ᱠᱟᱛᱷᱟ ᱦᱩᱭᱩᱜ ᱠᱟᱱᱟ, ᱟᱵᱚᱨᱮᱱ ᱩᱯᱮᱞ ᱵᱚᱸᱜᱟ, ᱡᱟᱦᱟᱸ ᱟᱫᱽᱣᱟ ᱪᱟᱣᱞᱮ ᱨᱮᱱ ᱡᱟᱦᱟᱸᱭ ᱵᱚᱸᱜᱟ ᱢᱮᱱᱟᱜ ᱠᱚᱫᱚ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱛᱤᱠᱤ ᱪᱟᱣᱞᱮ ᱨᱮ ᱢᱮᱱᱟᱜ ᱫᱚ, ᱚᱸᱰᱮ ᱩᱱᱠᱩ ᱦᱟᱯᱲᱟᱢ ᱵᱚᱸᱜᱟ ᱠᱚ ᱞᱤᱴᱟᱹ ᱮᱱ ᱦᱤᱞᱳᱜ ᱧᱩᱭ ᱯᱟᱹᱨᱠᱟᱹᱣ ᱦᱚᱪᱚ ᱞᱮᱫ ᱠᱚᱛᱮ, ᱵᱷᱟᱸᱰᱟᱱ ᱨᱮ, ᱯᱟᱹᱲᱦᱟᱹ ᱛᱟᱨᱮ, ᱚᱱᱠᱟᱱ ᱜᱚᱡ ᱜᱩᱨ ᱨᱮᱱᱟᱜ ᱠᱟᱹᱢᱤ ᱨᱮ ᱟᱵᱚ ᱯᱟᱛᱲᱟ ᱪᱮᱛᱟᱱ ᱨᱮ ᱦᱟᱺᱰᱤ ᱪᱚᱰᱚᱨᱚᱜᱼᱟ᱾ ᱡᱟᱦᱟᱸ ᱨᱮ ᱟᱫᱽᱣᱟ ᱪᱟᱣᱞᱮ ᱪᱩᱨᱩᱡᱚᱜᱼᱟ, ᱠᱷᱚᱸᱰ ᱢᱮᱱᱟᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱯᱟᱛᱲᱟ ᱪᱮᱛᱟᱱ ᱨᱮ ᱵᱷᱟᱸᱰᱟᱱ ᱨᱮ ᱥᱮ ᱡᱟᱶᱟᱭ ᱯᱟᱹᱲᱦᱟᱹ ᱛᱟᱨᱮ ᱛᱤᱠᱤ ᱪᱟᱣᱞᱮ ᱪᱚᱴ ᱨᱮ ᱪᱩᱨᱩᱡᱚᱜᱼᱟ, ᱛᱤᱠᱤ ᱪᱟᱣᱞᱮ, ᱜᱚᱡ ᱪᱟᱣᱞᱮ, ᱜᱚᱡ ᱦᱚᱲ ᱠᱚ ᱵᱚᱸᱜᱟ ᱟᱠᱟᱱ ᱩᱱᱠᱩᱣᱟᱜ ᱵᱚᱸᱜᱟ ᱵᱩᱨᱩ ᱨᱮ ᱚᱸᱰᱮ ᱦᱟᱺᱰᱤ ᱪᱚᱰᱚᱨᱚᱜᱼᱟ᱾ ᱡᱟᱦᱟᱸ ᱨᱮ ᱥᱩᱱᱩᱢ ᱥᱤᱸᱫᱩᱨ ᱴᱤᱰᱟᱹᱜᱚᱜᱼᱟ, ᱚᱸᱰᱮ ᱜᱮ ᱟᱫᱽᱣᱟ ᱪᱟᱣᱞᱮ ᱪᱩᱨᱩᱡᱚᱜᱼᱟ᱾ ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱡᱟᱦᱟᱸ ᱨᱮ ᱥᱩᱱᱩᱢ ᱥᱤᱸᱫᱩᱨ ᱴᱤᱰᱟᱹᱜᱚᱜᱼᱟ, ᱚᱸᱰᱮ ᱦᱟᱺᱰᱤ ᱵᱟᱝ ᱪᱚᱞᱚᱜᱼᱟ᱾ ᱟᱵᱚ ᱛᱤᱱᱟᱹᱜ ᱦᱚᱲ ᱢᱮᱱᱟᱜ ᱵᱚᱱ ᱫᱚ, ᱥᱟᱱᱟᱢ ᱦᱚᱲ ᱜᱮ ᱟᱵᱚ ᱫᱚ ᱵᱚᱸᱜᱟ ᱵᱩᱨᱩ ᱴᱷᱮᱱ ᱥᱩᱯᱨᱩᱫ ᱜᱮᱭᱟᱵᱚᱱ᱾ ᱢᱟᱱᱮ ᱠᱷᱟᱱ ᱫᱤᱠᱩᱣᱟᱜ ᱠᱟᱛᱷᱟ ᱞᱮᱠᱟᱛᱮ ᱟᱵᱚ ᱫᱚ ᱫᱤᱠᱠᱷᱤᱛᱚ ᱜᱮᱭᱟᱵᱚᱱ᱾ ᱟᱨ ᱥᱮ ᱤᱥᱟᱹᱭᱟᱜ ᱠᱟᱛᱷᱟ ᱞᱮᱠᱟᱛᱮ ᱵᱟᱯᱛᱤᱥᱢᱚ ᱜᱮᱭᱟᱵᱚᱱ᱾ ᱥᱮ ᱛᱩᱲᱩᱠᱟᱜ ᱠᱟᱛᱷᱟ ᱞᱮᱠᱟ ᱫᱚ ᱟᱵᱚ ᱫᱚ ᱪᱷᱩᱱᱱᱚᱛ ᱜᱮᱭᱟᱵᱚᱱ᱾ ᱢᱟᱱᱮ ᱱᱚᱝᱠᱟ ᱵᱮᱵᱚᱥᱛᱷᱟ ᱜᱮ ᱛᱟᱞᱟ ᱨᱮᱜᱮ ᱢᱮᱱᱟᱜ ᱵᱚᱱᱟ ᱟᱵᱚ ᱫᱚ᱾ ᱪᱮᱫ ᱞᱮᱠᱟ ᱟᱵᱚᱨᱮᱱ ᱢᱤᱫᱴᱟᱝ ᱦᱚᱲ ᱵᱤᱱᱟᱹ ᱪᱷᱟᱹᱴᱭᱟᱹᱨ ᱛᱮ ᱵᱟᱹᱱᱩᱭᱟ᱾ ᱵᱟᱯᱞᱟ ᱨᱮᱱᱟᱜ ᱥᱟᱹᱜᱩᱱ ᱴᱷᱤᱞᱤ ᱟᱨ ᱦᱚᱸᱜᱼᱚᱭ ᱡᱮ ᱵᱟᱦᱟ ᱯᱚᱨᱚᱵᱽ ᱨᱮᱱᱟᱜ ᱥᱟᱹᱜᱩᱱ ᱴᱷᱤᱞᱤ, ᱱᱤᱭᱟᱹ ᱠᱤᱱ ᱨᱮᱱᱟᱜ ᱯᱟᱨᱛᱷᱚᱠᱠᱚ ᱫᱚ ᱪᱮᱫ? ᱪᱮᱫ ᱱᱤᱭᱟᱹ ᱠᱤᱱ ᱠᱤ ᱚᱱᱟ ᱢᱤᱫ ᱥᱮᱢ ᱥᱟᱹᱜᱩᱱ ᱴᱷᱤᱞᱤ ᱠᱟᱱᱟ ᱥᱮ ᱡᱩᱫᱟᱹ ᱡᱩᱫᱟᱹ ᱜᱮᱭᱟ? ᱦᱮᱸ, ᱦᱮᱸ, ᱚᱱᱟ ᱠᱟᱱ ᱜᱮᱭᱟ᱾ ᱡᱮᱢᱚᱱ ᱦᱩᱭᱩᱜ ᱠᱟᱱᱟ, ᱚᱠᱚᱭ ᱢᱟᱭ ᱛᱚᱞᱮᱭᱟ ᱥᱟᱹᱨᱤ ᱥᱟᱨᱡᱚᱢ ᱵᱩᱴᱟᱹ ᱨᱮ ᱥᱟᱹᱨᱤᱜᱚᱲ ᱥᱤᱢ ᱫᱚ, ᱚᱠᱚᱭ ᱢᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱹᱨᱤᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩ ᱡᱟᱦᱮᱨ ᱮᱨᱟ ᱠᱤᱱ ᱜᱟᱞᱢᱟᱨᱟᱣ ᱠᱟᱱᱟ, ᱟᱹᱡᱤᱛ ᱛᱮᱫ ᱠᱟᱱᱟᱭ᱾ ᱡᱟᱦᱮᱨ ᱮᱨᱟ ᱢᱟᱹᱱᱢᱤ ᱟᱹᱭᱩᱨ ᱨᱮ ᱵᱟᱭ ᱩᱯᱟᱹᱫ ᱠᱟᱱ ᱛᱟᱦᱮᱸᱫ᱾ ᱱᱩᱭ ᱚᱱᱟ ᱪᱷᱩᱸᱛ ᱵᱩᱠᱩ ᱛᱮ ᱥᱮᱨᱢᱟ, ᱩᱱᱠᱩ ᱢᱟᱹᱱᱢᱤᱭᱟᱜ ᱪᱷᱩᱸᱛ ᱵᱩᱠᱩ ᱥᱮᱨᱢᱟ ᱯᱩᱨᱤ ᱤᱫᱤ ᱞᱮᱫ ᱠᱷᱟᱹᱛᱤᱨ ᱛᱮ ᱞᱟᱜᱟ ᱞᱮᱫᱮᱭᱟ, ᱯᱟᱛᱟᱞ ᱯᱩᱨᱤ ᱫᱟᱹᱲ ᱞᱮᱫᱟᱭ᱾ ᱯᱳᱭᱞᱳ ᱵᱚᱸᱜᱟᱜ ᱟᱭ ᱜᱩᱞᱮᱴ ᱠᱷᱚᱸᱰ ᱨᱮ, ᱚᱱᱟᱛᱮ ᱫᱚᱥᱟᱨ ᱫᱚ ᱢᱟᱨᱟᱝ ᱵᱩᱨᱩ ᱨᱮ ᱯᱩᱸᱰ ᱥᱟᱺᱰᱤ, ᱫᱚᱥᱟᱨ ᱠᱷᱚᱸᱰ ᱨᱮ, ᱛᱮᱥᱟᱨ ᱠᱷᱚᱸᱰ ᱨᱮᱫᱚ ᱫᱷᱚᱨᱚᱢ ᱨᱮᱱ ᱟᱨᱟᱜ ᱥᱟᱺᱰᱤ, ᱟᱨᱟᱜ ᱨᱚᱝ ᱨᱮ, ᱥᱚᱡᱷᱮ ᱫᱩᱪᱩᱨ ᱟᱨᱟᱜ ᱨᱚᱝ ᱨᱮᱱ, ᱟᱨ ᱯᱩᱱᱟᱜ ᱠᱷᱚᱸᱰ ᱨᱮᱫᱚ, ᱢᱩᱪᱟᱹᱫ ᱠᱷᱚᱸᱰ ᱨᱮᱫᱚ ᱢᱚᱬᱮ ᱠᱚ ᱛᱩᱨᱩᱭ ᱠᱚ ᱧᱩᱛᱩᱢ ᱯᱩᱸᱰ ᱟᱨ ᱟᱨᱟᱜ ᱢᱮᱥᱟ ᱵᱟᱨ ᱜᱩᱱᱤᱭᱟᱹ ᱥᱟᱺᱰᱤ᱾ ᱱᱩᱠᱩ ᱦᱩᱭᱩᱜ ᱠᱟᱱᱟ ᱢᱩᱞ ᱫᱟᱲᱮ᱾ ᱱᱚᱣᱟ ᱥᱟᱝᱜᱮ ᱟᱵᱚ ᱛᱚᱣᱟ ᱞᱟᱜᱟᱜ ᱛᱟᱵᱚᱱᱟ, ᱠᱟᱨᱚᱱ ᱟᱵᱚ ᱛᱚᱣᱟ ᱛᱮᱫᱚ ᱦᱳ ᱱᱟᱹᱡᱤ, ᱪᱮᱛᱮ ᱛᱮᱫᱚ ᱪᱤᱛᱮᱢ ᱜᱩᱜᱩᱨᱤᱡ ᱠᱟᱱ ᱫᱚ, ᱪᱮᱛᱮ ᱛᱮᱫᱚ ᱵᱚᱭᱦᱚᱢ ᱞᱟᱲ ᱱᱟᱢᱟᱜ ᱠᱟᱱ᱾ ᱛᱚᱣᱟ ᱛᱮᱫᱚ ᱪᱤᱛᱮᱢ ᱜᱩᱜᱩᱨᱤᱡ ᱠᱟᱱ ᱫᱚ, ᱫᱟᱦᱮ ᱛᱮᱫᱚ ᱪᱤᱛᱮ ᱦᱚᱢ ᱞᱟᱲ ᱱᱟᱢᱟᱜ ᱠᱟᱱ᱾ ᱪᱤᱛᱟᱹ ᱢᱟᱱᱮ ᱡᱟᱦᱮᱨ ᱮᱨᱟ, ᱢᱟᱹᱱᱢᱤ ᱨᱮᱱ ᱡᱟᱦᱟᱸ ᱯᱳᱭᱞᱳ ᱜᱚᱲᱚᱢ ᱦᱩᱭᱩᱜ ᱠᱟᱱᱟ ᱡᱟᱦᱮᱨ ᱮᱨᱟ᱾ ᱛᱟᱦᱚᱞᱮ ᱪᱤᱛᱟᱹ ᱧᱩᱛᱩᱢ ᱛᱮ ᱥᱮ ᱵᱚᱭᱦᱟ ᱧᱩᱛᱩᱢ ᱛᱮ ᱚᱱᱟ ᱥᱮᱨᱮᱧ ᱢᱮᱱᱟᱜᱼᱟ᱾ ᱛᱟᱦᱚᱞᱮ ᱚᱱᱟ ᱛᱚᱣᱟ ᱟᱵᱚ ᱞᱟᱜᱟᱜᱼᱟ, ᱛᱚᱣᱟ ᱫᱚ ᱥᱟᱢᱟᱱ ᱠᱟᱱᱟ, ᱚᱱᱟ ᱩᱭᱩᱜ ᱦᱩᱭᱩᱜᱼᱟ᱾ ᱛᱟᱦᱞᱮ ᱚᱱᱟ ᱪᱚᱝᱮᱫ ᱟᱵᱚ ᱟᱫᱣᱟ ᱪᱟᱣᱞᱮ ᱞᱟᱜᱟᱜᱼᱟ᱾ ᱟᱨ ᱱᱩᱠᱩ ᱫᱚ ᱟᱫᱣᱟ ᱵᱚᱸᱜᱟ ᱠᱟᱱᱟ ᱠᱚ᱾ ᱟᱫᱣᱟ ᱢᱟᱱᱮ ᱡᱤᱣᱮᱫ ᱜᱮᱭᱟ, ᱟᱨ ᱛᱤᱠᱤ ᱪᱟᱣᱞᱮ ᱢᱟᱱᱮ ᱜᱚᱡ ᱜᱮᱭᱟ᱾ ᱦᱟᱯᱲᱟᱢ ᱠᱚᱫᱚ ᱛᱤᱠᱤ ᱪᱟᱣᱞᱮ ᱠᱚ ᱪᱟᱞᱟᱜ ᱨᱮᱦᱚᱸ, ᱠᱤᱱᱛᱩ ᱩᱯᱟᱹᱞ ᱵᱚᱸᱜᱟ ᱫᱚ ᱱᱩᱠᱩ ᱫᱚ ᱟᱫᱣᱟ ᱪᱟᱣᱞᱮ᱾ ᱛᱟᱦᱞᱮ ᱚᱱᱟ ᱪᱟᱣᱞᱮ ᱦᱩᱭᱩᱜ ᱠᱟᱱᱟ, ᱪᱟᱣᱞᱮ ᱡᱟᱝ ᱠᱷᱚᱫᱮ ᱡᱟᱝ ᱵᱟᱸᱠᱷᱮᱲ ᱨᱮ ᱢᱮᱱᱟᱜᱼᱟ, ᱚᱱᱟ ᱦᱩᱭᱩᱜ ᱠᱟᱱᱟ ᱢᱩᱞ᱾ Welcome back to Santhali Thought. Santali thought Facebook page ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱟᱵᱚ ᱥᱟᱛᱮ ᱦᱮᱱᱟᱭ ᱠᱟᱫᱮᱭᱟ ᱢᱟᱱᱚᱛᱟᱱ ᱥᱚᱢᱟᱭ ᱠᱤᱥᱠᱩ ᱜᱚᱢᱠᱮ, ᱡᱟᱦᱟᱸᱭ ᱛᱟᱹᱞᱤᱧ ᱫᱚ ᱦᱟᱸᱜ ᱟᱵᱚᱣᱟᱜ ᱟᱹᱰᱤ ᱢᱟᱨᱟᱝ ᱯᱚᱨᱚᱵᱽ, ᱡᱟᱦᱟᱸ ᱫᱚ ᱡᱚᱛᱚ ᱠᱷᱚᱡ ᱥᱟᱱᱛᱟᱲᱟᱜ ᱠᱚ ᱢᱮᱱᱟ ᱵᱟᱦᱟ ᱫᱚ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ, ᱥᱮ ᱢᱟᱨᱟᱝ ᱯᱚᱨᱚᱵᱽ, ᱡᱚᱛᱚ ᱠᱷᱚᱡ ᱢᱟᱨᱟᱝ ᱯᱚᱨᱚᱵᱽ ᱠᱟᱱ ᱛᱟᱵᱚᱱᱟ ᱵᱟᱦᱟ᱾ ᱥᱚᱨᱦᱟᱭ ᱠᱚ ᱢᱮᱱ ᱜᱮᱭᱟ ᱟᱫᱚᱢ ᱦᱚᱲ, ᱠᱤᱱᱛᱩ ᱥᱚᱨᱦᱟᱭ ᱫᱚ ᱮᱠᱪᱩᱭᱮᱞᱤ ᱵᱚᱱ ᱧᱮᱞ ᱞᱮᱠᱷᱟᱡ ᱜᱟᱹᱭ ᱰᱟᱝᱨᱟ ᱥᱮ ᱜᱟᱹᱭ ᱠᱟᱰᱟ ᱠᱚᱣᱟᱜ ᱢᱤᱫᱴᱮᱱ ᱯᱚᱨᱚᱵᱽ ᱠᱟᱱ ᱛᱟᱵᱚᱱᱟ᱾ ᱢᱮᱱᱠᱷᱟᱱ ᱵᱟᱦᱟ ᱫᱚ ᱡᱮᱦᱮᱛᱩ ᱵᱚᱱ ᱵᱚᱸᱜᱟᱱᱟ, ᱟᱫᱚ ᱚᱱᱟ ᱦᱤᱥᱟᱹᱵ ᱛᱮ ᱟᱵᱚ ᱥᱟᱱᱛᱟᱞ ᱢᱟᱹᱱᱢᱤ ᱠᱚᱣᱟᱜ ᱫᱚ ᱦᱟᱸᱜ ᱡᱚᱛᱚ ᱠᱷᱚᱡ ᱢᱟᱨᱟᱝ ᱯᱚᱨᱚᱵᱽ ᱠᱟᱱ ᱛᱟᱵᱚᱱᱟ ᱵᱟᱦᱟ ᱯᱚᱨᱚᱵᱽ᱾ ᱟᱫᱚ ᱱᱤᱭᱟᱹ ᱱᱤᱭᱮ ᱜᱮ ᱜᱟᱞᱚᱪ ᱵᱚᱱ ᱫᱚᱦᱚᱭᱟ᱾ ᱟᱪᱪᱷᱟ ᱜᱩᱨᱩ ᱵᱟᱵᱟ, ᱪᱮᱫᱟᱜ ᱟᱵᱚᱣᱟᱜ ᱢᱟᱱᱱᱚᱛᱟ ᱦᱮᱱᱟᱜ ᱠᱟᱫᱟ ᱡᱮ ᱟᱵᱚᱣᱟᱜ ᱫᱚ ᱵᱟᱦᱟ ᱠᱟᱱ ᱛᱟᱵᱚᱱᱟ ᱡᱚᱛᱚ ᱠᱷᱚᱡ ᱢᱟᱨᱟᱝ ᱯᱚᱨᱚᱵᱽ? ᱥᱮ ᱟᱢ ᱫᱚᱢ ᱢᱚᱱᱮᱭ ᱛᱟᱵᱚᱱᱟ ᱡᱮ ᱥᱚᱨᱦᱟᱭ ᱠᱟᱱ ᱛᱟᱵᱚᱱ ᱜᱮᱭᱟ ᱢᱟᱨᱟᱝ ᱯᱚᱨᱚᱵᱽ ᱫᱚ? ᱪᱮᱫᱟᱜ ᱥᱮ ᱱᱤᱛᱚᱜ ᱦᱚᱸ ᱵᱟᱦᱟᱜ ᱠᱟᱱᱟ ᱵᱚᱱ, ᱵᱟᱦᱟ ᱯᱚᱨᱚᱵᱽ ᱦᱚᱸ ᱠᱟᱱ ᱛᱟᱵᱚᱱᱟ, ᱵᱟᱦᱟ ᱵᱚᱸᱜᱟ ᱦᱚᱸᱵᱚᱱ ᱢᱮᱱᱟ ᱟᱭᱢᱟ ᱦᱚᱲ᱾ ᱟᱢᱟᱜ ᱢᱮᱱ ᱞᱮᱠᱟᱛᱮ ᱚᱠᱟᱴᱟᱜ ᱠᱟᱱ ᱛᱟᱵᱚᱱᱟ ᱡᱚᱛᱚ ᱠᱷᱚᱡ ᱢᱟᱨᱟᱝ ᱯᱚᱨᱚᱵᱽ? ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ, ᱥᱟᱱᱟᱢ ᱠᱚᱜᱮ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ, ᱟᱵᱚ ᱥᱟᱱᱛᱟᱲ ᱡᱟᱹᱛᱤᱭᱟᱜ ᱵᱟᱦᱟ ᱢᱤᱫᱴᱟᱝ ᱟᱵᱚᱣᱟᱜ ᱯᱚᱨᱚᱵᱽ ᱠᱟᱱ ᱛᱟᱵᱚᱱᱟ᱾ ᱱᱚᱣᱟ ᱵᱟᱦᱟ ᱫᱚ ᱟᱵᱚ ᱯᱷᱟᱹᱜᱩᱱ ᱨᱮᱱ ᱪᱟᱸᱫᱚ ᱞᱮᱥᱟᱲᱦᱮᱫ ᱛᱮ ᱦᱩᱭᱩᱜ ᱛᱟᱵᱚᱱᱟ᱾ ᱱᱚᱜᱼᱚ ᱱᱟ ᱵᱟᱦᱟ ᱵᱚᱸᱜᱟ ᱵᱩᱨᱩ ᱜᱮ ᱥᱮ ᱵᱟᱦᱟ ᱯᱚᱨᱚᱵᱽ ᱜᱮ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱡᱚᱛᱚ ᱠᱷᱚᱱᱟᱜ ᱢᱟᱨᱟᱝ ᱯᱚᱨᱚᱵᱽ ᱠᱟᱱ ᱛᱟᱵᱚᱱᱟ᱾ ᱥᱚᱨᱦᱟᱭ ᱦᱚᱸ ᱢᱟᱨᱟᱝ ᱯᱚᱨᱚᱵᱽ ᱠᱟᱱ ᱜᱮᱭᱟ᱾ ᱥᱚᱨᱦᱟᱭ ᱫᱚ ᱜᱟᱹᱭ ᱰᱟᱝᱨᱟ ᱞᱮᱥᱟᱲᱦᱮᱫ ᱛᱮ ᱢᱟᱹᱱᱢᱤ ᱦᱚᱸᱵᱚᱱ ᱵᱚᱸᱜᱟ ᱵᱩᱨᱩᱜ ᱠᱷᱟᱹᱛᱤᱨ ᱛᱮ, ᱟᱨ ᱚᱱᱟ ᱨᱮᱱᱟᱜ ᱰᱤᱭᱩᱨᱮᱥᱚᱱ ᱥᱮ ᱚᱱᱟ ᱨᱮᱱᱟᱜ ᱫᱚ ᱢᱚᱬᱮ ᱥᱤᱧ ᱢᱚᱬᱮ ᱧᱤᱫᱟᱹᱣᱟᱜ ᱠᱟᱱ ᱠᱷᱟᱹᱛᱤᱨ ᱛᱮ ᱚᱱᱟ ᱦᱚᱸ ᱟᱵᱚ ᱢᱟᱨᱟᱝ ᱯᱚᱨᱚᱵᱽ ᱠᱚ ᱞᱟᱹᱭᱟ᱾ ᱚᱱᱟ ᱨᱮᱫᱚ, ᱚᱱᱟ ᱦᱚᱸ ᱢᱤᱫᱴᱟᱝ ᱡᱤᱵᱚᱱ ᱨᱮᱱᱟᱜ ᱟᱨᱟᱫᱷᱚᱱ ᱠᱟᱱᱟ, ᱵᱚᱸᱜᱟ ᱵᱩᱨᱩ ᱪᱮᱛᱟᱱ ᱨᱮᱱᱟᱜ ᱠᱟᱹᱢᱤ ᱠᱟᱱᱟ, ᱜᱟᱹᱭ ᱠᱟᱰᱟ ᱰᱟᱝᱨᱟ ᱡᱟᱛᱮ ᱵᱚᱱ ᱪᱟᱹᱯᱨᱤ ᱨᱮᱠᱚ ᱛᱟᱦᱮᱱ ᱨᱮᱵᱚᱱ ᱟᱨᱟᱫᱷᱚᱱ ᱠᱟᱱᱟ, ᱚᱱᱟ ᱢᱤᱫᱴᱟᱝ ᱯᱚᱨᱚᱵᱽ ᱠᱟᱱᱟ᱾ ᱟᱨ ᱱᱚᱣᱟ ᱵᱟᱦᱟ ᱦᱚᱸ ᱢᱤᱫᱴᱟᱝ ᱯᱚᱨᱚᱵᱽ ᱠᱟᱱ ᱛᱟᱵᱚᱱᱟ᱾ ᱵᱟᱦᱟ ᱫᱚ ᱡᱚᱛᱚ ᱠᱷᱚᱱᱟᱜ ᱢᱟᱨᱟᱝᱟ ᱱᱚᱣᱟ ᱠᱟᱨᱚᱱ ᱛᱮᱜᱮ ᱡᱮ ᱱᱚᱜᱼᱚᱭ ᱡᱮ ᱵᱟᱦᱟ ᱡᱟᱦᱟᱸ ᱯᱚᱨᱚᱵᱽ ᱛᱟᱵᱚᱱ, ᱵᱚᱸᱜᱟ ᱵᱩᱨᱩ ᱛᱟᱵᱚᱱ, ᱱᱚᱣᱟ ᱫᱚ ᱡᱟᱦᱮᱨ ᱛᱷᱟᱱ ᱨᱮ ᱵᱚᱸᱜᱟ ᱵᱩᱨᱩᱜᱼᱟ᱾ ᱥᱚᱨᱦᱟᱭ ᱨᱮᱱᱟᱜ ᱡᱮᱢᱚᱱ ᱜᱚᱴ ᱥᱤᱢ ᱨᱮ ᱜᱚᱴ ᱴᱟᱺᱰᱤ ᱨᱮ ᱵᱚᱸᱜᱟ ᱵᱩᱨᱩᱜᱼᱟ, ᱟᱵᱚ ᱥᱟᱱᱛᱟᱲ ᱡᱟᱹᱛᱤᱭᱟᱜ ᱡᱟᱦᱮᱨ ᱛᱷᱟᱱ ᱠᱟᱱ ᱛᱟᱵᱚᱱᱟ, ᱟᱵᱚ ᱫᱷᱚᱨᱚᱢ ᱠᱷᱩᱱᱴᱤ ᱠᱟᱱᱟ ᱛᱟᱵᱚᱱᱟ᱾ ᱱᱚᱣᱟ ᱫᱷᱚᱨᱚᱢ ᱠᱷᱩᱱᱴᱤ ᱡᱟᱦᱮᱨ ᱛᱷᱟᱱ ᱵᱮᱲᱦᱟᱭ ᱛᱮ ᱟᱵᱚ ᱢᱟᱹᱱᱢᱤ ᱢᱮᱱᱟᱜ ᱵᱚᱱᱟ᱾ ᱱᱚᱜᱼᱚᱭ ᱱᱚᱣᱟ ᱫᱷᱚᱨᱚᱢ ᱨᱮᱱᱟᱜ ᱡᱟᱦᱟᱸ ᱢᱩᱞ ᱠᱷᱩᱱᱴᱤ ᱠᱟᱱ ᱫᱚ ᱡᱟᱦᱮᱨ ᱛᱷᱟᱱ ᱟᱨ ᱢᱟᱹᱡᱷᱤ ᱛᱷᱟᱱ, ᱱᱚᱜᱼᱚ ᱱᱟ ᱡᱟᱦᱮᱨ ᱛᱷᱟᱱ ᱨᱮᱱᱟᱜ ᱵᱚᱸᱜᱟ ᱵᱩᱨᱩ ᱫᱚ ᱮᱠᱮᱱ ᱵᱟᱦᱟ ᱵᱚᱸᱜᱟ ᱨᱮᱜᱮ ᱱᱚᱣᱟ ᱵᱚᱸᱜᱟ ᱵᱩᱨᱩ ᱫᱚ ᱦᱩᱭᱩᱜᱼᱟ᱾ ᱮᱴᱟᱜ ᱥᱚᱢᱚᱭ ᱫᱚ ᱟᱵᱚ ᱫᱚ ᱮᱴᱟᱜ ᱮᱴᱟᱜ ᱛᱷᱟᱱ ᱨᱮ ᱵᱚᱸᱜᱟᱜᱼᱟ, ᱥᱮ ᱟᱵᱚ ᱡᱟᱦᱟᱸ ᱠᱚ ᱡᱟᱦᱟᱸ ᱵᱚᱱ ᱵᱮᱱᱟᱣᱟ, ᱜᱚᱴ ᱥᱤᱢ ᱨᱮ ᱜᱚᱴ ᱴᱟᱺᱰᱤ ᱨᱮᱵᱚᱱ ᱵᱚᱸᱜᱟᱭᱟ, ᱜᱚᱴ ᱥᱤᱢ ᱵᱚᱸᱜᱟ ᱧᱩᱛᱩᱢ ᱛᱮ, ᱚᱱᱟ ᱫᱚᱵᱚᱱ ᱟᱵᱚ ᱠᱷᱚᱸᱰ ᱵᱷᱟᱹᱲᱤᱡᱚᱜ ᱛᱟᱵᱚᱱᱟ, ᱚᱱᱟ ᱴᱷᱟᱶ ᱵᱷᱟᱹᱲᱤᱡᱚᱜ, ᱜᱩᱨᱤᱡ ᱦᱚᱴᱚᱣᱟᱜᱼᱟ ᱵᱚᱱ᱾ ᱟᱨ ᱟᱵᱚ ᱢᱟᱜᱽ ᱥᱤᱢ ᱨᱮᱦᱚᱸ ᱵᱚᱱ ᱵᱚᱸᱜᱟᱭᱟ, ᱢᱟᱜᱽ ᱴᱟᱺᱰᱤ ᱨᱮᱵᱚᱱ ᱵᱚᱸᱜᱟᱭᱟ, ᱡᱟᱦᱮᱨ ᱛᱷᱟᱱ ᱨᱮᱫᱚ ᱵᱟᱵᱚᱱ ᱵᱚᱸᱜᱟᱭᱟ᱾ ᱚᱱᱟ ᱦᱚᱸ ᱵᱷᱟᱹᱲᱤᱡ ᱦᱚᱴᱚ ᱠᱟᱛᱮ ᱵᱚᱱ ᱦᱤᱡᱩᱜᱼᱟ᱾ ᱚᱱᱠᱟᱜᱮ ᱟᱨᱚ ᱮᱨᱚᱜ ᱥᱤᱢ ᱥᱮ ᱦᱟᱹᱨᱭᱟᱹᱲ ᱥᱤᱢ ᱥᱮ ᱡᱟᱱᱛᱷᱟᱲ, ᱚᱱᱟ ᱠᱚᱫᱚ ᱮᱴᱟᱜ ᱮᱴᱟᱜ ᱛᱷᱟᱱ ᱨᱮ ᱦᱩᱭᱩᱜ ᱨᱮᱦᱚᱸ, ᱵᱟᱦᱟ ᱵᱚᱸᱜᱟ ᱵᱩᱨᱩ ᱫᱚ ᱟᱵᱚ ᱫᱚ ᱡᱟᱦᱮᱨ ᱛᱷᱟᱱ ᱨᱮ ᱦᱩᱭᱩᱜ ᱛᱟᱵᱚᱱᱟ᱾ ᱟᱫᱚ ᱱᱚᱜᱼᱚ ᱱᱚᱣᱟ ᱡᱟᱦᱮᱨ ᱛᱷᱟᱱ ᱟᱵᱚᱣᱟᱜ ᱫᱷᱚᱨᱚᱢ ᱠᱷᱩᱱᱴᱤ ᱠᱟᱱ, ᱟᱨ ᱡᱟᱦᱮᱨ ᱛᱷᱟᱱ ᱨᱮᱜᱮ ᱟᱵᱚᱨᱮᱱ ᱥᱤᱥᱤᱨᱡᱟᱹᱣᱤᱡᱟᱜ ᱨᱟᱹᱲ ᱚᱸᱰᱮ ᱥᱚᱡᱷᱮ ᱛᱮ ᱫᱚᱲᱚᱢ ᱢᱮᱱᱟᱜ ᱠᱷᱟᱹᱛᱤᱨ ᱛᱮ ᱱᱚᱜᱼᱚ ᱱᱚᱣᱟ ᱡᱟᱦᱮᱨ ᱵᱚᱸᱜᱟ ᱦᱩᱭᱩᱜ ᱠᱟᱱᱟ ᱟᱵᱚᱣᱟᱜ ᱡᱤᱣᱤ ᱨᱮᱱᱟᱜ ᱟᱨᱟᱫᱷᱚᱱ ᱠᱟᱱᱟ᱾ ᱡᱤᱣᱤ ᱨᱩᱯ ᱨᱮ ᱟᱵᱚ ᱥᱚᱭᱚᱝ ᱴᱷᱟᱹᱠᱩᱨ ᱢᱮᱱᱟᱭᱟ᱾ ᱚᱠᱟᱨᱮ ᱢᱮᱱᱟᱭᱟ? ᱟᱵᱚ ᱛᱟᱞᱟᱨᱮ ᱢᱮᱱᱟᱭᱟ᱾ ᱟᱵᱚ ᱛᱟᱞᱟᱨᱮ ᱡᱟᱦᱟᱸᱭ ᱡᱤᱣᱤ ᱢᱮᱱᱟᱭ ᱫᱚ ᱱᱩᱭ ᱜᱮ ᱴᱷᱟᱹᱠᱩᱨ ᱠᱟᱱᱟᱭ, ᱱᱩᱭ ᱫᱚ ᱥᱤᱥᱤᱨᱡᱟᱹᱣᱤᱡ ᱠᱟᱱᱟᱭ, ᱱᱩᱭ ᱜᱮ ᱡᱤᱣᱤ ᱠᱷᱚᱱ ᱜᱮ ᱡᱤᱣᱤ ᱥᱤᱨᱡᱟᱹᱣᱟ᱾ ᱢᱮᱱᱠᱷᱟᱱ ᱱᱚᱣᱟ ᱟᱵᱚ ᱢᱚᱧᱪᱚᱯᱩᱨᱤ ᱨᱮ, ᱫᱷᱟᱹᱨᱛᱤ ᱨᱮ, ᱫᱷᱟᱹᱨᱛᱤᱯᱩᱨᱤ ᱨᱮ ᱢᱤᱢᱤᱫ ᱜᱚᱴᱟᱝ ᱢᱟᱹᱡᱷᱤᱭᱟᱜ ᱢᱤᱫᱴᱟᱝ ᱠᱟᱛᱮ ᱡᱟᱦᱮᱨ ᱛᱷᱟᱱ ᱛᱟᱦᱮᱱᱟ᱾ ᱱᱚᱜᱼᱚ ᱱᱚᱣᱟ ᱡᱟᱦᱮᱨ ᱛᱷᱟᱱ ᱵᱮᱲᱦᱟᱭ ᱨᱮ ᱡᱟᱦᱟᱸ ᱵᱮᱵᱚᱥᱛᱷᱟ, ᱱᱚᱣᱟ ᱵᱮᱵᱚᱥᱛᱷᱟ ᱨᱮ ᱟᱵᱚ ᱢᱮᱱᱟᱜ ᱵᱚᱱᱟ, ᱱᱚᱣᱟ ᱜᱮ ᱟᱵᱚᱣᱟᱜ ᱫᱷᱚᱨᱚᱢ ᱠᱷᱩᱱᱴᱤ ᱠᱟᱱᱟ᱾ ᱱᱚᱰᱮ ᱫᱚ ᱥᱟᱹᱨᱤ ᱥᱟᱨᱡᱚᱢ ᱫᱟᱨᱮ ᱨᱩᱯ ᱨᱮ ᱥᱚᱭᱚᱝ ᱥᱤᱥᱤᱨᱡᱟᱹᱣᱤᱡ ᱫᱚᱦᱚᱭ ᱢᱮᱱᱟᱭᱟ᱾ ᱟᱫᱚ ᱚᱱᱟ ᱦᱚᱛᱮᱡ ᱛᱮ ᱱᱚᱜᱼᱚ ᱱᱟ ᱡᱤᱣᱤ ᱨᱮᱱᱟᱜ ᱟᱨᱟᱫᱷᱚᱱ ᱵᱟᱦᱟ ᱵᱚᱱ ᱧᱩᱛᱩᱢᱟᱜ ᱠᱟᱱ ᱫᱚ, ᱱᱚᱣᱟ ᱵᱟᱦᱟ ᱫᱚ ᱢᱤᱫᱴᱟᱝ ᱟᱯᱟᱞᱦᱮᱫ ᱠᱟᱛᱷᱟ ᱠᱟᱱᱟ᱾ ᱱᱚᱣᱟ ᱫᱚ ᱮᱠᱮᱱ ᱫᱟᱨᱮ, ᱵᱤᱨ ᱫᱟᱨᱮ ᱱᱟᱹᱲᱤ ᱨᱮᱱᱟᱜ ᱡᱮ ᱠᱟᱛᱷᱟ ᱠᱟᱱᱟ ᱥᱮ ᱫᱟᱨᱮ ᱡᱚ ᱵᱟᱦᱟᱜ ᱠᱟᱱᱟ, ᱤᱱᱠᱟᱹᱱ ᱠᱟᱛᱷᱟ ᱫᱚ ᱵᱟᱝ ᱠᱟᱱᱟ᱾ ᱱᱚᱣᱟ ᱫᱚ ᱡᱤᱣᱤ ᱨᱮᱱᱟᱜ ᱨᱟᱹᱲ ᱠᱟᱱᱟ, ᱡᱤᱣᱤ ᱨᱮᱱᱟᱜ ᱥᱤᱥᱤᱨᱡᱚᱱ ᱨᱟᱹᱲ ᱠᱟᱱᱟ᱾ ᱱᱚᱣᱟ ᱚᱠᱟᱨᱮ ᱢᱮᱱᱟᱜᱼᱟ? ᱟᱵᱚᱣᱟᱜ ᱡᱤᱣᱤ ᱛᱟᱞᱟᱨᱮ ᱢᱮᱱᱟᱜᱼᱟ᱾ ᱪᱮᱫ ᱨᱮ ᱢᱮᱱᱟᱜᱼᱟ? ᱱᱚᱣᱟ ᱦᱚᱸ ᱚᱱᱟᱛᱮ ᱵᱟᱦᱟ ᱨᱮ ᱢᱮᱱᱟᱜᱼᱟ᱾ ᱱᱚᱣᱟ ᱵᱟᱦᱟ ᱚᱠᱟᱨᱮ ᱢᱮᱱᱟᱜᱼᱟ? ᱟᱵᱚᱣᱟᱜ ᱢᱚᱞᱚᱝ ᱨᱮ ᱢᱮᱱᱟᱜᱼᱟ᱾ ᱱᱚᱣᱟ ᱢᱚᱞᱚᱝ ᱨᱮ ᱡᱟᱦᱟᱸ ᱢᱮᱱᱟᱜ ᱫᱚ, ᱱᱚᱣᱟ ᱜᱮ ᱡᱟᱝ ᱵᱟᱦᱟ ᱠᱟᱱᱟ᱾ ᱱᱚᱣᱟ ᱡᱟᱝ ᱵᱟᱦᱟ ᱢᱚᱞᱚᱝ ᱨᱮ ᱟᱵᱚ ᱴᱷᱟᱹᱠᱩᱨᱟᱜ ᱡᱟᱦᱟᱸ ᱚᱵᱚᱥᱛᱷᱟᱱ ᱢᱮᱱᱟᱜ ᱫᱚ, ᱱᱩᱭ ᱢᱚᱞᱚᱝ ᱜᱮ ᱥᱮ ᱵᱚᱦᱚᱜ ᱜᱮ ᱢᱤᱫᱴᱟᱝ ᱢᱟᱹᱱᱢᱤ ᱯᱚᱨᱤᱪᱟᱞᱚᱱᱮ ᱠᱟᱱᱟ᱾ ᱛᱚ ᱚᱱᱟᱛᱮ ᱱᱚᱣᱟ ᱟᱵᱚ ᱱᱚᱜᱼᱚᱭ ᱟᱯᱟᱞᱦᱮᱫ ᱠᱟᱛᱷᱟ ᱠᱟᱱᱟ, ᱵᱟᱦᱟ ᱫᱚ, ᱵᱟᱦᱟ ᱵᱟᱠᱷᱟᱱ ᱡᱚ ᱵᱟᱹᱱᱩᱜᱼᱟ, ᱡᱚ ᱵᱟᱠᱷᱟᱱ ᱤᱛᱟᱹ ᱵᱟᱹᱱᱩᱜᱼᱟ, ᱤᱛᱟᱹ ᱵᱟᱠᱷᱟᱱ ᱥᱤᱨᱡᱚᱱ ᱵᱟᱹᱱᱩᱜᱼᱟ᱾ ᱛᱟᱦᱞᱮ ᱱᱚᱜᱼᱚᱭ ᱵᱟᱦᱟ ᱵᱚᱱ ᱟᱨᱟᱫᱷᱚᱱᱟᱭᱮᱫᱟ, ᱢᱟᱱᱮ ᱟᱵᱚ ᱡᱤᱣᱤ ᱵᱚᱱ ᱟᱨᱟᱫᱷᱚᱱᱮᱫᱟ᱾ ᱵᱟᱦᱨᱮ ᱨᱮ ᱵᱟᱦ্ᱭᱤᱠ ᱨᱩᱯ ᱨᱮ ᱥᱟᱨᱡᱚᱢ ᱵᱟᱦᱟ, ᱢᱟᱛᱠᱚᱢ ᱵᱟᱦᱟ ᱨᱩᱯ ᱨᱮ, ᱥᱟᱨᱡᱚᱢ ᱫᱟᱨᱮ, ᱢᱟᱛᱠᱚᱢ ᱫᱟᱨᱮ ᱨᱩᱯ ᱨᱮ ᱥᱚᱭᱚᱝ ᱴᱷᱟᱹᱠᱩᱨ ᱴᱷᱟᱹᱠᱨᱟᱹᱱ ᱢᱮᱱᱟᱜ ᱠᱤᱱᱟ᱾ ᱩᱱᱠᱤᱱ ᱫᱚ ᱟᱯᱟᱞᱦᱮᱫ ᱛᱮ ᱢᱮᱱᱟᱜ ᱠᱤᱱᱟ᱾ ᱱᱚᱣᱟ ᱥᱟᱨᱡᱚᱢ ᱫᱟᱨᱮ ᱨᱩᱯ ᱨᱮ ᱴᱷᱟᱹᱠᱩᱨ ᱢᱮᱱᱟᱭ ᱠᱷᱟᱹᱛᱤᱨ ᱛᱮ ᱟᱵᱚ ᱥᱟᱨᱡᱚᱢ ᱫᱟᱨᱮ ᱮᱠᱢᱟᱛᱨᱚ ᱡᱟᱦᱮᱨ ᱨᱮᱱᱟᱜ ᱵᱚᱸᱜᱟ ᱵᱩᱨᱩ ᱨᱮᱜᱮ ᱵᱚᱱ ᱪᱩᱢᱟᱹᱲᱟ ᱟᱹᱪᱩᱨᱟᱜᱼᱟ᱾ ᱱᱚᱣᱟ ᱵᱚᱱ ᱵᱮᱲᱦᱟᱭᱟᱜᱼᱟ, ᱱᱚᱣᱟ ᱵᱚᱱ ᱰᱚᱵᱚᱜᱼᱟ᱾ ᱚᱠᱟ ᱞᱮᱠᱟᱛᱮ ᱵᱚᱱ ᱟᱹᱪᱩᱨᱟᱜᱼᱟ? ᱡᱟᱦᱟᱸ ᱞᱮᱠᱟᱛᱮ ᱫᱷᱟᱹᱨᱛᱤ ᱟᱹᱪᱩᱨᱚᱜ ᱠᱟᱱ, ᱡᱟᱦᱟᱸ ᱞᱮᱠᱟᱛᱮ ᱢᱤᱫᱴᱟᱝ ᱫᱟᱨᱮ ᱱᱟᱹᱲᱤ ᱵᱮᱫᱷᱟᱣ ᱟᱹᱪᱩᱨᱮ ᱠᱟᱱ, ᱡᱟᱦᱟᱸ ᱞᱮᱠᱟᱛᱮ ᱟᱵᱚ ᱢᱤᱫᱴᱟᱝ ᱱᱟᱦᱮᱞ ᱵᱚᱱ ᱟᱹᱪᱩᱨᱟ, ᱡᱟᱦᱟᱸ ᱞᱮᱠᱟᱛᱮ ᱟᱵᱚ ᱵᱚᱱ ᱮᱱᱮᱡ ᱪᱩᱢᱟᱹᱲᱟ ᱟᱹᱪᱩᱨᱟ᱾ ᱟᱵᱚ ᱫᱚ ᱥᱤᱨᱜᱟᱹᱜ ᱛᱮ ᱞᱮᱸᱜᱟ ᱫᱷᱟᱨᱮ ᱛᱮ ᱵᱟᱵᱚᱱ ᱮᱱᱮᱡᱼᱟ, ᱟᱵᱚ ᱮᱛᱚᱢ ᱠᱷᱚᱱᱟᱜ ᱠᱚᱸᱭᱮ ᱥᱮᱫ ᱵᱚᱱ ᱮᱱᱮᱡ᱾ ᱱᱚᱜᱼᱚᱭ ᱡᱮ ᱱᱚᱣᱟ ᱥᱟᱨᱡᱚᱢ ᱫᱟᱨᱮ ᱵᱚᱱ ᱵᱮᱲᱦᱟᱭᱟᱜ ᱠᱟᱱ ᱫᱚ, ᱟᱵᱚᱣᱟᱜ ᱱᱚᱣᱟ, ᱚᱱᱟ ᱥᱟᱨᱡᱚᱢ ᱛᱟᱞᱟᱨᱮ ᱟᱵᱚ ᱡᱤᱣᱤ ᱨᱮᱱᱟᱜ ᱨᱟᱹᱲ ᱨᱮ ᱴᱷᱟᱹᱠᱩᱨ ᱴᱷᱟᱹᱠᱨᱟᱹᱱ ᱫᱚ ᱵᱟᱵᱚᱱ ᱥᱮᱵᱟ ᱫᱟᱲᱮᱭᱟᱠᱤᱱᱟ, ᱢᱮᱱᱠᱷᱟᱱ ᱴᱷᱟᱹᱠᱩᱨ ᱴᱷᱟᱹᱠᱨᱟᱹᱱ ᱫᱚ ᱵᱚᱸᱜᱟ ᱨᱮᱦᱚᱸ ᱵᱚᱸᱜᱟ ᱠᱟᱱᱟ ᱠᱤᱱ᱾ ᱚᱱᱟᱛᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱛᱟᱞᱟᱛᱮ ᱟᱵᱚ ᱴᱷᱟᱹᱠᱩᱨ ᱴᱷᱟᱹᱠᱨᱟᱹᱱ ᱵᱚᱱ ᱫᱮᱵᱟ ᱥᱮᱵᱟ ᱠᱤᱱᱟ᱾ ᱛᱚ ᱚᱱᱟ ᱞᱮᱠᱟᱛᱮ ᱱᱚᱜᱼᱚᱭ ᱵᱟᱦᱟ, ᱚᱱᱟ ᱥᱟᱨᱡᱚᱢ ᱵᱟᱦᱟ ᱵᱚᱱ ᱥᱟᱢᱟᱝᱟ, ᱥᱟᱨᱡᱚᱢ ᱵᱟᱦᱟ ᱵᱚᱱ ᱩᱭᱩᱜᱟ, ᱢᱟᱛᱠᱚᱢ ᱵᱟᱦᱟ ᱵᱚᱱ ᱥᱟᱢᱟᱝᱟ, ᱢᱟᱛᱠᱚᱢ ᱵᱟᱦᱟ ᱵᱚᱱ ᱵᱚᱸᱜᱟᱭᱟ, ᱥᱟᱨᱡᱚᱢ ᱢᱟᱛᱠᱚᱢ ᱵᱟᱦᱟ ᱨᱩᱯ ᱨᱮ ᱴᱷᱟᱹᱠᱩᱨ ᱴᱷᱟᱹᱠᱨᱟᱹᱱ ᱢᱮᱱᱟᱜ ᱠᱤᱱᱟ, ᱚᱱᱟ ᱵᱚᱸᱜᱟ ᱵᱟᱦᱟ ᱜᱮᱵᱚᱱ ᱵᱟᱦᱟᱭᱟ᱾ ᱟᱵᱚ ᱚᱱᱟ ᱞᱟᱦᱟᱨᱮ ᱥᱟᱨᱡᱚᱢ ᱵᱟᱵᱚᱱ ᱵᱟᱦᱟᱭᱟ᱾ ᱱᱚᱰᱮ ᱢᱤᱫᱴᱮᱱ ᱠᱩᱠᱞᱤ ᱦᱟᱸᱜ ᱤᱧ ᱫᱚᱦᱚᱭᱮᱫᱟ, ᱡᱟᱦᱟᱸ ᱫᱚ ᱦᱩᱭᱩᱜ ᱠᱟᱱᱟ, ᱡᱮᱢᱚᱱ ᱟᱵᱚᱣᱟᱜ ᱫᱚ ᱡᱚᱛᱚ ᱨᱮᱱᱟᱜ ᱜᱮ ᱢᱤᱫᱴᱮᱱ ᱱᱟᱜᱟᱢ ᱞᱮᱠᱟ ᱦᱮᱱᱟᱜ ᱠᱟᱫᱟ, ᱡᱚᱛᱚ ᱯᱚᱨᱚᱵᱽ ᱠᱚ ᱨᱮᱱᱟᱜ ᱜᱮ, ᱢᱟᱱᱮ ᱩᱛᱯᱚᱛᱛᱤ ᱨᱮᱱᱟᱜ ᱢᱤᱫᱴᱮᱱ ᱤᱭᱟᱹ ᱦᱮᱱᱟᱜ ᱠᱟᱫᱟ, ᱠᱟᱹᱦᱱᱤ ᱦᱮᱱᱟᱜ ᱠᱟᱫ ᱛᱟᱵᱚᱱᱟ᱾ ᱟᱫᱚ ᱡᱚᱢᱥᱤᱢ ᱵᱤᱱᱛᱤ ᱞᱮᱠᱟᱛᱮ ᱪᱮᱫ ᱡᱟᱦᱟᱱᱟᱜ ᱠᱟᱹᱦᱱᱤ ᱠᱚ ᱦᱮᱱᱟᱜᱼᱟ ᱥᱮ ᱵᱟᱝ, ᱡᱮ ᱵᱟᱦᱟ ᱯᱚᱨᱚᱵᱽ ᱫᱚ ᱪᱮᱫ ᱞᱮᱠᱟ ᱠᱟᱛᱮ ᱩᱛᱯᱚᱛᱛᱤᱭᱮᱱᱟ, ᱥᱮ ᱛᱤᱱ ᱠᱷᱚᱡ ᱵᱟᱦᱟ ᱵᱚᱸᱜᱟ ᱵᱚᱱ ᱮᱦᱚᱵ ᱠᱮᱫᱟ ᱥᱮ ᱵᱟᱦᱟ ᱯᱚᱨᱚᱵᱽ ᱵᱚᱱ ᱮᱦᱚᱵ ᱠᱮᱫᱟ, ᱱᱚᱝᱠᱟᱱᱟᱜ ᱡᱟᱦᱟᱱᱟᱜ ᱡᱩᱫᱤ ᱦᱮᱱᱟᱜ ᱠᱷᱟᱡ ᱟᱵᱚᱣᱟᱜ ᱡᱚᱢᱥᱤᱢ ᱵᱤᱱᱛᱤ ᱨᱮ, ᱛᱟᱦᱞᱮ ᱚᱱᱟᱢ ᱞᱟᱹᱭ ᱞᱮᱠᱷᱟᱡ ᱟᱨᱚ ᱵᱷᱟᱜᱮ ᱦᱩᱭᱩᱜᱼᱟ᱾ ᱦᱮᱸ, ᱢᱮᱱᱟᱜ ᱵᱟᱠᱷᱟᱱ ᱫᱚ᱾ ᱟᱵᱚᱣᱟᱜ ᱛᱤᱱᱟᱹᱜ ᱱᱚᱜᱼᱚᱭ ᱡᱮ ᱟᱵᱚ ᱥᱟᱱᱛᱟᱲ ᱡᱟᱹᱛᱤ ᱢᱮᱱᱟᱜ ᱵᱚᱱ ᱫᱚ, ᱟᱵᱚ ᱫᱚ ᱟᱵᱚᱣᱟᱜ ᱥᱚᱢᱟᱡᱽ ᱵᱮᱵᱚᱥᱛᱷᱟ ᱫᱚ ᱱᱚᱣᱟ ᱡᱚᱢᱥᱤᱢ ᱵᱤᱱᱛᱤ ᱵᱮᱲᱦᱟᱭ ᱛᱮᱜᱮ ᱢᱮᱱᱟᱜᱼᱟ᱾ ᱡᱚᱢᱥᱤᱢ ᱵᱤᱱᱛᱤ ᱨᱮᱜᱮ ᱡᱚᱛᱚ ᱢᱮᱱᱟᱜᱼᱟ᱾ ᱡᱚᱢᱥᱤᱢ ᱵᱤᱱᱛᱤ ᱱᱚᱣᱟ ᱠᱟᱛᱷᱟ ᱫᱚ ᱟᱵᱚᱣᱟᱜ ᱫᱚ ᱞᱤᱴᱟᱹ ᱥᱮ ᱢᱟᱨᱟᱝ ᱵᱩᱨᱩ ᱱᱩᱭᱟᱜ ᱢᱚᱪᱟ ᱱᱤᱥᱥᱨᱤᱛᱚ ᱵᱟᱹᱱᱤ ᱠᱟᱱᱟ᱾ ᱱᱩᱭ ᱟᱵᱚ ᱱᱚᱣᱟ ᱠᱚ ᱞᱟᱹᱭᱟᱫ ᱵᱚᱱᱟ᱾ ᱟᱵᱚᱨᱮᱱ ᱡᱟᱦᱟᱸᱭ ᱯᱳᱭᱞᱳ ᱦᱟᱯᱲᱟᱢ ᱠᱚ ᱛᱟᱦᱮᱸ ᱠᱟᱱᱟ, ᱢᱚᱬᱮ ᱠᱚ ᱛᱩᱨᱩᱭ ᱠᱚ ᱢᱮᱱᱟᱜ ᱠᱚᱫᱚ, ᱱᱩᱠᱩ ᱨᱮᱱ ᱦᱚᱯᱚᱱ ᱡᱚᱠᱷᱚᱱ ᱢᱟᱹᱱᱢᱤᱭᱟᱜ ᱫᱷᱚᱨᱚᱢ ᱜᱚᱴᱟ ᱨᱮᱱᱟᱜ ᱥᱤᱨᱡᱚᱱ ᱦᱩᱭᱱᱟ, ᱚᱸᱰᱮ ᱠᱷᱚᱱᱟᱜ ᱜᱮ ᱵᱟᱦᱟ ᱨᱮᱱᱟᱜ ᱱᱚᱣᱟ ᱩᱛᱯᱚᱛᱛᱤ ᱫᱚ ᱦᱩᱭ ᱠᱟᱱᱟ᱾ ᱪᱮᱫ ᱦᱩᱭᱱᱟ? ᱢᱟᱹᱱᱢᱤ ᱡᱚᱠᱷᱚᱱ ᱯᱟᱯ ᱨᱮᱠᱚ ᱰᱩᱵᱩᱡ ᱮᱱᱟ, ᱢᱟᱱᱮ ᱞᱤᱴᱟᱹᱣᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ, ᱫᱷᱚᱨᱚᱢ ᱵᱟᱭ ᱜᱚᱴᱟ ᱠᱟᱫ ᱠᱚᱣᱟ᱾ ᱞᱤᱴᱟᱹ ᱜᱮᱛᱚ ᱫᱷᱚᱨᱚᱢᱮ ᱜᱚᱴᱟ ᱟᱫ ᱵᱚᱱᱟ, ᱯᱟᱸᱡᱟ ᱧᱟᱢᱟᱫ ᱵᱚᱱᱟ, ᱱᱩᱭ ᱴᱷᱟᱹᱠᱩᱨ ᱠᱟᱱᱟᱭ, ᱱᱩᱭ ᱡᱤᱣᱤ ᱠᱟᱱᱟᱭ, ᱟᱯᱮ ᱫᱟᱨᱮ ᱨᱩᱯ ᱨᱮ ᱵᱚᱸᱜᱟ ᱢᱮᱱᱟᱜ ᱠᱚᱣᱟ, ᱱᱩᱠᱩ ᱜᱮ ᱟᱯᱮᱨᱮᱱ ᱚᱠᱚᱭ ᱡᱚᱢ ᱧᱩ ᱟᱲᱟᱜ ᱥᱟᱠᱟᱢ, ᱡᱚ ᱵᱤᱞᱤ ᱠᱚ ᱮᱢᱟ ᱯᱮ ᱠᱟᱱᱟ, ᱱᱩᱠᱩ ᱵᱚᱸᱜᱟ ᱠᱟᱱᱟ ᱠᱚ᱾ ᱱᱚᱜᱼᱚ ᱱᱟ ᱡᱮ ᱴᱷᱟᱹᱠᱩᱨ ᱞᱤᱴᱟᱹᱭ ᱞᱟᱹᱭᱟᱫ ᱵᱚᱱ ᱫᱚ, ᱚᱱᱟ ᱞᱤᱴᱟᱹᱣᱟᱜ ᱢᱚᱪᱟ ᱠᱷᱚᱱ ᱜᱮ ᱱᱚᱣᱟ ᱵᱟᱦᱟ ᱨᱮᱱᱟᱜ ᱥᱤᱨᱡᱚᱱ ᱦᱮᱡ ᱮᱱᱟ᱾ ᱛᱟᱦᱞᱮ ᱚᱱᱠᱟ ᱞᱮᱠᱟᱛᱮ ᱟᱵᱚ ᱢᱟᱹᱱᱢᱤ ᱡᱚᱠᱷᱚᱱ ᱠᱟᱛᱷᱟ ᱵᱚᱱ ᱯᱚᱞᱥᱟ ᱢᱟᱸᱜᱟᱞ ᱠᱮᱫᱟ, ᱫᱟᱸᱥᱟᱭ ᱠᱟᱹᱢᱤ ᱨᱮ, ᱫᱟᱸᱥᱟᱭ ᱛᱟᱞᱟᱛᱮ ᱟᱵᱚ ᱢᱟᱹᱱᱢᱤ ᱱᱟᱥᱟᱣ ᱨᱮᱱᱟᱜ ᱠᱟᱹᱢᱤ ᱦᱚᱨᱟ ᱥᱮ ᱟᱵᱚ ᱵᱚᱛᱚᱨ ᱦᱚᱪᱚ ᱵᱚᱱ ᱨᱮᱱᱟᱜ ᱠᱟᱹᱢᱤ ᱦᱚᱨᱟ ᱞᱤᱴᱟᱹᱭ ᱴᱷᱟᱹᱠᱩᱨ ᱥᱮᱸᱜᱮᱞ ᱫᱟᱜ ᱡᱟᱹᱲᱤ ᱞᱮᱫᱟ᱾ ᱟᱨ ᱴᱷᱟᱹᱠᱩᱨ ᱱᱟᱥᱮ ᱦᱤᱡᱩᱜ ᱛᱮ ᱞᱤᱴᱟᱹ ᱛᱟᱞᱟᱛᱮ, ᱞᱤᱴᱟᱹ ᱜᱟᱞᱢᱟᱨᱟᱣ ᱛᱟᱞᱟᱛᱮ ᱟᱵᱚ ᱨᱩᱫᱩᱜ ᱮᱱᱟ ᱵᱚᱱ᱾ ᱟᱨᱚ ᱜᱟᱹᱭ ᱠᱟᱰᱟ ᱵᱚᱱ ᱚᱱᱮᱞᱟ ᱠᱮᱫ ᱠᱚᱣᱟ᱾ ᱟᱵᱚ ᱥᱚᱨᱦᱟᱭ ᱛᱟᱞᱟᱛᱮ ᱟᱵᱚ ᱢᱟᱹᱱᱢᱤ ᱴᱷᱟᱹᱠᱩᱨ ᱨᱮᱱᱟᱜ ᱠᱟᱹᱢᱤ ᱦᱚᱨᱟ ᱛᱮᱜᱮ ᱟᱵᱚ ᱟᱨᱚ ᱜᱟᱹᱭ ᱠᱟᱰᱟ ᱠᱚ ᱟᱵᱚ ᱴᱷᱮᱱ ᱠᱚ ᱛᱟᱦᱮᱸ ᱨᱩᱣᱟᱹᱲ ᱮᱱᱟ, ᱨᱚᱦᱚᱭ ᱨᱩᱣᱟᱹᱲ ᱮᱱᱟ, ᱪᱷᱟᱱ ᱞᱮᱱᱟ ᱠᱚ, ᱟᱫ ᱞᱮᱱᱟ ᱠᱚ, ᱱᱩᱠᱩ ᱥᱮᱨᱢᱟ ᱯᱩᱨᱤ ᱠᱚ ᱨᱟᱠᱟᱵ ᱪᱟᱞᱟᱣ ᱞᱮᱱᱟ᱾ ᱛᱚ ᱱᱚᱜᱼᱚᱭ ᱡᱮ ᱱᱚᱝᱠᱟ ᱵᱟᱨ ᱵᱟᱨ ᱫᱷᱚᱨᱚᱢ ᱡᱚᱠᱷᱚᱱ ᱠᱚ ᱯᱚᱞᱥᱟ ᱢᱟᱸᱜᱟᱞᱮᱫ ᱫᱚ, ᱚᱸᱰᱮ ᱥᱮᱨᱢᱟ ᱯᱩᱨᱤ ᱨᱮ ᱥᱮ ᱴᱷᱟᱹᱠᱩᱨ ᱡᱤᱣᱤ ᱟᱵᱚ ᱞᱤᱴᱟᱹ ᱦᱚᱦᱚ ᱠᱟᱛᱮ ᱢᱮᱛᱟᱫᱮ, "ᱮᱦᱳ ᱞᱤᱴᱟᱹ ᱜᱚᱰᱮᱛ, ᱟᱢ ᱫᱚ ᱢᱚᱧᱪᱚᱯᱩᱨᱤ ᱨᱮ ᱥᱮᱱ ᱠᱟᱛᱮ ᱫᱩ ᱢᱟᱹᱱᱢᱤ ᱤᱧᱟᱹᱜ ᱥᱮ ᱢᱟᱱᱣᱟ ᱤᱧᱟᱹᱜ ᱱᱚᱣᱟ ᱵᱩᱴᱟᱹ ᱠᱟᱛᱷᱟ ᱞᱟᱹᱭ ᱟᱠᱚ ᱢᱮ᱾ ᱟᱠᱚ ᱛᱮᱜᱮ ᱵᱚᱸᱜᱟ ᱯᱟᱸᱡᱟ ᱧᱟᱢ ᱦᱚᱪᱚ ᱢᱮ, ᱤᱧᱟᱹᱜ ᱴᱷᱟᱶ ᱧᱟᱢ ᱦᱚᱪᱚ ᱠᱚᱢ᱾ ᱫᱟᱨᱮ ᱨᱩᱯ ᱨᱮ ᱟᱯᱮ ᱥᱟᱱᱟᱢ ᱵᱚᱸᱜᱟ ᱠᱚ ᱤᱧ ᱨᱚᱦᱚᱭ ᱟᱠᱟᱫ ᱯᱮᱭᱟ᱾ ᱤᱧ ᱫᱚ ᱱᱩᱠᱩ ᱛᱟᱞᱟᱨᱮ ᱥᱟᱹᱨᱤ ᱥᱟᱨᱡᱚᱢ ᱫᱟᱨᱮ ᱨᱩᱯ ᱨᱤᱧ ᱨᱚᱦᱚᱭ ᱠᱟᱱᱟ᱾ ᱟᱯᱮ ᱟᱠᱚ ᱛᱮᱜᱮ ᱱᱩᱠᱩ ᱯᱟᱸᱡᱟ ᱧᱟᱢ ᱦᱚᱪᱚ ᱟᱠᱚ᱾" ᱛᱟᱦᱞᱮ ᱱᱚᱣᱟ ᱟᱵᱚᱱᱮ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱳᱜ ᱠᱟᱛᱮ, ᱰᱟᱞᱟ ᱪᱟᱣᱞᱮ ᱫᱤᱯᱤᱞ ᱠᱟᱛᱮ, ᱠᱷᱩᱞᱤ ᱯᱟᱹᱣᱨᱟᱹ ᱴᱮᱣᱮᱧ ᱠᱟᱛᱮ, ᱠᱷᱩᱞᱤ ᱯᱟᱹᱣᱨᱟᱹ ᱫᱚ ᱯᱟᱹᱣᱨᱟᱹ ᱫᱚ ᱵᱟᱝ ᱠᱟᱱᱟ, ᱚᱱᱟ ᱫᱚ ᱥᱟᱹᱜᱩᱱ ᱥᱩᱯᱟᱹᱲᱤ ᱨᱮᱱᱟᱜ ᱫᱟᱜ ᱠᱟᱱᱟ᱾ ᱛᱟ ᱚᱱᱟ ᱴᱮᱣᱮᱧ ᱠᱟᱛᱮ ᱡᱚᱠᱷᱚᱱ ᱫᱷᱚᱨᱚᱢ ᱯᱟᱸᱡᱟ ᱠᱚ ᱩᱰᱩᱠ ᱮᱱᱟ, ᱫᱷᱚᱨᱚᱢ ᱯᱟᱸᱡᱟ ᱠᱟᱛᱮ ᱯᱳᱭᱞᱳ ᱮᱲᱮ ᱟᱛᱱᱟᱜ ᱵᱩᱴᱟᱹ ᱨᱮᱠᱚ ᱪᱟᱞᱟᱣ ᱮᱱᱟ, ᱠᱟᱛᱷᱟ ᱮᱲᱮ ᱮᱱᱛᱮ ᱮᱲᱮ ᱟᱛᱱᱟᱜ᱾ ᱛᱮᱨᱮᱞ ᱵᱩᱴᱟᱹ ᱠᱚ ᱪᱟᱞᱟᱣ ᱮᱱᱟ, ᱠᱟᱛᱷᱟ ᱞᱮᱯᱷᱮᱡ ᱮᱱᱟ, ᱚᱱᱟ ᱞᱮᱯᱷᱮᱡ ᱛᱮᱨᱮᱞ᱾ ᱱᱩᱠᱩ ᱵᱚᱸᱜᱟ ᱠᱟᱱᱟ ᱠᱚ, ᱠᱟᱛᱷᱟ ᱵᱟᱠᱚ ᱞᱟᱹᱭ ᱫᱟᱲᱮᱭᱟᱜᱼᱟ᱾ ᱴᱷᱟᱹᱠᱩᱨᱟᱜ ᱡᱟ ᱠᱷᱚᱡᱽ ᱥᱮ ᱛᱚᱞᱟᱥ ᱨᱮᱭᱟᱜ ᱵᱩᱴᱟᱹ ᱵᱟᱠᱚ ᱞᱟᱹᱭ ᱫᱟᱲᱮᱭᱟᱫᱟ᱾ ᱢᱟᱹᱱᱢᱤᱭᱟᱜ ᱡᱤᱣᱤ ᱨᱮᱱᱟᱜ ᱡᱟᱦᱟᱸ ᱩᱫᱽᱫᱮᱥᱥᱚ ᱠᱟᱱᱟ, ᱱᱩᱠᱩᱣᱟᱜ ᱡᱟᱦᱟᱸ ᱫᱷᱚᱨᱚᱢ ᱨᱮᱱᱟᱜ ᱟᱪᱟᱨ ᱜᱚᱪᱟᱨ ᱠᱟᱱᱟ, ᱱᱚᱣᱟ ᱡᱤᱣᱤ ᱨᱮᱱᱟᱜ ᱛᱮᱛᱮᱫ ᱠᱟᱛᱷᱟ ᱵᱟᱠᱚ ᱵᱩᱴᱟᱹ ᱫᱟᱲᱮᱭᱟᱫᱟ᱾ ᱛᱚ ᱚᱱᱠᱟᱛᱮ ᱩᱱᱠᱩᱣᱟᱜ ᱢᱤᱫᱴᱟᱝ ᱧᱩᱛᱩᱢ ᱚᱱᱠᱟ ᱮᱢ ᱠᱟᱫᱟ᱾ ᱛᱟᱦᱞᱮ ᱚᱸᱰᱮ ᱠᱷᱚᱱᱟᱜ ᱵᱟᱲᱮ ᱵᱩᱴᱟᱹ ᱠᱚ ᱪᱟᱞᱟᱣ ᱮᱱᱟ, ᱠᱟᱛᱷᱟ ᱯᱮᱴᱮᱨ ᱮᱱᱟ᱾ ᱚᱸᱰᱮ ᱠᱷᱚᱱᱟᱜ ᱛᱟᱞᱮ ᱵᱩᱴᱟᱹ ᱠᱚ ᱪᱟᱞᱟᱣ ᱮᱱᱟ, ᱠᱟᱛᱷᱟ ᱦᱤᱞᱟᱹᱢ ᱛᱟᱞᱮ ᱮᱱᱟ, ᱢᱟᱱᱮ ᱞᱟᱯᱷᱟᱝ ᱮᱱᱟ᱾ ᱚᱸᱰᱮ ᱠᱷᱚᱱ ᱥᱟᱨᱡᱚᱢ ᱢᱟᱛᱠᱚᱢ ᱫᱟᱨᱮ ᱨᱩᱯ ᱨᱮ ᱴᱷᱟᱹᱠᱩᱨᱮ ᱞᱟᱦᱟᱭᱮᱱᱟ, ᱡᱮ ᱜᱤᱫᱽᱨᱟᱹ ᱠᱚ ᱱᱚᱣᱟ ᱠᱚ ᱴᱚᱠ ᱡᱷᱚᱠᱚᱜ ᱠᱟᱱ ᱛᱤᱧᱟᱹ, ᱢᱟᱱᱮ 20 ᱤᱥᱤ ᱥᱮᱨᱢᱟ, ᱚᱱᱟ 200 ᱵᱚᱪᱷᱚᱨ ᱫᱷᱚᱨᱮ ᱫᱷᱚᱨᱚᱢ ᱠᱚ ᱯᱟᱸᱡᱟᱭᱮᱫᱟ᱾ ᱟᱫᱚ ᱚᱱᱮ ᱡᱚᱠᱷᱚᱱ ᱢᱟᱛᱠᱚᱢ ᱫᱟᱨᱮ ᱨᱩᱯ ᱨᱮ ᱴᱷᱟᱹᱠᱩᱨ ᱟᱬᱜᱚᱭᱮᱱ ᱠᱷᱟᱱ ᱜᱮ, ᱚᱱᱟ ᱛᱟᱭᱚᱢ ᱨᱮ ᱥᱟᱨᱡᱚᱢ ᱫᱟᱨᱮ ᱨᱩᱯ ᱨᱮ ᱴᱷᱟᱹᱠᱩᱨ ᱥᱚᱭᱚᱝ ᱮ ᱟᱬᱜᱚᱭᱮᱱᱟ᱾ ᱚᱱᱟ ᱫᱟᱨᱮ ᱵᱩᱴᱟᱹ ᱡᱟᱦᱟᱸ ᱠᱟᱛᱷᱟ ᱠᱚ ᱜᱟᱞᱢᱟᱨᱟᱣ ᱠᱮᱫᱟ, ᱱᱚᱣᱟ ᱠᱟᱛᱷᱟ ᱟᱠᱚ ᱡᱚᱛᱚ ᱵᱷᱮᱫ ᱠᱟᱛᱷᱟ ᱠᱚ ᱵᱩᱡᱽ ᱫᱟᱲᱮᱭᱟᱫᱟ᱾ ᱴᱷᱤᱠ ᱤᱱ ᱥᱚᱢᱚᱭ ᱠᱷᱟᱱ ᱜᱮ ᱥᱮᱨᱢᱟ ᱯᱩᱨᱤ ᱠᱷᱚᱱ ᱞᱤᱴᱟᱹ ᱟᱨ ᱢᱟᱹᱱᱢᱤ ᱛᱟᱞᱟᱨᱮ ᱥᱮᱴᱮᱨ ᱮᱱᱟᱭ᱾ ᱛᱚᱲᱮ ᱥᱩᱛᱟᱹᱢ ᱛᱮ ᱟᱬᱜᱚᱭᱮᱱᱟ᱾ ᱱᱩᱭ ᱡᱮ ᱥᱟᱨᱡᱚᱢ ᱫᱟᱨᱮ ᱫᱩᱲᱩᱵ ᱨᱮ ᱠᱟᱛᱷᱟ ᱠᱚ, ᱵᱷᱮᱫ ᱠᱟᱛᱷᱟ ᱠᱚ ᱵᱩᱡᱽ ᱫᱟᱲᱮᱭᱟᱜ ᱠᱟᱱ ᱫᱚ, ᱩᱯᱚᱞᱚᱵᱽᱫᱷᱤ ᱦᱮᱡ ᱮᱱ ᱛᱟᱠᱚ ᱫᱚ, ᱥᱮ ᱱᱚᱣᱟ ᱠᱚ ᱵᱩᱡᱷᱟᱹᱣ ᱫᱟᱲᱮᱭᱟᱜ ᱠᱟᱱ ᱫᱚ, ᱚᱱᱟ ᱛᱟᱞᱟᱨᱮ ᱞᱤᱴᱟᱹ ᱦᱮᱡ ᱠᱟᱛᱮ ᱞᱟᱹᱭ ᱠᱮᱫᱟ, ᱮᱦᱳ ᱤᱧ ᱨᱮᱱ ᱫᱩᱞᱟᱹᱲ ᱢᱟᱹᱱᱢᱤ, ᱱᱚᱜᱼᱚᱭ ᱛᱮᱦᱮᱧ ᱫᱷᱚᱨᱚᱢ ᱯᱟᱸᱡᱟ ᱯᱮ ᱩᱰᱩᱠ ᱞᱮᱱᱟ, ᱱᱚᱜᱼᱚᱭ ᱛᱮᱦᱮᱧ ᱥᱟᱹᱨᱤ ᱥᱟᱨᱡᱚᱢ ᱥᱚᱯᱛᱚᱢ ᱡᱟᱭᱜᱟ ᱨᱮ, ᱥᱟᱛ ᱟᱱᱟᱜ ᱮᱭᱟᱭ ᱴᱷᱟᱶ ᱨᱮ ᱴᱷᱟᱹᱠᱩᱨᱮ ᱩᱯᱮᱞ ᱮᱱᱟ ᱥᱟᱨᱡᱚᱢ ᱫᱟᱨᱮ ᱨᱩᱯ ᱨᱮ᱾ ᱱᱩᱭ ᱜᱮ ᱟᱯᱮ ᱨᱮᱱ ᱫᱚ ᱱᱚᱣᱟ ᱴᱷᱟᱶ ᱜᱮ ᱥᱟᱱᱟᱢ ᱠᱟᱛᱷᱟ ᱚᱸᱰᱮ ᱞᱟᱹᱭᱟᱫ ᱠᱚᱣᱟ᱾ ᱚᱸᱰᱮ ᱥᱟᱹᱨᱤ ᱥᱟᱨᱡᱚᱢ ᱵᱩᱴᱟᱹ ᱨᱮ ᱟᱵᱚᱣᱟᱜ ᱥᱟᱱᱟᱢ ᱵᱚᱸᱜᱟ ᱥᱟᱯᱟᱵ ᱠᱚ ᱪᱟᱞ ᱠᱮᱫᱟ, ᱫᱮᱵᱟᱞᱳᱠ ᱠᱚ ᱪᱟᱞ ᱠᱮᱫᱟ᱾ ᱴᱷᱟᱹᱠᱩᱨᱟᱜ ᱠᱟᱛᱷᱟ ᱞᱮᱠᱟᱛᱮ ᱞᱤᱴᱟᱹ ᱢᱟᱹᱱᱢᱤ ᱴᱷᱮᱱᱮ ᱪᱟᱞ ᱠᱮᱫᱟ᱾ ᱪᱮᱫ ᱪᱟᱞ ᱠᱮᱫᱟ? ᱱᱚᱰᱮ ᱟᱜᱼᱥᱟᱨ, ᱠᱟᱹᱯᱤ, ᱫᱟᱹᱲᱩᱣᱟᱹ, ᱡᱚᱱᱚᱜ, ᱦᱟᱴᱟᱜ, ᱟᱭᱱᱚᱢ, ᱢᱟᱱᱮ ᱚᱱᱟ ᱪᱮᱫ ᱠᱚ ᱞᱟᱹᱭᱟ, ᱥᱩᱱᱩᱢ, ᱥᱤᱸᱫᱩᱨ, ᱛᱤᱨᱭᱳ, ᱵᱟᱱᱟᱢ, ᱴᱟᱢᱟᱠ, ᱛᱩᱢᱫᱟᱹᱜ, ᱵᱟᱹᱲᱥᱤ ᱦᱟᱯᱟ, ᱥᱮ ᱴᱳᱴᱟᱞ ᱡᱟᱦᱟᱸ ᱟᱵᱚ ᱥᱚᱢᱟᱡᱽ ᱵᱮᱵᱚᱥᱛᱷᱟ ᱨᱮᱱᱟᱜ ᱛᱤᱱᱟᱹᱜ ᱵᱚᱸᱜᱟ ᱥᱟᱯᱟᱵ ᱢᱮᱱᱟᱜ ᱫᱚ, ᱚᱸᱰᱮ ᱩᱯᱮᱞ ᱮᱱᱟ᱾ ᱛᱚ ᱩᱯᱮᱞ ᱠᱟᱛᱮ ᱞᱤᱴᱟᱹᱭ ᱞᱟᱹᱭ ᱠᱮᱫᱟ, ᱱᱚᱜᱼᱚᱭ ᱱᱩᱭ ᱦᱩᱭᱩᱜ ᱠᱟᱱ ᱛᱟᱯᱮ ᱢᱚᱧᱪᱚᱯᱩᱨᱤ ᱨᱮ, ᱱᱩᱭ ᱜᱮ ᱴᱷᱟᱹᱠᱩᱨ ᱠᱟᱱᱟᱭ, ᱱᱩᱭ ᱵᱮᱲᱦᱟᱭ ᱛᱟᱯᱮ, ᱡᱤᱣᱤ ᱫᱚᱦᱚᱭ ᱛᱟᱯᱮ᱾ ᱟᱯᱮ ᱛᱟᱞᱟᱨᱮ ᱡᱟᱦᱟᱸᱭ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱛᱟᱦᱞᱮ ᱱᱚᱜᱼᱚᱭ ᱱᱚᱣᱟ ᱢᱚᱧᱪᱚᱯᱩᱨᱤ ᱨᱮ ᱵᱟᱦᱨᱮ ᱨᱮ ᱱᱩᱭ ᱴᱷᱟᱹᱠᱩᱨ ᱥᱟᱹᱨᱤ ᱥᱟᱨᱡᱚᱢ ᱵᱩᱴᱟᱹ ᱨᱮ ᱟᱯᱮ ᱥᱮᱨᱢᱟᱴᱤ ᱨᱮ ᱢᱤᱫ ᱫᱷᱟᱣ ᱱᱚᱜᱼᱚᱭ ᱯᱷᱟᱹᱜᱩᱱ ᱨᱮᱱᱟᱜ ᱠᱩᱱᱟᱹᱢᱤ ᱨᱮ ᱚᱱᱟ ᱠᱚ ᱯᱟᱸᱡᱟ ᱧᱟᱢ ᱞᱮᱫᱟ᱾ ᱟᱵᱚ ᱤᱢᱯᱚᱨᱴᱮᱱᱴ ᱠᱟᱱᱟ, ᱯᱷᱟᱹᱜᱩᱱ ᱪᱟᱸᱫᱳ ᱨᱮᱱᱟᱜ ᱡᱟᱦᱟᱸ ᱠᱩᱱᱟᱹᱢᱤ, ᱚᱱᱟ ᱤᱢᱯᱚᱨᱴᱮᱱᱴ ᱠᱟᱱᱟ᱾ ᱛᱟᱦᱞᱮ ᱱᱚᱜᱼᱚᱭ ᱡᱮ ᱱᱚᱣᱟ ᱛᱮᱦᱮᱧ ᱢᱚᱧᱪᱚᱯᱩᱨᱤ ᱨᱮ ᱟᱯᱮ ᱱᱩᱭᱟᱜ ᱤᱭᱟᱹ ᱫᱚ ᱥᱮᱨᱢᱟᱴᱤ ᱨᱮ ᱢᱤᱫ ᱫᱷᱟᱣ ᱟᱯᱮᱭᱟᱜ ᱡᱤᱣᱤ ᱨᱮᱱᱟᱜ ᱟᱨᱟᱫᱷᱚᱱ ᱨᱮ ᱟᱯᱮ ᱵᱟᱦᱟᱜ ᱯᱮ᱾ ᱵᱟᱦᱟᱜ ᱢᱟᱱᱮ ᱪᱮᱫ ᱞᱮᱠᱟ ᱯᱮ ᱵᱟᱦᱟᱜᱼᱟ? ᱵᱟᱨ ᱨᱚᱠᱚᱢ ᱯᱮ ᱵᱟᱦᱟᱜᱼᱟ᱾ ᱢᱤᱫᱴᱟᱝ ᱵᱟᱦᱟ ᱦᱩᱭᱩᱜ ᱠᱟᱱᱟ, ᱟᱵᱚᱣᱟᱜ ᱵᱟᱦᱟ ᱛᱤᱱᱟᱹᱜᱼᱟ? ᱵᱟᱨ ᱨᱚᱠᱚᱢᱟ᱾ ᱢᱤᱫᱴᱟᱝ ᱜᱮ ᱵᱤᱱ ᱰᱟᱹᱱᱴᱤᱡ ᱵᱟᱦᱟ, ᱱᱚᱣᱟ ᱫᱚ ᱥᱩᱱᱩᱢ ᱥᱤᱸᱫᱩᱨ ᱠᱟᱱᱟ ᱥᱮ ᱥᱤᱸᱫᱩᱨ ᱠᱟᱱᱟ, ᱱᱚᱣᱟ ᱫᱚ ᱢᱚᱞᱚᱝ ᱨᱮᱠᱚ ᱵᱟᱦᱟᱭᱟ, ᱠᱩᱲᱤ ᱜᱤᱫᱽᱨᱟᱹ ᱦᱚᱨᱟᱥᱤ ᱨᱮᱠᱚ ᱵᱟᱦᱟᱭᱟ᱾ ᱟᱨ ᱢᱤᱫᱴᱟᱝ ᱦᱩᱭᱩᱜ ᱠᱟᱱᱟ ᱰᱟᱹᱱᱴᱤᱡ ᱮᱱᱮᱡ ᱵᱟᱦᱟ, ᱱᱚᱣᱟ ᱫᱚ ᱵᱚᱸᱜᱟ ᱵᱟᱦᱟ ᱠᱟᱱᱟ, ᱱᱚᱣᱟ ᱫᱚ ᱥᱟᱨᱡᱚᱢ ᱵᱟᱦᱟ ᱟᱨ ᱢᱟᱛᱠᱚᱢ ᱵᱟᱦᱟ, ᱢᱟᱛᱠᱚᱢ ᱜᱮᱞᱮ ᱠᱟᱱᱟ᱾ ᱢᱟᱛᱠᱚᱢ ᱫᱚ ᱵᱟᱝ ᱥᱟᱲᱮ, ᱚᱱᱟ ᱜᱮᱞᱮ ᱠᱚ ᱞᱟᱹᱭᱟ ᱚᱱᱟᱛᱮ᱾ ᱛᱟᱦᱞᱮ ᱱᱚᱜᱼᱚᱭ ᱚᱱᱟ ᱫᱚ, ᱚᱱᱟ ᱛᱮᱜᱮ ᱩᱱᱤ ᱞᱟᱹᱭᱟᱫ ᱯᱮ ᱵᱟᱦᱟ ᱥᱮᱨᱢᱟᱴᱤ ᱨᱮ ᱢᱤᱫ ᱫᱷᱟᱣ ᱟᱯᱮ ᱡᱤᱣᱤ ᱨᱮᱱᱟᱜ ᱥᱟᱱᱟᱢ ᱡᱟᱦᱟᱸ ᱱᱚᱰᱮ ᱟᱯᱮ ᱥᱳᱯᱨᱳᱫ ᱯᱮ᱾ ᱟᱯᱮ ᱩᱢ ᱧᱩᱛᱩᱢ ᱛᱮ ᱱᱚᱣᱟ ᱫᱚ ᱩᱢ ᱱᱟᱲᱠᱟ ᱦᱚᱥᱚᱨ ᱯᱮ, ᱵᱚᱦᱚᱜ ᱨᱮᱱᱟᱜ ᱡᱟᱦᱟᱸ ᱵᱟᱦᱟ ᱠᱩᱲᱤ ᱦᱚᱯᱚᱱ ᱠᱚ ᱵᱟᱦᱟ ᱟᱠᱟᱫ ᱫᱚ, ᱢᱟᱱᱮ ᱥᱤᱸᱫᱩᱨ ᱟᱠᱟᱱ ᱫᱚᱠᱚ, ᱟᱨ ᱟᱞᱮ ᱮᱢ ᱠᱟᱛᱮ, ᱢᱟᱱᱮ ᱱᱩᱠᱩ ᱵᱚᱸᱜᱟ ᱵᱩᱨᱩ ᱮᱢ ᱠᱟᱛᱮ, ᱟᱯᱮ ᱚᱱᱟ ᱵᱚᱸᱜᱟ ᱤᱛᱟᱹᱨ ᱛᱮ ᱟᱨᱚ ᱵᱟᱦᱟᱜ ᱯᱮ᱾ ᱟᱞᱮ ᱱᱚᱣᱟ ᱥᱟᱨᱡᱚᱢ ᱵᱟᱦᱟ ᱯᱮ ᱟᱞᱮ ᱴᱷᱮᱱ ᱱᱚᱝᱠᱟ ᱩᱭᱩᱜ ᱯᱮ, ᱱᱚᱝᱠᱟ ᱟᱞᱮ ᱧᱩᱛᱩᱢ ᱛᱮ ᱩᱰᱩᱠ ᱞᱮᱠᱷᱟᱱ ᱴᱷᱟᱹᱠᱩᱨ ᱴᱷᱮᱱ ᱥᱮᱱᱚᱜᱼᱟ, ᱟᱨ ᱚᱱᱟᱜᱮ ᱵᱚᱦᱚᱜ ᱨᱮ ᱵᱟᱦᱟᱭ ᱯᱮ, ᱢᱟᱱᱮ ᱥᱩᱫ ᱨᱮ ᱵᱟᱦᱟᱭ ᱯᱮ ᱱᱚᱝᱠᱟ᱾ ᱟᱫᱚ ᱱᱚᱜᱼᱚᱭ ᱡᱮ ᱥᱮᱨᱢᱟᱴᱤ ᱨᱮ ᱢᱤᱫ ᱫᱷᱟᱣ ᱱᱚᱣᱟ ᱠᱟᱛᱷᱟ ᱡᱤᱣᱤ ᱟᱨᱟᱫᱷᱚᱱ ᱦᱩᱭᱩᱜ ᱫᱚ, ᱯᱟᱣᱟᱨ ᱨᱤᱪᱟᱨᱡᱚᱜ ᱫᱚ, ᱡᱮ ᱯᱨᱚᱛᱮᱠ ᱵᱚᱪᱷᱚᱨ ᱜᱮ ᱟᱵᱚ ᱫᱚ ᱱᱚᱣᱟ ᱫᱚ ᱟᱹᱨᱩ ᱯᱷᱮᱨᱟᱣ ᱦᱩᱭᱩᱜᱼᱟ, ᱡᱤᱣᱤ ᱨᱮ ᱱᱚᱣᱟ ᱚᱨᱥᱚᱝ ᱟᱹᱜᱩ ᱦᱩᱭᱩᱜᱼᱟ, ᱡᱤᱣᱤ ᱨᱮᱱᱟᱜ ᱫᱟᱲᱮ ᱠᱷᱚᱡᱽ ᱦᱩᱭᱩᱜᱼᱟ᱾ ᱯᱩᱸᱰ ᱨᱚᱝ ᱨᱮ ᱥᱤᱨᱡᱚᱱ ᱫᱟᱲᱮ, ᱟᱨᱟᱜ ᱨᱚᱝ ᱨᱮ ᱯᱟᱞᱟᱣ ᱫᱟᱲᱮ, ᱦᱮᱸᱫᱮ ᱨᱚᱝ ᱨᱮ ᱱᱟᱥᱟᱣ ᱫᱟᱲᱮ᱾ ᱱᱚᱣᱟ ᱟᱵᱚ ᱦᱚᱲᱢᱚ ᱨᱮ ᱯᱨᱚᱛᱤ ᱥᱮᱨᱢᱟ ᱯᱩᱸᱰ ᱨᱚᱝ ᱨᱮ ᱫᱟᱲᱮ ᱮᱢ ᱠᱟᱛᱮ, ᱥᱤᱢ ᱮᱢ ᱠᱟᱛᱮ ᱱᱚᱣᱟ ᱯᱟᱣᱟᱨ ᱵᱚᱱ ᱨᱤᱪᱟᱨᱡᱽ ᱮᱫᱟ᱾ ᱟᱨᱟᱜ ᱨᱚᱝ ᱨᱮ ᱦᱮᱲᱟᱜ ᱠᱟᱞᱚᱴ ᱮᱢ ᱠᱟᱛᱮ, ᱥᱮ ᱟᱨᱟᱜ ᱨᱚᱝ ᱨᱮ ᱫᱷᱚᱨᱚᱢ ᱧᱩᱛᱩᱢ ᱛᱮ ᱟᱨᱟᱜ ᱥᱟᱺᱰᱤ ᱮᱢ ᱠᱟᱛᱮ ᱟᱵᱚᱣᱟᱜ ᱯᱟᱞᱟᱣ ᱫᱟᱲᱮ ᱵᱚᱱ ᱨᱤᱪᱟᱨᱡᱽ ᱮᱫᱟ ᱡᱮ, "ᱦᱮ ᱴᱷᱟᱹᱠᱩᱨ, ᱤᱧ ᱛᱟᱞᱟᱨᱮ ᱡᱟᱦᱟᱸ ᱥᱤᱨᱡᱚᱱ ᱫᱟᱲᱮᱢ ᱮᱢ ᱟᱠᱟᱫ ᱫᱚ, ᱱᱚᱣᱟ ᱯᱟᱞᱟᱣ ᱨᱮᱱᱟᱜ ᱫᱟᱲᱮ ᱤᱢᱟᱹᱧ ᱢᱮ ᱫᱮᱱ᱾" ᱟᱵᱟᱨ ᱢᱚᱬᱮ ᱠᱚ ᱛᱩᱨᱩᱭ ᱠᱚᱣᱟᱜ ᱯᱩᱸᱰ ᱟᱨᱟᱜ ᱨᱚᱝ ᱮᱢ ᱠᱟᱛᱮ, ᱢᱟᱱᱮ ᱵᱟᱨ ᱵᱩᱱᱤᱭᱟᱹ ᱥᱟᱺᱰᱤ ᱮᱢ ᱠᱟᱛᱮ, ᱥᱤᱢ ᱥᱟᱺᱰᱤ ᱮᱢ ᱠᱟᱛᱮ, ᱟᱨᱚ ᱚᱸᱰᱮ ᱟᱵᱚ ᱡᱤᱣᱤ ᱛᱟᱞᱟ ᱨᱮᱵᱚᱱ ᱠᱚᱭ ᱡᱚᱝ ᱠᱟᱱᱟ, "ᱦᱮ ᱴᱷᱟᱹᱠᱩᱨ, ᱤᱧ ᱛᱟᱞᱟᱨᱮ ᱡᱟᱦᱟᱸ ᱥᱤᱨᱡᱚᱱ ᱫᱟᱲᱮ, ᱯᱟᱞᱟᱣ ᱫᱟᱲᱮ, ᱢᱚᱬᱮ ᱠᱚ ᱛᱩᱨᱩᱭ ᱠᱚ ᱛᱟᱞᱟᱛᱮᱢ ᱮᱢ ᱟᱠᱟᱫ ᱫᱚ", ᱢᱚᱬᱮ ᱠᱚ ᱦᱩᱭᱩᱜ ᱠᱟᱱᱟ ᱠᱚ ᱠᱚᱲᱟ ᱥᱤᱨᱡᱚᱱ ᱫᱟᱲᱮ, ᱟᱨ ᱠᱩᱲᱤ ᱠᱚ ᱦᱩᱭᱩᱜ ᱠᱟᱱᱟ ᱠᱚ ᱯᱟᱞᱟᱣ ᱫᱟᱲᱮ, ᱱᱩᱠᱩ ᱛᱩᱨᱩᱭ ᱠᱚ᱾ ᱛᱟᱦᱞᱮ ᱠᱚᱲᱟ ᱠᱚᱣᱟᱜ ᱥᱤᱨᱡᱚᱱ ᱫᱟᱲᱮ ᱯᱩᱸᱰ ᱨᱚᱝ᱾ ᱱᱚᱰᱮ ᱦᱟᱸᱜ ᱠᱩᱠᱞᱤ ᱨᱮ ᱦᱤᱡᱩᱜ ᱠᱟᱱᱟ᱾ ᱚᱱᱟ ᱵᱚᱸᱜᱟ ᱵᱩᱨᱩ ᱨᱮᱱᱟᱜ ᱠᱩᱠᱞᱤ ᱨᱮᱜᱤᱧ ᱦᱤᱡᱩᱜᱼᱟ᱾ ᱟᱫᱚ ᱚᱱᱟ ᱞᱟᱦᱟ ᱡᱟᱦᱟᱸᱭ ᱠᱚ ᱦᱟᱸᱜ ᱫᱚᱨᱥᱚᱠ ᱠᱚ ᱧᱮᱧᱮᱞ ᱠᱟᱱ ᱛᱟᱵᱚᱱᱟ ᱥᱮ ᱫᱚᱨᱥᱚᱠ ᱠᱚ ᱡᱟᱦᱟᱸᱭ ᱠᱚᱯᱮ ᱧᱮᱞ ᱠᱟᱱ ᱛᱟᱵᱚᱱᱟ, ᱛᱮᱦᱮᱧ ᱫᱚ ᱜᱟᱞᱢᱟᱨᱟᱣ ᱫᱟᱞᱤᱧ ᱵᱟᱦᱟ ᱯᱚᱨᱚᱵᱽ ᱱᱤᱭᱮ ᱥᱮ ᱡᱟᱦᱟᱸ ᱵᱟᱦᱟ ᱵᱚᱸᱜᱟ ᱱᱤᱭᱮ᱾ ᱟᱨ ᱟᱵᱚ ᱥᱟᱶᱛᱮ ᱦᱮᱱᱟᱭ ᱠᱟᱫᱮᱭᱟ ᱢᱟᱱᱚᱛᱟᱱ ᱥᱚᱢᱟᱭ ᱠᱤᱥᱠᱩ ᱜᱚᱢᱠᱮ᱾ ᱩᱱᱤ ᱦᱟᱸᱜ ᱡᱟᱦᱟᱸ ᱟᱵᱚ ᱵᱟᱦᱟ ᱯᱚᱨᱚᱵᱽ ᱱᱤᱭᱮ ᱡᱟᱦᱟᱸᱭ ᱠᱚ ᱦᱚᱭᱛᱳ ᱯᱮ ᱨᱤᱥᱟᱨᱪᱟᱨ ᱠᱟᱱᱟ ᱥᱮ ᱡᱟᱦᱟᱸᱭ ᱯᱮ ᱦᱚᱭᱛᱳ ᱯᱮ ᱱᱤᱭᱟᱹ ᱠᱚ ᱱᱤᱭᱮ ᱯᱮ ᱜᱚᱵᱮᱥᱚᱱᱟᱭᱮᱫ ᱛᱟᱵᱚᱱᱟ ᱥᱮ ᱯᱮ ᱯᱟᱲᱦᱟᱜ ᱠᱟᱱ ᱛᱟᱵᱚᱱᱟ, ᱩᱱᱠᱩ ᱠᱚ ᱟᱹᱰᱤ ᱢᱚᱸᱡᱽ ᱛᱮ ᱱᱤᱭᱟᱹ ᱵᱷᱤᱰᱤᱭᱳ ᱯᱮ ᱥᱮᱭᱟᱨ ᱠᱚ ᱛᱟᱵᱚᱱᱟ ᱥᱮ ᱩᱱᱠᱩ ᱠᱚᱴᱷᱮᱱ ᱱᱤᱭᱟᱹ ᱵᱷᱤᱰᱤᱭᱳ ᱯᱟᱥᱱᱟᱣ ᱯᱮ, ᱡᱟᱦᱟᱸᱭ ᱠᱚᱫᱚ ᱟᱵᱚᱣᱟᱜ ᱱᱤᱭᱟᱹ ᱯᱟᱹᱞ ᱯᱚᱨᱚᱵᱽ ᱱᱤᱭᱮ ᱱᱤᱛᱚᱜ ᱠᱚ ᱚᱞᱚᱜ ᱯᱟᱲᱦᱟᱜ ᱠᱟᱱ ᱛᱟᱵᱚᱱᱟ ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ᱾ ᱟᱨ ᱟᱵᱚ ᱥᱟᱛᱮ ᱦᱮᱱᱟᱭ ᱠᱟᱫᱮᱭᱟ ᱢᱟᱱᱚᱛᱟᱱ ᱥᱚᱢᱟᱭ ᱠᱤᱥᱠᱩ ᱜᱚᱢᱠᱮ᱾ ᱱᱤᱛᱚᱜ ᱦᱟᱸᱜ ᱠᱩᱠᱞᱤᱧ ᱫᱚᱦᱚᱭᱮᱫᱟ, ᱚᱱᱟ ᱠᱩᱠᱞᱤ ᱫᱚ ᱦᱩᱭᱩᱜ ᱠᱟᱱᱟ, ᱱᱚᱜᱼᱚᱭ ᱡᱮ ᱟᱵᱚ ᱡᱟᱦᱮᱨ ᱨᱮᱵᱚᱱ ᱵᱚᱸᱜᱟ ᱵᱩᱨᱩᱭᱟ, ᱟᱫᱚ ᱜᱩᱨᱩ ᱵᱟᱵᱟ, ᱥᱚᱨᱦᱟᱭ ᱨᱮᱵᱚᱱ ᱵᱟᱲᱟᱭᱟ ᱟᱵᱚ, ᱚᱱᱟ ᱨᱮᱦᱚᱸ ᱩᱢ ᱦᱮᱱᱟᱜ ᱛᱟᱵᱚᱱᱟ, ᱛᱟᱨᱯᱚᱨ ᱠᱷᱩᱱᱴᱟᱹᱣ ᱠᱚ ᱦᱮᱱᱟᱜ ᱠᱟᱫᱟ, ᱚᱱᱠᱟ ᱟᱭᱢᱟ ᱨᱚᱠᱚᱢ ᱫᱤᱱ ᱦᱮᱱᱟᱜ ᱠᱟᱫᱟ᱾ ᱢᱚᱬᱮ ᱢᱟᱦᱟ ᱫᱚ ᱢᱚᱬᱮ ᱢᱟᱦᱟ ᱞᱮᱠᱟ ᱵᱚᱱ ᱫᱤᱱ ᱟᱠᱟᱫᱟ ᱥᱚᱨᱦᱟᱭ ᱨᱮ᱾ ᱟᱪᱪᱷᱟ, ᱱᱤᱭᱟᱹ ᱵᱟᱦᱟ ᱯᱚᱨᱚᱵᱽ ᱨᱮᱦᱚᱸ ᱠᱤ ᱚᱱᱠᱟ ᱢᱚᱬᱮ ᱢᱟᱦᱟ ᱵᱚᱱ ᱵᱚᱸᱜᱟ ᱵᱩᱨᱩᱭᱟ ᱥᱮ ᱢᱚᱬᱮ ᱢᱟᱦᱟ ᱵᱚᱱ ᱯᱚᱨᱚᱵᱚᱜᱼᱟ, ᱥᱮ ᱱᱤᱭᱟᱹ ᱫᱚ ᱢᱤᱫ ᱢᱟᱦᱟ ᱨᱮᱱᱟᱜ ᱠᱟᱱᱟ? ᱟᱨ ᱡᱩᱫᱤ ᱢᱤᱫ ᱢᱟᱦᱟ ᱨᱮᱱᱟᱜ ᱠᱟᱱ ᱠᱷᱟᱡ, ᱛᱟᱦᱞᱮ ᱚᱱᱟ ᱥᱟᱶᱛᱮ ᱟᱨ ᱢᱤᱫᱴᱮᱡ ᱠᱩᱠᱞᱤ, ᱚᱱᱟ ᱫᱚ ᱡᱟᱦᱮᱨ ᱨᱮ ᱡᱟᱦᱟᱸ ᱞᱮᱠᱟ ᱵᱚᱱ ᱵᱚᱸᱜᱟ ᱵᱩᱨᱩᱭᱟ, ᱚᱱᱟ ᱨᱮᱱᱟᱜ ᱛᱷᱚᱲᱟ ᱵᱚᱸᱜᱟ ᱵᱩᱨᱩ ᱨᱮᱱᱟᱜ ᱤᱭᱟᱹ ᱠᱚᱢ ᱞᱟᱹᱭ ᱞᱮᱠᱷᱟᱡ, ᱡᱮᱢᱚᱱ ᱡᱟᱦᱮᱨ ᱥᱟᱹᱲᱤᱢ ᱫᱟᱵ ᱠᱷᱚᱡ ᱮᱠᱫᱚᱢ ᱵᱚᱸᱜᱟ ᱵᱩᱨᱩ, ᱛᱟᱨᱯᱚᱨ ᱚᱸᱰᱮ ᱠᱷᱚᱡ ᱱᱟᱭᱠᱮ ᱟᱹᱜᱩ ᱨᱮᱱᱟᱜ ᱡᱩᱫᱤ ᱛᱷᱚᱲᱟ ᱛᱷᱚᱲᱟ ᱞᱟᱹᱭ ᱤᱫᱤ ᱞᱮᱠᱷᱟᱡ ᱟᱹᱰᱤ ᱱᱟᱯᱟᱭ ᱠᱚᱜᱼᱟ᱾ ᱦᱮᱸ, ᱦᱳᱭ, ᱠᱷᱩᱵ ᱡᱚᱛᱷᱟᱛ ᱠᱩᱠᱞᱤ ᱜᱮ᱾ ᱟᱵᱚ ᱫᱚ ᱵᱟᱦᱟ ᱫᱚ ᱯᱮ ᱢᱟᱦᱟ ᱨᱮᱱᱟᱜ ᱠᱟᱱ ᱛᱟᱵᱚᱱᱟ᱾ ᱱᱚᱣᱟ ᱨᱮ ᱢᱤᱫ ᱫᱤᱱ ᱫᱚ, ᱯᱳᱭᱞᱳ ᱫᱤᱱ ᱫᱚ ᱩᱢ ᱢᱟᱦᱟ, ᱫᱚᱥᱟᱨ ᱫᱤᱱ ᱫᱚ ᱥᱟᱹᱨᱫᱤ ᱢᱟᱦᱟ, ᱢᱟᱱᱮ ᱢᱩᱞ ᱵᱚᱸᱜᱟ ᱵᱩᱨᱩ ᱢᱟᱦᱟ, ᱟᱨ ᱛᱮᱥᱟᱨ ᱫᱤᱱ ᱫᱚ ᱵᱟᱥᱠᱮ ᱢᱟᱦᱟ᱾ ᱢᱟᱱᱮ ᱵᱟᱥᱠᱮ ᱢᱟᱦᱟ ᱢᱟᱱᱮ ᱵᱟᱦᱟ ᱵᱟᱥᱠᱮ, ᱵᱟᱦᱟ ᱫᱚ ᱵᱟᱥᱠᱮᱭᱮᱱᱟ ᱛᱚ᱾ ᱚᱱᱟ ᱵᱟᱦᱟ ᱵᱟᱥᱠᱮ ᱢᱟᱦᱟ ᱨᱮᱫᱚ ᱟᱵᱚ ᱡᱟᱦᱟᱸ ᱵᱚᱱ ᱵᱚᱸᱜᱟ ᱥᱟᱹᱜᱟᱹᱭ ᱨᱮᱵᱚᱱ ᱛᱚᱞ ᱞᱮᱱ ᱫᱚ, ᱱᱚᱣᱟ ᱥᱟᱹᱜᱟᱹᱭ ᱨᱮ ᱢᱟᱹᱱᱢᱤ ᱵᱷᱟᱵᱽ ᱨᱮ ᱟᱨᱚ ᱵᱚᱱ ᱟᱬᱜᱚ ᱨᱩᱣᱟᱹᱲᱚᱜᱼᱟ᱾ ᱟᱵᱚ ᱢᱟᱨᱟᱝ ᱠᱚ, ᱦᱩᱰᱤᱧ ᱠᱚ, ᱡᱟᱦᱟᱸᱭ ᱠᱚ ᱡᱚᱯᱚᱴᱮᱫ ᱟᱠᱟᱱ ᱫᱚ, ᱟᱵᱚ ᱵᱟᱦᱧᱟᱨ ᱨᱮ ᱵᱟᱵᱚᱱ ᱡᱚᱴᱮᱫᱚᱜᱼᱟ, ᱟᱡᱷᱱᱟᱨ ᱨᱮ ᱵᱟᱵᱚᱱ ᱡᱚᱴᱮᱫᱚᱜᱼᱟ᱾ ᱱᱚᱜᱼᱚ ᱱᱚᱝᱠᱟᱱᱟᱜ ᱥᱟᱹᱜᱟᱹᱭ ᱨᱮ ᱡᱟᱦᱟᱸᱭ ᱠᱚ ᱛᱚᱞ ᱟᱠᱟᱱ, ᱱᱩᱠᱩ ᱫᱚ ᱢᱟᱨᱟᱝ ᱠᱚᱫᱚ ᱦᱩᱰᱤᱧ ᱠᱚ ᱵᱚᱦᱚᱜ ᱨᱮ ᱫᱟᱜ ᱠᱚ ᱫᱩᱞ ᱟᱠᱚᱣᱟ, ᱵᱟᱠᱚ ᱟᱨᱮᱡᱟ, ᱫᱩᱞ ᱟᱠᱚ, ᱫᱟᱜ ᱫᱩᱞ, ᱫᱟᱜ ᱟᱨᱮᱡ ᱫᱚ ᱵᱟᱝ ᱠᱟᱱᱟ᱾ ᱟᱨ ᱦᱩᱰᱤᱧ ᱠᱚᱫᱚ ᱢᱟᱨᱟᱝ ᱠᱚ ᱡᱟᱸᱜᱟ ᱨᱮ ᱫᱟᱜ ᱠᱚ ᱪᱩᱨᱩᱡ ᱟᱠᱚᱣᱟ᱾ ᱛᱟᱦᱞᱮ ᱚᱱᱠᱟ ᱡᱟᱸᱜᱟ ᱟᱹᱨᱩᱵ ᱛᱟᱞᱟᱛᱮ ᱵᱟᱥᱠᱮ ᱢᱟᱦᱟ ᱵᱚᱱ ᱠᱟᱹᱢᱤᱭᱟ᱾ ᱩᱢ ᱢᱟᱦᱟ ᱡᱟᱦᱟᱸ ᱦᱩᱭᱩᱜ ᱛᱟᱵᱚᱱ ᱫᱚ, ᱱᱚᱣᱟ ᱩᱢ ᱢᱟᱦᱟ ᱨᱮᱜᱮ ᱟᱵᱚ ᱫᱚ ᱱᱟᱭᱠᱮ ᱥᱟᱹᱲᱤᱢ ᱵᱚᱱ ᱫᱟᱵᱟ, ᱱᱟᱭᱠᱮ ᱨᱟᱪᱟᱨᱮ ᱱᱟᱭᱠᱮ ᱥᱟᱹᱲᱤᱢ ᱵᱚᱱ ᱫᱟᱵᱟ, ᱢᱤᱫᱴᱟᱝ ᱜᱳᱞ ᱪᱷᱟᱛᱟ ᱞᱮᱠᱟ ᱵᱚᱱ ᱵᱮᱱᱟᱣᱟ᱾ ᱚᱱᱟ ᱵᱮᱲᱦᱟᱭ ᱨᱮ ᱟᱵᱚ ᱵᱚᱸᱜᱟ ᱵᱚᱱ, ᱜᱟᱸᱰᱚ ᱵᱚᱱ ᱵᱟᱹᱭᱥᱟᱹᱣ ᱟᱠᱚᱣᱟ᱾ ᱚᱱᱟ ᱟᱨ ᱡᱟᱦᱮᱨ ᱥᱟᱹᱲᱤᱢ ᱵᱚᱱ ᱫᱟᱵᱟ, ᱚᱸᱰᱮ ᱫᱚ ᱢᱤᱫ ᱪᱟᱞ ᱵᱚᱱ ᱵᱮᱱᱟᱣᱟ᱾ ᱯᱳᱭᱞᱳ ᱱᱟᱭᱠᱮ ᱨᱟᱪᱟᱨᱮ ᱜᱳᱞ ᱥᱟᱹᱲᱤᱢ ᱵᱚᱱ ᱫᱟᱵᱟ, ᱚᱱᱟ ᱱᱟᱭᱠᱮ ᱨᱟᱪᱟᱨᱮ ᱟᱵᱚᱨᱮᱱ ᱵᱚᱸᱜᱟ ᱢᱮᱱᱟᱜ ᱠᱚᱣᱟ ᱯᱩᱱᱭᱟᱹ, ᱯᱩᱱᱭᱟᱹ ᱠᱷᱚᱸᱰ ᱢᱮᱱᱟᱜᱼᱟ᱾ ᱢᱩᱞ ᱵᱚᱸᱜᱟ ᱯᱮᱭᱟ ᱠᱟᱱᱟ ᱠᱚ, ᱟᱨ ᱢᱩᱪᱟᱹᱫ ᱵᱚᱸᱜᱟ ᱫᱚ ᱟᱵᱚ ᱫᱚ ᱢᱚᱬᱮ ᱠᱚ ᱛᱩᱨᱩᱭ ᱠᱚᱫᱚ ᱟᱵᱚᱨᱮᱱ ᱯᱳᱭᱞᱳ ᱦᱟᱯᱲᱟᱢ ᱵᱚᱸᱜᱟ ᱠᱟᱱᱟ ᱠᱚ᱾ ᱱᱩᱭ ᱫᱚ ᱱᱩᱠᱩ ᱞᱤᱴᱟᱹ ᱟᱹᱭᱩᱨ ᱥᱩᱛᱩᱜ ᱦᱚᱲ ᱠᱟᱱᱟ ᱠᱚ, ᱞᱤᱴᱟᱹ ᱨᱮᱱ ᱜᱚᱲᱚᱢ ᱯᱟᱦᱴᱟ ᱨᱮᱱ ᱦᱚᱲ ᱠᱟᱱᱟ ᱠᱚ᱾ ᱞᱤᱴᱟᱹ ᱥᱚᱸᱜᱮ ᱡᱟᱦᱮᱨ ᱮᱨᱟ ᱥᱚᱸᱜᱮ ᱫᱷᱚᱨᱚᱢ ᱥᱚᱸᱜᱮ ᱱᱩᱠᱩᱣᱟᱜ ᱫᱩᱲᱩᱵ ᱛᱤᱸᱜᱩᱱ ᱦᱚᱲ ᱠᱟᱱᱟ ᱠᱚ᱾ ᱛᱚ ᱱᱩᱠᱩ ᱞᱤᱴᱟᱹ ᱜᱚᱲᱚᱢᱮ ᱛᱟᱦᱮᱸ ᱠᱟᱱᱟ, ᱥᱮᱨᱢᱟᱯᱩᱨᱤ ᱤᱫᱤ ᱟᱹᱜᱩ ᱟᱠᱟᱫ ᱠᱚ, ᱱᱩᱠᱩ ᱢᱚᱬᱮ ᱠᱚᱜᱮ ᱥᱮᱨᱢᱟᱯᱩᱨᱤ ᱠᱷᱚᱱ ᱡᱟᱦᱟᱸ ᱥᱮᱨᱣᱟ ᱫᱚ ᱵᱚᱸᱜᱟ ᱥᱮᱨᱣᱟ ᱪᱮᱫ ᱠᱟᱛᱮ ᱟᱵᱚ ᱢᱟᱹᱱᱢᱤ ᱛᱟᱞᱟ ᱨᱮᱠᱚ ᱟᱹᱜᱩ ᱟᱠᱟᱫᱟ᱾ ᱱᱩᱠᱩ ᱫᱚ ᱦᱟᱸᱰᱮ ᱩᱱᱠᱩ ᱞᱤᱴᱟᱹ ᱜᱚᱲᱚᱢ ᱦᱩᱭᱩᱜ ᱠᱟᱱᱟ ᱞᱤᱴᱟᱹ ᱠᱟᱹᱛᱨᱤ, ᱡᱟᱦᱮᱨ ᱮᱨᱟ ᱜᱚᱲᱚᱢ ᱦᱩᱭᱩᱜ ᱠᱟᱱᱟ ᱪᱷᱤᱛᱟᱹ᱾ ᱛᱚ ᱱᱚᱝᱠᱟ ᱩᱱᱠᱩ ᱚᱱᱟ ᱠᱷᱟᱹᱛᱤᱨ ᱛᱮ ᱟᱵᱚ ᱢᱚᱬᱮ ᱠᱚ ᱛᱩᱨᱩᱭ ᱠᱚᱫᱚ ᱢᱩᱪᱟᱹᱫ ᱨᱮ᱾ ᱛᱟᱦᱞᱮ ᱢᱩᱞ ᱵᱚᱸᱜᱟ ᱫᱚ ᱯᱮᱭᱟ ᱠᱟᱱᱟ ᱠᱚ, ᱢᱤᱫᱴᱟᱝ ᱦᱩᱭᱩᱜ ᱠᱟᱱᱟ ᱡᱟᱦᱮᱨ ᱮᱨᱟ, ᱩᱱᱤ ᱫᱚ ᱡᱚᱛᱚ ᱠᱷᱚᱱᱮ ᱢᱟᱨᱟᱝᱟ᱾ ᱚᱱᱟ ᱠᱷᱚᱱ ᱦᱩᱰᱤᱧ ᱦᱩᱭᱩᱜ ᱠᱟᱱᱟᱭ ᱞᱤᱴᱟᱹ ᱥᱮ ᱢᱟᱨᱟᱝ ᱵᱩᱨᱩ, ᱩᱱᱤ ᱫᱚ ᱠᱚᱲᱟ ᱵᱚᱭᱦᱟ ᱨᱮᱱ ᱯᱳᱭᱞᱳ ᱠᱟᱱᱟᱭ, ᱟᱨ ᱢᱩᱪᱟᱹᱫᱤᱡ ᱫᱚ ᱦᱩᱰᱤᱧᱤᱡ ᱫᱚ ᱩᱱᱤ ᱫᱚ ᱫᱷᱚᱨᱚᱢ ᱠᱟᱱᱟᱭ᱾ ᱱᱩᱠᱩ ᱥᱮᱨᱢᱟᱯᱩᱨᱤ ᱨᱮ ᱴᱷᱟᱹᱠᱩᱨ ᱴᱷᱟᱹᱠᱨᱟᱹᱱ ᱵᱟᱠᱚ ᱞᱟᱹᱭᱟ, ᱱᱩᱠᱩ ᱫᱚ ᱞᱤᱴᱟᱹ, ᱩᱱᱤ ᱢᱟᱨᱟᱝ ᱴᱷᱟᱹᱠᱩᱨ ᱮ ᱫᱚᱦᱚ ᱞᱮᱫ ᱠᱚᱣᱟ᱾ ᱞᱤᱴᱟᱹ ᱫᱚ ᱥᱮ ᱢᱟᱨᱟᱝ ᱵᱩᱨᱩ ᱫᱚ ᱩᱱᱤᱭᱟᱜ ᱜᱚᱰᱮᱛ ᱠᱚᱣᱟᱭ ᱪᱟᱹᱣᱲᱤᱭᱟᱹ ᱢᱮᱞᱟ ᱨᱮ, ᱡᱟᱦᱟᱸ ᱪᱟᱹᱣᱲᱤᱭᱟᱹ ᱢᱮᱞᱟ ᱫᱚ ᱴᱷᱟᱹᱠᱩᱨᱟᱜ ᱫᱚᱨᱵᱟᱨ ᱴᱷᱟᱶ ᱠᱟᱱᱟ, ᱚᱱᱟ ᱫᱚ ᱫᱮᱵ ᱥᱚᱵᱷᱟ ᱠᱟᱱᱟ᱾ ᱥᱮ ᱚᱸᱰᱮᱱᱟᱜ ᱚᱱᱟ ᱫᱮᱵ ᱥᱚᱵᱷᱟ ᱨᱮ ᱜᱟᱞᱚᱪ ᱨᱮᱱᱟᱜ ᱞᱤᱴᱟᱹ ᱜᱚᱰᱮᱛ ᱠᱚᱣᱟ᱾ ᱡᱟᱦᱮᱨ ᱵᱩᱰᱷᱤ ᱫᱚ ᱡᱟᱦᱮᱨ ᱵᱩᱰᱷᱤ ᱢᱮᱱᱛᱮ ᱦᱚᱦᱚᱣᱟᱭ ᱠᱮᱭᱟ, ᱡᱟᱦᱟᱸ ᱟᱵᱚ ᱛᱟᱞᱟ ᱨᱮᱫᱚ ᱡᱟᱦᱮᱨ ᱮᱨᱟ ᱨᱩᱯ ᱨᱮ ᱢᱮᱱᱟᱭ ᱫᱚ, ᱥᱮ ᱟᱵᱚ ᱴᱷᱟᱹᱠᱨᱟᱹᱱ ᱨᱮᱱᱟᱜ ᱯᱟᱦᱴᱟ ᱠᱷᱟᱹᱛᱤᱨ ᱛᱮ ᱩᱱᱤ ᱫᱚ ᱜᱮᱡ ᱜᱩᱨᱤᱡ ᱡᱚᱜ ᱨᱟᱪᱟ ᱠᱮᱭᱟᱭ ᱥᱮᱨᱢᱟᱯᱩᱨᱤ ᱨᱮ ᱴᱷᱟᱹᱠᱩᱨᱟᱜ ᱵᱟᱠᱷᱳᱞ ᱨᱮ᱾ ᱟᱨ ᱫᱷᱚᱨᱚᱢ ᱫᱚ ᱦᱩᱰᱤᱧ ᱵᱚᱭᱦᱟ ᱫᱚ ᱱᱩᱭ ᱫᱚ ᱴᱷᱟᱹᱠᱩᱨ ᱴᱷᱟᱹᱠᱨᱟᱹᱱ ᱥᱟᱶ ᱡᱟᱦᱟᱸ ᱴᱷᱟᱹᱠᱨᱟᱹᱱ ᱤᱥᱤᱱ ᱵᱟᱥᱟᱝ ᱠᱮᱫᱚ, ᱡᱚᱛᱚ ᱫᱷᱟᱹᱨᱛᱤ ᱨᱮ ᱛᱤᱱᱟᱹᱜ ᱡᱤᱵᱽ ᱡᱤᱭᱟᱹᱞᱤ ᱠᱚᱣᱟᱜ ᱥᱮ ᱢᱟᱹᱱᱢᱤᱭᱟᱜ ᱡᱚᱢ ᱧᱩ ᱚᱱᱟ ᱥᱮᱨᱢᱟᱯᱩᱨᱤ ᱠᱷᱚᱱ ᱯᱚᱨᱤᱵᱮᱥᱚᱱᱚᱜ ᱠᱟᱱ ᱫᱚ, ᱚᱱᱟᱨᱮ ᱱᱩᱭ ᱜᱚᱲᱚᱭ ᱮᱢ ᱠᱚᱣᱟ᱾ ᱛᱟᱦᱞᱮ ᱚᱱᱟ ᱟᱵᱚ ᱩᱱᱠᱩ ᱡᱮ ᱦᱚᱲᱟᱜ ᱟᱨ ᱢᱚᱬᱮ ᱠᱚ ᱛᱩᱨᱩᱭ ᱠᱚᱫᱚ ᱟᱵᱚᱣᱟᱜ ᱱᱚᱣᱟ ᱠᱚ ᱪᱚᱞ ᱟᱠᱟᱫᱟ᱾ ᱱᱩᱠᱩ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱟᱨ ᱱᱩᱠᱩ ᱨᱮᱱ ᱡᱟᱦᱟᱸ ᱮᱨᱟ ᱠᱚ, ᱱᱩᱠᱩ ᱢᱚᱬᱮ ᱠᱚ ᱛᱩᱨᱩᱭ ᱠᱚ ᱠᱟᱱᱟ ᱠᱚ᱾ ᱛᱟᱦᱞᱮ ᱱᱩᱜᱼᱩ ᱱᱩᱠᱩᱣᱟᱜ ᱟᱫᱚ ᱱᱟᱭᱠᱮ ᱨᱟᱪᱟᱨᱮ ᱯᱳᱭᱞᱳ ᱡᱟᱦᱮᱨ ᱮᱨᱟ ᱵᱚᱱ ᱜᱟᱸᱰᱚ ᱵᱚᱱ ᱫᱚᱲᱚᱢᱟᱭᱟ᱾ ᱚᱸᱰᱮ ᱚᱱᱟ ᱜᱳᱞ ᱥᱟᱹᱲᱤᱢ ᱫᱟᱵ ᱠᱟᱛᱮ ᱚᱱᱟ ᱯᱟᱱᱛᱮ ᱨᱮ ᱢᱟᱱᱮ ᱞᱮᱸᱜᱟ ᱛᱤ ᱥᱮᱫ ᱠᱷᱚᱱ ᱡᱚᱡᱚᱢ ᱛᱤ ᱵᱚᱱ ᱜᱟᱸᱰᱚ ᱵᱚᱱ ᱫᱚᱲᱚᱢ ᱟᱹᱜᱩᱭᱟ, ᱢᱟᱱᱮ ᱱᱚᱛᱮ ᱠᱷᱚᱱᱟᱜ ᱫᱷᱟᱹᱨᱛᱤ ᱫᱚ ᱟᱹᱪᱩᱨᱚᱜ᱾ ᱛᱚ ᱞᱮᱸᱜᱟ ᱛᱤᱨᱮ ᱡᱟᱦᱮᱨ ᱮᱨᱟ ᱢᱤᱫᱴᱟᱝ ᱜᱟᱸᱰᱚ, ᱥᱤᱨᱟᱹ ᱢᱟᱹᱪᱤ ᱥᱤᱨᱟᱹ ᱜᱟᱸᱰᱚ ᱵᱚᱱ ᱵᱤᱞ ᱟᱭᱟ, ᱚᱱᱟ ᱠᱟᱛᱮ ᱱᱩᱭ ᱢᱟᱨᱟᱝ ᱵᱩᱨᱩ ᱵᱚᱱ ᱵᱤᱞ ᱟᱭᱟ, ᱚᱱᱟ ᱯᱚᱨᱮ ᱫᱷᱚᱨᱚᱢ ᱵᱚᱱ ᱵᱤᱞ ᱟᱭᱟ, ᱢᱩᱪᱟᱹᱫ ᱨᱮ ᱢᱚᱬᱮ ᱠᱚ ᱛᱩᱨᱩᱭ ᱠᱚᱵᱚᱱ ᱵᱤᱞ ᱟᱠᱚᱣᱟ᱾ ᱱᱩᱠᱩ ᱵᱚᱱ ᱢᱮᱛᱟ ᱠᱚᱣᱟ, ᱱᱚᱜᱼᱚᱭ ᱛᱮᱦᱮᱧ ᱱᱚᱰᱮ ᱟᱞᱮ ᱱᱟᱭᱠᱮ ᱨᱟᱪᱟᱨᱮ ᱵᱟᱦᱟ ᱧᱩᱛᱩᱢ ᱛᱮ ᱱᱚᱜᱼᱚᱭ ᱥᱤᱨᱟᱹ ᱢᱟᱹᱪᱤ ᱥᱤᱨᱟᱹ ᱜᱟᱸᱰᱚ ᱞᱮ ᱮᱢᱟᱢ ᱯᱮ ᱠᱟᱱ ᱥᱮ ᱮᱢᱟᱢ ᱠᱟᱱ, ᱢᱚᱱᱮ ᱠᱟᱜ ᱢᱮ ᱡᱟᱦᱮᱨ ᱮᱨᱟ ᱵᱚᱱ ᱢᱮᱛᱟᱭ ᱠᱟᱱᱟ, ᱫᱮ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱵᱟᱦᱟ ᱧᱩᱛᱩᱢ ᱛᱮ ᱯᱷᱟᱞᱱᱟ ᱟᱛᱳ ᱨᱮᱱ ᱢᱟᱹᱡᱷᱤ ᱵᱟᱵᱟ ᱱᱚᱣᱟ ᱴᱷᱟᱶ ᱨᱮ ᱵᱟᱦᱟ ᱧᱩᱛᱩᱢ ᱛᱮ ᱥᱤᱨᱟᱹ ᱢᱟᱹᱪᱤ ᱥᱤᱨᱟᱹ ᱜᱟᱸᱰᱚ ᱞᱮ ᱵᱤᱞᱟᱢ ᱢᱮᱭᱟ, ᱱᱚᱣᱟ ᱟᱛᱟᱝ ᱠᱟᱜ ᱛᱮᱞᱟ ᱠᱟᱜ ᱢᱮ᱾ ᱱᱚᱣᱟ ᱨᱮ ᱥᱚᱦᱚᱨ ᱥᱮᱴᱮᱨ ᱠᱟᱛᱮ, ᱥᱮᱨᱢᱟ ᱯᱩᱨᱤ ᱠᱷᱚᱱ ᱥᱮᱴᱮᱨ ᱠᱟᱛᱮ ᱫᱩᱲᱩᱵ ᱠᱚᱜ ᱥᱤᱫᱩᱵ ᱠᱚᱜ ᱢᱮ, ᱵᱟᱦᱟ ᱠᱟᱹᱢᱤ ᱦᱚᱨᱟ ᱥᱟᱹᱨᱟᱜ ᱢᱮ, ᱥᱟᱹᱜᱩᱱᱟᱜ ᱢᱮ᱾ ᱛᱟᱦᱞᱮ ᱚᱱᱮ ᱚᱱᱠᱟ ᱢᱟᱨᱟᱝ ᱵᱩᱨᱩ ᱟᱨᱦᱚᱸ ᱫᱷᱚᱨᱚᱢ ᱟᱨᱦᱚᱸ ᱢᱚᱬᱮ ᱠᱚ ᱛᱩᱨᱩᱭ ᱠᱚ ᱩᱱᱠᱩ ᱮᱢᱟ ᱠᱚᱣᱟ ᱵᱚᱱ᱾ ᱱᱩᱠᱩ ᱮᱢ ᱠᱟᱛᱮ ᱜᱮ ᱟᱵᱚ ᱱᱚᱣᱟ ᱫᱚ ᱢᱚᱱᱮ ᱠᱟᱜ ᱢᱮ ᱱᱚᱣᱟ ᱫᱚ ᱥᱮᱨᱢᱟ ᱯᱩᱨᱤ ᱠᱟᱱᱟ, ᱥᱮᱨᱢᱟ ᱯᱩᱨᱤ ᱨᱮᱱᱟᱜ ᱴᱷᱟᱶ ᱠᱟᱱᱟ ᱱᱟᱭᱠᱮ ᱨᱟᱪᱟ ᱫᱚ᱾ ᱟᱨ ᱱᱚᱰᱮ ᱠᱷᱚᱱᱟᱜ ᱢᱚᱧᱪᱚᱯᱩᱨᱤ ᱫᱚ ᱡᱟᱦᱮᱨ ᱛᱷᱟᱱ ᱠᱟᱱᱟ, ᱦᱟᱸᱰᱮ ᱵᱚᱱ ᱫᱟᱨᱟᱢ ᱤᱫᱤᱭᱟ᱾ ᱛᱟᱦᱞᱮ ᱚᱱᱟ ᱩᱢ ᱦᱤᱞᱳᱜ ᱱᱚᱰᱮ ᱩᱱᱠᱩ ᱠᱚ ᱚᱱᱟ ᱤᱭᱟᱹ ᱨᱮᱠᱚ ᱡᱟᱦᱮᱨ ᱥᱟᱹᱲᱤᱢ ᱠᱚ ᱫᱟᱵᱟ, ᱢᱤᱫ ᱪᱟᱞ ᱠᱚ ᱫᱟᱵᱟ, ᱯᱚᱥᱪᱤᱢ ᱥᱮᱫ ᱠᱚ ᱥᱟᱛᱮᱭᱟ, ᱰᱟᱺᱜᱩᱣᱟᱹ ᱜᱤᱫᱽᱨᱟᱹ ᱛᱮᱠᱚ ᱫᱟᱵ ᱦᱚᱪᱚ ᱠᱚᱣᱟ᱾ ᱟᱵᱚᱨᱮᱱ ᱱᱩᱠᱩ ᱛᱤᱱᱟᱹᱜ ᱡᱟᱦᱮᱨ ᱵᱚᱸᱜᱟ, ᱫᱤᱥᱚᱢ ᱵᱚᱸᱜᱟ ᱢᱮᱱᱟᱜ ᱠᱚᱫᱚ, ᱢᱚᱬᱮ ᱠᱚ ᱛᱩᱨᱩᱭ ᱠᱚᱫᱚ ᱯᱳᱭᱞᱳ ᱦᱟᱯᱲᱟᱢ ᱵᱚᱸᱜᱟ ᱠᱟᱱᱟ ᱠᱚ, ᱵᱚᱸᱜᱟ ᱵᱷᱟᱵᱽ ᱨᱮ ᱢᱮᱱᱟᱜ ᱠᱚᱛᱮ ᱜᱮ ᱵᱚᱸᱜᱟ ᱠᱟᱱ ᱜᱮᱭᱟ ᱠᱚ᱾ ᱚᱱᱟ ᱛᱮᱜᱮ ᱟᱵᱚ ᱫᱚ ᱩᱱᱠᱩ ᱨᱮᱱ ᱯᱚᱝᱲᱟ ᱠᱟᱱ ᱠᱷᱟᱹᱛᱤᱨ ᱛᱮᱵᱚᱱ ᱵᱚᱸᱜᱟ ᱦᱚᱯᱚᱱ ᱠᱟᱱᱟ ᱵᱚᱱ᱾ ᱱᱩᱠᱩ ᱵᱮᱜᱚᱨ ᱟᱨ ᱡᱟᱦᱟᱸᱭ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱱᱩᱠᱩ ᱫᱚ ᱰᱤᱸᱜᱤ ᱰᱟᱺᱜᱩᱣᱟᱹ ᱜᱮᱭᱟ ᱠᱚ᱾ ᱱᱩᱠᱩ ᱫᱚ ᱥᱤ ᱯᱩᱨᱩᱥᱟᱱ ᱦᱚᱲ ᱫᱚᱠᱚ ᱵᱟᱝ ᱠᱟᱱᱟ᱾ ᱛᱟᱦᱞᱮ ᱚᱱᱟ ᱦᱚᱛᱮᱡ ᱛᱮ ᱟᱵᱚᱨᱮᱱ ᱡᱟᱦᱟᱸᱭ ᱰᱟᱺᱜᱩᱣᱟᱹ ᱜᱤᱫᱽᱨᱟᱹ ᱜᱮ ᱱᱚᱣᱟ ᱠᱚ ᱠᱟᱹᱢᱤᱭᱟ᱾ ᱡᱟᱦᱮᱨ ᱥᱟᱹᱲᱤᱢ ᱫᱟᱵ ᱢᱟᱭ ᱟᱵᱚ ᱮᱠᱫᱚᱢ ᱰᱟᱺᱜᱩᱣᱟᱹ ᱜᱤᱫᱽᱨᱟᱹ ᱠᱚ ᱠᱟᱹᱢᱤᱭᱟ, ᱟᱨ ᱥᱟᱹᱜᱩᱱ ᱴᱷᱤᱞᱤ ᱠᱚ ᱜᱚᱜᱟ ᱠᱤᱱ ᱰᱟᱺᱜᱩᱣᱟᱹ ᱜᱤᱫᱽᱨᱟᱹ ᱜᱮ᱾ ᱛᱟᱦᱞᱮ ᱩᱱᱠᱩ ᱛᱮ ᱱᱚᱣᱟ ᱵᱚᱱ ᱠᱟᱹᱢᱤᱭᱟ᱾ ᱟᱨ ᱚᱱᱠᱟ ᱮᱱᱦᱤᱞᱳᱜ ᱥᱤᱸᱜᱟᱹᱲ ᱵᱮᱲᱟ ᱫᱚ, ᱟᱹᱭᱩᱵ ᱵᱮᱲᱟ ᱫᱚ ᱥᱟᱱᱟᱢ ᱦᱚᱲ ᱱᱟᱭᱠᱮ ᱨᱟᱪᱟᱨᱮ ᱥᱮᱱ ᱠᱟᱛᱮ ᱵᱚᱸᱜᱟ ᱠᱚᱵᱚᱱ ᱦᱚᱦᱚ ᱟᱠᱚᱣᱟ᱾ ᱢᱟᱱᱮ ᱟᱵᱚ ᱵᱚᱱ ᱩᱢ ᱮᱱᱟ ᱟᱨ ᱵᱚᱸᱜᱟ ᱦᱚᱸᱵᱚᱱ ᱩᱢ ᱠᱚᱣᱟ, ᱩᱱᱠᱩ ᱦᱚᱸᱠᱚ ᱩᱢᱩᱜᱼᱟ᱾ ᱛᱚ ᱚᱱᱮ ᱱᱟᱭᱠᱮ ᱨᱟᱪᱟᱨᱮ ᱟᱵᱚ ᱵᱚᱸᱜᱟ ᱩᱢ ᱨᱮᱵᱚᱱ ᱠᱟᱹᱢᱤᱭᱟ ᱡᱮ ᱩᱢ ᱟᱞᱟᱝ ᱦᱳ ᱟᱹᱡᱤᱧ, ᱱᱟᱲᱠᱟ ᱱᱟᱞᱟᱝ ᱦᱳ ᱟᱹᱡᱤᱧ, ᱟᱹᱜᱩᱭᱟᱞᱟᱝ ᱦᱳ ᱱᱟᱹᱡᱤᱧ ᱚᱛᱮ ᱜᱚᱲ ᱦᱟᱥᱟ᱾ ᱪᱮᱛᱮ ᱛᱮᱫᱚ ᱦᱳ ᱱᱟᱹᱡᱤᱧ, ᱩᱢ ᱟᱞᱟᱝ ᱦᱳ ᱱᱟᱹᱡᱤᱧ, ᱪᱮᱛᱮ ᱛᱮᱫᱚ ᱦᱳ ᱟᱹᱡᱤᱧ, ᱱᱟᱲᱠᱟ ᱦᱚᱥᱚᱨ ᱟᱞᱟᱝ᱾ ᱱᱚᱣᱟ ᱥᱮᱨᱮᱧ ᱜᱮ ᱱᱚᱣᱟ ᱨᱮᱱᱟᱜ ᱠᱟᱛᱷᱟᱭ ᱞᱟᱹᱭᱟ᱾ ᱢᱟᱨᱟᱝ ᱵᱩᱨᱩ ᱡᱟᱦᱮᱨ ᱮᱨᱟ ᱠᱤᱱ ᱜᱟᱞᱢᱟᱨᱟᱣ ᱠᱟᱱᱟ, ᱟᱹᱡᱤᱛ ᱛᱮᱫ ᱠᱟᱱᱟᱭ᱾ ᱡᱟᱦᱮᱨ ᱮᱨᱟ ᱢᱟᱹᱱᱢᱤ ᱟᱹᱭᱩᱨ ᱨᱮ ᱵᱟᱭ ᱩᱯᱟᱹᱫ ᱠᱟᱱ ᱛᱟᱦᱮᱸᱫ᱾ ᱱᱩᱭ ᱚᱱᱟ ᱪᱷᱩᱸᱛ ᱵᱩᱠᱩ ᱛᱮ ᱩᱱᱠᱩ ᱢᱟᱹᱱᱢᱤᱭᱟᱜ ᱪᱷᱩᱸᱛ ᱵᱩᱠᱩ ᱥᱮᱨᱢᱟ ᱯᱩᱨᱤ ᱤᱫᱤ ᱞᱮᱫ ᱠᱷᱟᱹᱛᱤᱨ ᱛᱮ ᱞᱟᱜᱟ ᱞᱮᱫᱮᱭᱟ, ᱯᱟᱛᱟᱞ ᱯᱩᱨᱤ ᱫᱟᱹᱲ ᱞᱮᱫᱟᱭ᱾ ᱱᱚᱣᱟ ᱡᱮ ᱡᱚᱢᱥᱤᱢ ᱢᱮᱱᱛᱮ ᱱᱩᱱ ᱢᱟᱨᱟᱝ ᱢᱮᱛᱷᱚᱰ ᱱᱚᱣᱟ ᱛᱟᱞᱟ ᱨᱮ ᱢᱮᱱᱟᱜ ᱫᱚ᱾ ᱛᱟᱦᱞᱮ ᱚᱱᱟ ᱱᱚᱣᱟ ᱥᱮᱨᱮᱧ ᱨᱮᱜᱮ ᱱᱚᱣᱟ ᱠᱟᱛᱷᱟ ᱩᱱᱤ ᱢᱮᱛᱟᱭ ᱠᱟᱱᱟ, ᱩᱢᱩᱜ ᱟᱞᱟᱝ᱾ ᱪᱮᱛᱮ ᱛᱮᱫᱚ ᱩᱢᱩᱜ ᱟᱞᱟᱝ, ᱛᱚᱣᱟ ᱛᱮᱫᱚ ᱦᱳ ᱟᱹᱡᱤᱧ, ᱩᱢ ᱟᱞᱟᱝ ᱦᱳ ᱱᱟᱹᱡᱤᱧ, ᱫᱟᱦᱮ ᱛᱮᱫᱚ ᱦᱳ ᱱᱟᱹᱡᱤᱧ, ᱱᱟᱲᱠᱟ ᱦᱚᱥᱚᱨ ᱟᱞᱟᱝ᱾ ᱚᱠᱟ ᱨᱮᱫᱚ ᱦᱳ ᱱᱟᱹᱡᱤᱧ, ᱩᱢ ᱟᱞᱟᱝ ᱦᱳ ᱱᱟᱹᱡᱤᱧ, ᱚᱠᱟ ᱨᱮᱫᱚ ᱦᱳ ᱱᱟᱹᱡᱤᱧ, ᱱᱟᱲᱠᱟ ᱦᱚᱥᱚᱨ ᱟᱞᱟᱝ᱾ ᱥᱚᱥᱚ ᱜᱷᱟᱴᱮ ᱨᱮ ᱱᱟᱹᱡᱤᱧ, ᱩᱢ ᱟᱞᱟᱝ ᱦᱳ ᱱᱟᱹᱡᱤᱧ, ᱢᱮᱨᱟᱞ ᱜᱷᱟᱴᱮ ᱨᱮ ᱱᱟᱹᱡᱤᱧ, ᱱᱟᱲᱠᱟ ᱦᱚᱥᱚᱨ ᱟᱞᱟᱝ᱾ ᱜᱷᱟᱥᱟᱣ ᱟᱞᱟᱝ ᱦᱳ ᱱᱟᱡᱤᱧ, ᱥᱤᱞᱤ ᱥᱟᱠᱚᱢ ᱦᱳ ᱱᱟᱡᱤᱧ, ᱟᱹᱡᱤᱧ, ᱱᱟᱡᱤᱧ ᱢᱟᱱᱮ ᱟᱹᱡᱤᱧ, ᱠᱟᱛᱷᱟ ᱨᱮ ᱱᱟᱡᱤᱧ ᱟᱸᱡᱚᱢᱚᱜ ᱠᱟᱱᱟ, ᱡᱮ ᱜᱷᱟᱥᱟᱣ ᱟᱞᱟᱝ ᱦᱳ ᱱᱟᱡᱤᱧ, ᱥᱤᱞᱤ ᱥᱟᱠᱚᱢ ᱦᱳ ᱱᱟᱡᱤᱧ, ᱢᱟᱡᱟᱣ ᱟᱞᱟᱝ ᱦᱳ ᱱᱟᱡᱤᱧ, ᱵᱟᱠᱲᱮ ᱢᱩᱫᱟᱹᱢ᱾ ᱟᱹᱠᱤᱱᱟᱜ ᱥᱤᱞᱤ ᱥᱟᱠᱚᱢ ᱚᱱᱟ ᱱᱟᱭᱠᱮ ᱡᱚᱛᱚᱭ ᱚᱱᱟ ᱠᱚ ᱮᱱ ᱦᱤᱞᱳᱜ ᱮ ᱜᱷᱟᱥᱟᱣ ᱢᱟᱡᱟᱣ ᱠᱟᱛᱮ ᱚᱸᱰᱮ ᱵᱚᱸᱜᱟ ᱛᱷᱟᱱ ᱨᱮ ᱫᱚᱦᱚᱭᱟ᱾ ᱟᱫᱚ ᱚᱱᱠᱟ ᱵᱚᱸᱜᱟ ᱠᱚ ᱩᱢ ᱠᱚᱣᱟ ᱵᱚᱱ, ᱟᱵᱚ ᱢᱚᱬᱮ ᱠᱚ ᱛᱩᱨᱩᱭ ᱠᱚ ᱟᱪᱪᱷᱟ, ᱜᱩᱨᱩ ᱵᱟᱵᱟ, ᱱᱚᱰᱮ ᱦᱟᱸᱜ ᱢᱤᱫᱴᱮᱡ ᱠᱩᱠᱞᱤ ᱦᱤᱡᱩᱜ ᱠᱟᱱᱟ᱾ ᱱᱚᱰᱮ ᱦᱟᱸᱜ ᱚᱱᱟ ᱡᱟᱦᱮᱨ, ᱡᱟᱦᱟᱸ ᱨᱮ ᱡᱟᱦᱮᱨ ᱨᱮᱱᱟᱜ ᱠᱟᱛᱷᱟ ᱦᱟᱸᱜ ᱤᱧ ᱠᱩᱞᱤ ᱠᱮᱫ ᱢᱮ ᱛᱟᱦᱮᱱᱟ, ᱚᱱᱟ ᱫᱚ ᱦᱩᱭᱩᱜ ᱠᱟᱱᱟ ᱡᱟᱦᱮᱨ ᱨᱮᱱᱟᱜ ᱵᱚᱸᱜᱟ ᱵᱩᱨᱩ ᱨᱮ ᱚᱠᱟ ᱚᱠᱟ ᱠᱚ ᱯᱨᱚᱥᱟᱫ ᱱᱮᱛᱟᱨ ᱫᱚᱠᱚ ᱢᱮᱛᱟᱜ ᱠᱟᱱᱟ, ᱥᱮ ᱟᱵᱚ ᱫᱚ ᱥᱟᱢᱟᱝ ᱵᱚᱱ ᱢᱮᱱᱟ, ᱚᱠᱟ ᱠᱚ ᱡᱤᱱᱤᱥ ᱵᱚᱱ ᱥᱟᱢᱟᱝᱟ ᱥᱮ ᱚᱠᱚᱭ ᱪᱤᱞᱤ ᱠᱚ ᱫᱟᱲᱮ ᱵᱚᱱ ᱫᱟᱲᱮ ᱠᱚᱣᱟ, ᱱᱚᱜᱼᱚ ᱱᱤᱭᱟᱹ ᱠᱚ ᱛᱷᱚᱲᱟᱢ ᱞᱟᱹᱭ ᱞᱮᱠᱷᱟᱡ ᱵᱷᱟᱜᱮ ᱦᱩᱭ ᱠᱚᱜᱼᱟ᱾ ᱡᱮᱢᱚᱱ ᱟᱭᱢᱟ ᱦᱚᱲ ᱠᱚ ᱢᱮᱱ ᱛᱟᱵᱚᱱᱟ, ᱡᱟᱦᱮᱨ ᱨᱮᱫᱚ ᱥᱤᱢ ᱵᱩᱥᱟᱹᱜ ᱠᱚ ᱫᱟᱲᱮ ᱠᱚᱣᱟ᱾ ᱟᱫᱚᱢ ᱡᱟᱭᱜᱟ ᱨᱮ ᱧᱮᱞ ᱠᱟᱱᱟ ᱦᱚᱭᱛᱳ ᱞᱟᱹᱴᱩ ᱧᱚᱜ ᱠᱚᱫᱚ ᱯᱮᱴᱷᱟᱲ ᱠᱷᱚᱡ ᱩᱱᱠᱩ ᱢᱮᱨᱚᱢ ᱵᱚᱫᱟ ᱩᱱᱠᱩ ᱠᱚᱠᱚ ᱫᱟᱲᱮ ᱠᱚᱣᱟ᱾ ᱟᱫᱚ ᱦᱟᱸᱜ ᱚᱠᱚᱭ ᱵᱚᱸᱜᱟ ᱫᱚ ᱚᱠᱟ ᱞᱮᱠᱟᱱ ᱫᱟᱲᱮ ᱠᱚᱠᱚ ᱮᱢᱟ ᱠᱚᱣᱟ ᱟᱨ ᱪᱮᱫ ᱠᱚᱠᱚ ᱥᱟᱢᱟᱝᱟ? ᱡᱮᱢᱚᱱ ᱱᱮᱛᱟᱨ ᱫᱚ ᱦᱟᱸᱜ ᱧᱮᱞᱚᱜ ᱠᱟᱱᱟ ᱯᱷᱚᱞ ᱰᱚᱞ ᱠᱚᱦᱚᱸ ᱠᱚ ᱥᱟᱢᱟᱝ ᱮᱫ ᱛᱟᱵᱚᱱᱟ, ᱛᱚᱣᱟ ᱠᱚᱦᱚᱸ ᱠᱚ ᱥᱟᱢᱟᱝ ᱮᱫᱟ᱾ ᱟᱫᱚ ᱚᱠᱟ ᱠᱚ ᱢᱟᱱᱮ ᱞᱮᱠ ᱠᱟᱱᱟ, ᱚᱠᱟ ᱠᱚᱫᱚ ᱞᱟᱹᱠᱛᱤ ᱠᱟᱱᱟ, ᱚᱠᱟ ᱠᱚᱫᱚ ᱢᱟᱱᱮ ᱜᱟᱱᱚᱜ ᱞᱮᱠᱟᱱᱟᱜ ᱠᱟᱱᱟ, ᱚᱱᱟᱢ ᱞᱟᱹᱭ ᱞᱮᱠᱷᱟᱡ ᱵᱷᱟᱜᱮ ᱦᱩᱭᱩᱜᱼᱟ᱾ ᱦᱮᱸ, ᱟᱵᱚ ᱡᱟᱦᱮᱨ ᱛᱷᱟᱱ ᱨᱮᱱ ᱟᱵᱚᱨᱮᱱ ᱢᱩᱞ ᱫᱟᱲᱮ ᱫᱚ ᱥᱤᱢ ᱠᱟᱱᱟ ᱠᱚ᱾ ᱥᱤᱢ ᱟᱵᱚᱨᱮᱱ ᱫᱚ ᱟᱵᱚ ᱵᱚᱸᱜᱟ ᱨᱮᱱ ᱫᱟᱲᱮ ᱠᱟᱱᱟ ᱠᱚ᱾ ᱟᱵᱚ ᱢᱟᱜᱽ ᱥᱤᱢ, ᱜᱚᱴ ᱥᱤᱢ, ᱥᱟᱱᱟᱢ ᱜᱮ ᱥᱤᱢ ᱧᱩᱛᱩᱢ ᱛᱮ ᱵᱚᱸᱜᱟ ᱵᱩᱨᱩ ᱛᱟᱵᱚᱱ᱾ ᱟᱫᱚ ᱢᱟᱨᱟᱝ ᱵᱩᱨᱩ ᱴᱷᱮᱱ ᱫᱚ ᱯᱩᱸᱰ ᱫᱟᱲᱮ, ᱯᱩᱸᱰ ᱥᱟᱺᱰᱤ ᱠᱟᱱᱟᱭ᱾ ᱯᱳᱭᱞᱳ ᱡᱟᱦᱮᱨ ᱮᱨᱟ ᱨᱮᱱ ᱠᱟᱱᱟᱭ ᱫᱚ ᱦᱮᱲᱟᱜ ᱠᱟᱞᱚᱴ ᱠᱟᱱᱟᱭ᱾ ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱨᱮᱱ ᱡᱟᱦᱟᱸᱭ ᱫᱚ ᱩᱱᱤ ᱫᱚ ᱥᱤᱢ ᱥᱟᱺᱰᱤ ᱠᱟᱱᱟᱭ, ᱟᱨ ᱡᱟᱦᱮᱨ ᱮᱨᱟ ᱨᱮᱱ ᱫᱚ ᱦᱮᱲᱟᱜ ᱠᱟᱞᱚᱴ ᱠᱟᱱᱟᱭ᱾ ᱫᱷᱚᱨᱚᱢ ᱨᱮᱱ ᱫᱚ ᱟᱨᱟᱜ ᱥᱟᱺᱰᱤ ᱠᱟᱱᱟᱭ᱾ ᱢᱚᱬᱮ ᱠᱚ ᱛᱩᱨᱩᱭ ᱠᱚᱨᱮᱱ ᱫᱚ ᱵᱟᱨ ᱵᱩᱱᱤᱭᱟᱹ ᱥᱟᱺᱰᱤ ᱠᱟᱱᱟᱭ᱾ ᱛᱟᱦᱞᱮ ᱱᱚᱜᱼᱚᱭ ᱡᱮ ᱠᱟᱛᱷᱟ ᱫᱚ ᱥᱟᱺᱰᱤ ᱨᱮ ᱢᱮᱱᱟᱜᱼᱟ, ᱢᱤᱫᱴᱟᱝ ᱵᱩᱥᱟᱹᱜ ᱫᱚ ᱥᱟᱺᱰᱤ ᱨᱮ ᱵᱟᱭ ᱩᱨᱩᱢᱚᱜᱼᱟ ᱛᱚ᱾ ᱡᱮᱢᱚᱱ ᱦᱩᱭᱩᱜ ᱠᱟᱱᱟ, ᱚᱠᱚᱭ ᱢᱟᱭ ᱛᱚᱞᱮᱭᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢ ᱫᱚ, ᱚᱠᱚᱭ ᱢᱟᱭ ᱫᱚᱲᱚᱢᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩᱭ ᱛᱚᱞᱮᱭᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱛᱟᱦᱞᱮ ᱱᱚᱜᱼᱚᱭ ᱡᱮ ᱢᱤᱫᱴᱟᱝ ᱚᱱᱟ ᱵᱩᱥᱟᱹᱜ ᱥᱤᱢ ᱠᱟᱛᱷᱟ ᱫᱚ ᱵᱟᱝ ᱠᱟᱱᱟ᱾ ᱵᱩᱥᱟᱹᱜ ᱥᱤᱢ ᱫᱚ ᱱᱩᱭᱟᱜ ᱫᱚ ᱟᱭᱟᱜ ᱡᱟᱦᱟᱸ ᱨᱩᱯ ᱵᱟᱝ ᱯᱨᱚᱠᱟᱥᱚᱜᱼᱟ᱾ ᱱᱩᱭ ᱫᱚ ᱥᱟᱺᱰᱤ ᱠᱟᱱᱟᱭ ᱥᱮ ᱠᱟᱞᱚᱴ ᱠᱟᱱᱟᱭ ᱵᱟᱝ ᱵᱩᱡᱩᱜᱼᱟ᱾ ᱠᱟᱞᱚᱴ ᱦᱚᱸ ᱩᱱᱤ ᱥᱤᱢ ᱵᱩᱥᱟᱹᱜ ᱡᱚᱛᱚ ᱠᱷᱚᱱ ᱵᱟᱭ ᱦᱟᱨᱟᱜ ᱠᱟᱱᱟ, ᱵᱟᱭ ᱠᱟᱞᱚᱴ ᱯᱚᱨᱡᱟᱭ ᱨᱮ ᱵᱟᱭ ᱦᱤᱡᱩᱜ ᱠᱟᱱᱟ, ᱢᱟᱱᱮ ᱵᱤᱯᱷᱳᱨ ᱵᱤᱞᱤ ᱮᱢᱚᱜ ᱞᱟᱦᱟ ᱥᱮ ᱚᱱᱠᱟᱱ ᱯᱚᱨᱡᱟᱭ ᱨᱮ ᱵᱟᱭ ᱦᱤᱡᱩᱜ ᱠᱟᱱᱟ, ᱠᱟᱞᱚᱴ ᱵᱟᱭ ᱵᱩᱡᱷᱟᱹᱜᱼᱟ᱾ ᱛᱟᱦᱞᱮ ᱚᱱᱟ ᱞᱮᱠᱟᱛᱮ ᱚᱱᱟ ᱵᱩᱥᱟᱹᱜ ᱠᱟᱛᱷᱟ ᱫᱚ ᱵᱟᱝ, ᱟᱵᱚ ᱱᱚᱣᱟ ᱫᱚ ᱱᱩᱠᱩ ᱫᱚ ᱦᱚᱲ ᱫᱚ ᱚᱱᱠᱟ ᱢᱤᱫᱴᱟᱝ ᱥᱮᱨᱣᱟ ᱠᱚ ᱪᱚᱞ ᱟᱠᱟᱫ ᱛᱟᱵᱚᱱᱟ᱾ ᱥᱮᱨᱮᱧ ᱫᱚ ᱚᱱᱟ ᱠᱟᱛᱷᱟ, ᱵᱟᱦᱟ ᱥᱮᱨᱮᱧ ᱫᱚ ᱵᱟᱭ ᱞᱟᱹᱭ ᱮᱫᱟ᱾ ᱛᱟᱦᱞᱮ ᱩᱱᱠᱩ ᱢᱟᱨᱟᱝ ᱦᱮᱲᱟᱜ, ᱡᱟᱦᱮᱨ ᱮᱨᱟ ᱨᱮᱱ ᱫᱚ ᱦᱮᱲᱟᱜ ᱠᱟᱞᱚᱴ, ᱯᱳᱭᱞᱳ ᱵᱚᱸᱜᱟᱜᱼᱟᱭ ᱜᱩᱞᱮᱴ ᱠᱷᱚᱸᱰ ᱨᱮ, ᱚᱱᱟᱛᱮ ᱫᱚᱥᱟᱨ ᱫᱚ ᱢᱟᱨᱟᱝ ᱵᱩᱨᱩ ᱨᱮᱱ ᱯᱩᱸᱰ ᱥᱟᱺᱰᱤ, ᱫᱚᱥᱟᱨ ᱠᱷᱚᱸᱰ ᱨᱮ, ᱛᱮᱥᱟᱨ ᱠᱷᱚᱸᱰ ᱨᱮᱫᱚ ᱫᱷᱚᱨᱚᱢ ᱨᱮᱱ ᱟᱨᱟᱜ ᱥᱟᱺᱰᱤ, ᱟᱨᱟᱜ ᱨᱚᱝ ᱨᱮᱱ, ᱥᱚᱡᱷᱮ ᱫᱩᱪᱩᱨ ᱟᱨᱟᱜ ᱨᱚᱝ ᱨᱮᱱ, ᱟᱨ ᱯᱩᱱᱟᱜ ᱠᱷᱚᱸᱰ ᱨᱮᱫᱚ, ᱢᱩᱪᱟᱹᱫ ᱠᱷᱚᱸᱰ ᱨᱮᱫᱚ ᱢᱚᱬᱮ ᱠᱚ ᱛᱩᱨᱩᱭ ᱠᱚ ᱱᱤᱛᱚᱜ ᱯᱩᱸᱰ ᱟᱨ ᱟᱨᱟᱜ ᱢᱮᱥᱟ ᱵᱟᱨ ᱜᱩᱱᱤᱭᱟᱹ ᱥᱟᱺᱰᱤ᱾ ᱱᱩᱠᱩ ᱦᱩᱭᱩᱜ ᱠᱟᱱᱟ ᱢᱩᱞ ᱫᱟᱲᱮ᱾ ᱱᱚᱣᱟ ᱥᱮᱸᱜᱮᱞ ᱟᱵᱚ ᱛᱚᱣᱟ ᱞᱟᱜᱟᱜ ᱛᱟᱵᱚᱱᱟ, ᱠᱟᱨᱚᱱ ᱟᱵᱚ ᱛᱚᱣᱟ ᱛᱮᱫᱚ ᱦᱳ ᱱᱮᱡᱤ, ᱪᱮᱛᱮ ᱛᱮᱫᱚ ᱪᱤᱛᱮᱢ ᱜᱩᱜᱩᱨᱤᱡ ᱠᱟᱱ ᱫᱚ, ᱪᱮᱛᱮ ᱛᱮᱫᱚ ᱵᱚᱭᱦᱚᱢ ᱞᱟᱲ ᱱᱟᱢᱟᱜ ᱠᱟᱱ᱾ ᱛᱚᱣᱟ ᱛᱮᱫᱚ ᱪᱤᱛᱮᱢ ᱜᱩᱜᱩᱨᱤᱡ ᱠᱟᱱ ᱫᱚ, ᱫᱟᱦᱮ ᱛᱮᱫᱚ ᱪᱤᱛᱮ ᱦᱚᱢ ᱞᱟᱲ ᱱᱟᱢᱟᱜ ᱠᱟᱱ᱾ ᱪᱤᱛᱟᱹ ᱢᱟᱱᱮ ᱡᱟᱦᱮᱨ ᱮᱨᱟ, ᱢᱟᱹᱱᱢᱤ ᱨᱮᱱ ᱡᱟᱦᱟᱸ ᱯᱳᱭᱞᱳ ᱜᱚᱲᱚᱢ ᱦᱩᱭᱩᱜ ᱠᱟᱱᱟ ᱡᱟᱦᱮᱨ ᱮᱨᱟ᱾ ᱛᱟᱦᱚᱞᱮ ᱪᱤᱛᱟᱹ ᱧᱩᱛᱩᱢ ᱛᱮ ᱥᱮ ᱵᱚᱭᱦᱟ ᱧᱩᱛᱩᱢ ᱛᱮ ᱚᱱᱟ ᱥᱮᱨᱮᱧ ᱢᱮᱱᱟᱜᱼᱟ᱾ ᱛᱟᱦᱚᱞᱮ ᱚᱱᱟ ᱛᱚᱣᱟ ᱟᱵᱚ ᱞᱟᱜᱟᱜᱼᱟ, ᱛᱚᱣᱟ ᱫᱚ ᱥᱟᱢᱟᱱ ᱠᱟᱱᱟ, ᱚᱱᱟ ᱩᱭᱩᱜ ᱦᱩᱭᱩᱜᱼᱟ᱾ ᱛᱟᱦᱚᱞᱮ ᱚᱱᱟ ᱥᱚᱸᱜᱮ ᱟᱵᱚ ᱟᱫᱣᱟ ᱪᱟᱣᱞᱮ ᱞᱟᱜᱟᱜᱼᱟ᱾ ᱟᱨ ᱱᱩᱠᱩ ᱫᱚ ᱟᱫᱣᱟ ᱵᱚᱸᱜᱟ ᱠᱟᱱᱟ ᱠᱚ᱾ ᱟᱫᱣᱟ ᱢᱟᱱᱮ ᱡᱤᱣᱮᱫ ᱜᱮᱭᱟ, ᱟᱨ ᱛᱤᱠᱤ ᱪᱟᱣᱞᱮ ᱢᱟᱱᱮ ᱜᱚᱡ ᱜᱮᱭᱟ᱾ ᱦᱟᱯᱲᱟᱢ ᱠᱚᱫᱚ ᱛᱤᱠᱤ ᱪᱟᱣᱞᱮ ᱠᱚ ᱪᱟᱞᱟᱜ ᱨᱮᱦᱚᱸ, ᱠᱤᱱᱛᱩ ᱩᱯᱟᱹᱞ ᱵᱚᱸᱜᱟ ᱫᱚ ᱱᱩᱠᱩ ᱫᱚ ᱟᱫᱣᱟ ᱪᱟᱣᱞᱮ᱾ ᱛᱟᱦᱚᱞᱮ ᱪᱟᱣᱞᱮ ᱦᱩᱭᱩᱜ ᱠᱟᱱᱟ, ᱪᱟᱣᱞᱮ ᱡᱟᱝ ᱠᱷᱚᱫᱮ ᱡᱟᱝ ᱵᱟᱸᱠᱷᱮᱲ ᱨᱮ ᱢᱮᱱᱟᱜᱼᱟ, ᱚᱱᱟ ᱦᱩᱭᱩᱜ ᱠᱟᱱᱟ ᱢᱩᱞ᱾ ᱚᱱᱟ ᱥᱚᱸᱜᱮ ᱛᱮ ᱟᱵᱚ ᱫᱚ ᱡᱟᱦᱟᱸ ᱵᱚᱱ ᱡᱚᱢᱟᱵᱚᱱ, ᱪᱤᱱᱤ ᱞᱟᱹᱰᱩ, ᱢᱤᱴᱷᱟᱹᱭ ᱞᱟᱹᱰᱩ ᱵᱚᱱ ᱮᱢᱟ᱾ ᱟᱵᱚ ᱫᱚ ᱥᱟᱱᱟᱢ ᱜᱮᱛᱚ ᱵᱚᱸᱜᱟ ᱡᱮ ᱤᱛᱟᱹᱫ ᱡᱚᱢ ᱨᱮᱱ ᱦᱚᱲ ᱠᱟᱱᱟ ᱵᱚᱱ᱾ ᱟᱵᱚ ᱢᱚᱱᱮ ᱠᱟᱜ ᱢᱮ ᱡᱟᱦᱟᱸ ᱯᱳᱭᱞᱳ ᱨᱮᱵᱚᱱ ᱡᱚᱢᱟ, ᱯᱳᱭᱞᱳ ᱵᱚᱱ ᱵᱚᱸᱜᱟᱭᱟ, ᱵᱚᱸᱜᱟ ᱤᱛᱟᱹᱫ ᱵᱚᱱ ᱡᱚᱢᱟ᱾ ᱠᱟᱨᱚᱱ ᱴᱷᱟᱹᱠᱩᱨᱮ ᱢᱮᱱ ᱠᱮᱫᱟ ᱡᱮ ᱟᱯᱮᱭᱟᱜ ᱥᱮ ᱵᱚᱸᱜᱟ ᱵᱩᱨᱩᱣᱟᱜ ᱤᱛᱟᱹᱫ ᱡᱚᱢ ᱞᱟᱹᱜᱤᱫ ᱜᱮ ᱢᱟᱱᱣᱟᱧ ᱥᱤᱨᱡᱚᱱ ᱟᱠᱟᱫ᱾ ᱛᱟᱦᱚᱞᱮ ᱚᱱᱟ ᱟᱵᱚ ᱚᱱᱟ ᱵᱚᱱ ᱪᱟᱣᱞᱮ ᱵᱚᱱ ᱮᱢᱟ, ᱛᱚᱣᱟ ᱵᱚᱱ ᱮᱢᱟ, ᱟᱵᱚ ᱯᱳᱭᱞᱳ ᱢᱟ ᱥᱤᱢ ᱵᱚᱱ ᱫᱟᱲᱮ ᱠᱚ, ᱟᱨ ᱚᱱᱟ ᱥᱚᱸᱜᱮ ᱟᱵᱚ ᱫᱚ ᱯᱷᱚᱞ ᱯᱟᱠᱚᱲ ᱵᱚᱱ ᱮᱢᱟ᱾ ᱚᱱᱟ ᱫᱚ ᱚᱱᱟ ᱢᱩᱞ ᱫᱟᱲᱮ ᱛᱟᱭᱚᱢ ᱛᱮᱵᱚᱱ ᱮᱢ ᱛᱚᱨᱟᱜᱼᱟ᱾ ᱡᱮᱢᱚᱱ ᱟᱵᱚ ᱫᱟᱲᱮ ᱵᱚᱱ ᱤᱭᱟᱹ ᱠᱮᱫ ᱠᱚᱣᱟ, ᱢᱟᱜ ᱠᱮᱫ ᱠᱚᱣᱟ, ᱟᱵᱚ ᱥᱟᱨᱟᱫᱤᱱ ᱩᱯᱟᱹᱥ ᱠᱟᱛᱮ ᱢᱮᱱᱟᱜ ᱵᱚᱱᱟ᱾ ᱩᱱᱠᱩ ᱩᱭᱩᱜ ᱠᱟᱛᱮ ᱟᱵᱚ ᱵᱚᱱ ᱢᱮᱱᱟ, ᱱᱚᱜᱼᱚᱭ ᱦᱚᱭᱛᱳ ᱚᱸᱰᱮ ᱜᱩᱲ ᱛᱟᱵᱮᱱ ᱵᱚᱱ ᱮᱢ ᱠᱮᱫᱟ, ᱡᱮ ᱱᱚᱜᱼᱚᱭ ᱪᱤᱱᱤ ᱞᱟᱹᱰᱩ, ᱢᱤᱴᱷᱟᱹ ᱞᱟᱹᱰᱩ ᱥᱮ ᱵᱟᱛᱟᱥᱟ ᱜᱩᱲ ᱛᱟᱵᱮᱱ ᱞᱮ ᱮᱢᱟᱢ ᱠᱟᱱ, ᱫᱮ ᱜᱚᱸᱥᱟᱭ ᱟᱢ ᱟᱛᱟᱝ ᱠᱟᱜ ᱛᱮᱞᱟ ᱠᱟᱜ ᱟᱢ ᱜᱚᱸᱥᱟᱭ, ᱦᱟᱵᱮ ᱠᱟᱜ ᱟᱢ ᱜᱚᱸᱥᱟᱭ, ᱟᱞᱮ ᱦᱚᱸ ᱟᱢᱟᱜ ᱤᱛᱟᱹᱫ ᱞᱮ ᱡᱚᱢᱟᱞᱮ, ᱧᱩᱭᱟᱞᱮ, ᱟᱞᱮ ᱨᱮ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱵᱤᱨᱡᱟᱹᱣ ᱜᱚᱸᱥᱟᱭ᱾ ᱛᱟᱨ ᱢᱟᱱᱮ ᱟᱵᱚᱣᱟᱜ ᱚᱱᱟ ᱡᱟᱦᱟᱸ ᱚᱱᱟ ᱜᱩᱲ ᱛᱟᱵᱮᱱ ᱥᱮ ᱪᱤᱱᱤ ᱞᱟᱹᱰᱩ, ᱢᱤᱴᱷᱟᱹ ᱞᱟᱹᱰᱩ ᱦᱚᱸ ᱚᱱᱟ ᱥᱤᱢ ᱵᱚᱸᱜᱟ ᱛᱟᱭᱚᱢ ᱛᱟᱭᱚᱢ ᱛᱮ ᱚᱸᱰᱮ ᱵᱚᱱ ᱩᱭᱩᱜ ᱫᱚᱲᱦᱟᱜ ᱛᱮ ᱟᱵᱚ ᱚᱱᱟ ᱛᱮᱜᱮ ᱩᱯᱟᱹᱥ ᱠᱟᱛᱮ ᱵᱚᱸᱜᱟ ᱠᱟᱛᱮ ᱫᱟᱜ ᱵᱚᱱ ᱧᱩᱭᱟ᱾ ᱛᱟᱨᱯᱚᱨ ᱥᱚᱲᱮ ᱤᱥᱤᱱ ᱛᱮ ᱛᱚ ᱦᱟᱸᱜ ᱛᱟᱨᱟᱥᱤᱧ ᱥᱤᱸᱜᱟᱹᱲᱚᱜᱼᱟ᱾ ᱛᱚ ᱚᱱᱟ ᱞᱮᱠᱟᱛᱮ ᱱᱚᱜᱼᱚ ᱱᱟ ᱠᱚ ᱟᱵᱚ ᱥᱟᱯᱟᱵ ᱞᱟᱜᱟᱜ ᱛᱟᱵᱚᱱᱟ᱾ ᱡᱮᱢᱚᱱ ᱥᱩᱱᱩᱢ ᱥᱤᱸᱫᱩᱨ ᱫᱚ ᱞᱟᱜᱟᱜᱼᱟ, ᱥᱤᱭᱳ ᱥᱩᱱᱩᱢ ᱥᱤᱸᱫᱩᱨ ᱞᱟᱜᱟᱜᱼᱟ, ᱢᱮᱛᱷᱤ ᱞᱟᱜᱟᱜᱼᱟ᱾ ᱢᱮᱛᱷᱤ ᱫᱚ ᱪᱷᱩᱲᱭᱟᱹᱣ ᱜᱮ ᱦᱩᱭᱩᱜᱼᱟ᱾ ᱢᱮᱛᱷᱤ ᱦᱩᱭᱩᱜ ᱠᱟᱱᱟ ᱵᱚᱸᱜᱟ ᱰᱟᱦᱟᱨ ᱡᱤᱨᱟᱹ ᱠᱟᱱᱟ᱾ ᱡᱮ ᱪᱮᱫ ᱛᱳᱢᱟᱨ ᱩᱱᱠᱩ ᱢᱚᱬᱮ ᱠᱚ ᱛᱩᱨᱩᱭ ᱠᱚ ᱥᱮᱨᱮᱧ ᱟᱠᱟᱫ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ, ᱛᱤ ᱨᱮᱠᱚ ᱫᱚᱲᱚᱢ ᱟᱠᱟᱫ ᱠᱷᱩᱞᱤ ᱯᱟᱹᱣᱨᱟᱹ, ᱢᱟᱱᱮ ᱥᱟᱹᱜᱩᱱ ᱥᱩᱯᱟᱹᱲᱤ, ᱟᱨ ᱛᱤ ᱨᱮᱠᱚ ᱥᱤᱫᱩᱵ ᱟᱠᱟᱫ ᱰᱟᱦᱟᱨ ᱡᱤᱨᱟᱹ᱾ ᱰᱟᱦᱟᱨ ᱡᱤᱨᱟᱹ ᱢᱟᱱᱮ ᱢᱮᱛᱷᱤ ᱠᱟᱱᱟ᱾ ᱛᱟᱦᱞᱮ ᱱᱚᱣᱟ ᱥᱮᱨᱮᱧ ᱨᱮᱜᱮ ᱱᱚᱣᱟ ᱠᱟᱛᱷᱟ ᱢᱮᱱᱟᱜᱼᱟ᱾ ᱛᱟᱦᱞᱮ ᱥᱟᱹᱜᱩᱱ ᱴᱷᱤᱞᱤ ᱫᱚᱲᱚᱢᱚᱜ ᱠᱟᱱᱟ, ᱢᱮᱛᱷᱤ ᱫᱚ ᱞᱟᱜᱟᱜ ᱜᱮᱭᱟ᱾ ᱢᱮᱛᱷᱤ ᱫᱚ ᱠᱷᱚᱱ ᱨᱮ ᱪᱷᱩᱲᱭᱟᱹᱣ ᱦᱩᱭᱩᱜᱼᱟ᱾ ᱱᱚᱣᱟ ᱫᱚ ᱵᱚᱸᱜᱟ ᱥᱟᱯᱟᱵ ᱠᱟᱱᱟ᱾ ᱡᱟᱦᱟᱸᱭ ᱫᱟᱲᱮ ᱠᱚ ᱮᱢᱟ ᱠᱚᱣᱟ, ᱱᱩᱠᱩ ᱫᱟᱲᱮ ᱥᱟᱢᱟᱝ ᱨᱮ ᱢᱮᱛᱷᱤ ᱡᱚᱫ ᱟᱠᱚ ᱦᱩᱭᱩᱜᱼᱟ, ᱟᱹᱨᱩᱵ ᱠᱟᱛᱮ᱾ ᱡᱟᱸᱜᱟ ᱟᱹᱨᱩᱵ ᱠᱚ, ᱦᱚᱲᱢᱚ ᱫᱟᱜ ᱛᱤᱨᱯᱤ ᱟᱠᱚ ᱦᱩᱭᱩᱜᱼᱟ, ᱟᱨ ᱥᱩᱱᱩᱢ ᱥᱤᱸᱫᱩᱨ ᱮᱢᱟ ᱠᱚ ᱦᱩᱭᱩᱜᱼᱟ᱾ ᱥᱩᱱᱩᱢ ᱥᱤᱸᱫᱩᱨ ᱦᱩᱭᱩᱜ ᱠᱟᱱᱟ ᱵᱟᱦᱟ᱾ ᱱᱚᱜᱼᱚᱭ ᱛᱮᱦᱮᱧ ᱵᱟᱦᱟ ᱧᱩᱛᱩᱢ ᱛᱮ ᱵᱟᱦᱟ ᱞᱮ, ᱥᱩᱱᱩᱢ ᱥᱤᱸᱫᱩᱨ ᱞᱮ ᱮᱢᱟᱢ ᱠᱟᱱ, ᱠᱩᱥᱤᱛᱮ ᱠᱩᱥᱤᱛᱮ ᱟᱛᱟᱝ ᱠᱟᱜ, ᱛᱮᱞᱟ ᱠᱟᱜ ᱟᱢ ᱠᱩᱥᱟᱹᱭ᱾ ᱟᱫᱚ ᱱᱚᱜᱼᱚᱱᱟ ᱥᱟᱯᱟᱵ ᱠᱚ ᱟᱵᱚᱣᱟᱜ ᱞᱟᱜᱟᱜ ᱛᱟᱵᱚᱱᱟ᱾ ᱟᱵᱚ ᱡᱚᱠᱷᱚᱱ ᱩᱢ ᱮᱱ ᱫᱚᱵᱚᱱ, ᱚᱱᱟ ᱩᱢ ᱨᱮᱜᱮ ᱟᱵᱚ ᱡᱟᱦᱟᱸ ᱱᱟᱲᱠᱟ, ᱵᱚᱦᱚᱜ ᱨᱮᱱᱟᱜ ᱵᱟᱦᱟ ᱵᱚᱱ ᱱᱟᱲᱠᱟ ᱦᱚᱥᱚᱨ ᱠᱮᱫᱟ ᱠᱚ, ᱛᱤᱱᱟᱹᱜ ᱦᱚᱲ ᱠᱚ ᱩᱢᱩᱜᱼᱟ, ᱮᱱᱦᱤᱞᱳᱜ ᱫᱚ ᱟᱹᱴᱷᱭᱟᱹᱲ ᱦᱟᱥᱟ ᱫᱚ ᱵᱚᱦᱚᱜ ᱨᱮ ᱠᱟᱹᱴᱤᱡ ᱵᱷᱤᱲᱟᱹᱣᱟᱜ ᱜᱮ ᱦᱩᱭᱩᱜᱼᱟ᱾ ᱱᱚᱣᱟ ᱡᱩᱜᱽ ᱨᱮ ᱡᱟᱦᱟᱸ ᱛᱤᱱᱟᱹᱜ ᱜᱮ ᱟᱵᱚ ᱱᱚᱣᱟ ᱥᱮᱢᱯᱩ ᱥᱮ ᱱᱚᱣᱟ ᱟᱫᱷᱩᱱᱤᱠ ᱥᱟᱵᱟᱱ ᱥᱮ ᱦᱟᱱᱟ ᱱᱚᱣᱟ ᱛᱮᱵᱚᱱ ᱟᱵᱚ ᱵᱚᱱ ᱵᱚᱦᱚᱜ ᱵᱚᱱ ᱜᱷᱟᱥᱟᱣ ᱨᱮᱦᱚᱸ, ᱵᱟᱦᱟ ᱦᱤᱞᱳᱜ ᱫᱚ ᱥᱟᱱᱟᱢ ᱦᱚᱲ, ᱱᱟᱭᱠᱮ, ᱱᱟᱭᱠᱮ ᱮᱨᱟ, ᱢᱟᱹᱡᱷᱤ, ᱢᱟᱹᱡᱷᱤ ᱮᱨᱟ, ᱟᱹᱛᱩ ᱨᱮᱱ ᱥᱟᱱᱟᱢ ᱦᱚᱲ ᱜᱮ ᱠᱟᱹᱴᱤᱡ ᱠᱟᱛᱮ ᱨᱮᱦᱚᱸ ᱱᱟᱹᱴᱷᱤᱭᱟᱹᱲ ᱦᱟᱥᱟ ᱫᱚ ᱵᱚᱦᱚᱜ ᱨᱮᱵᱚᱱ ᱮᱢᱟᱜ ᱜᱮᱭᱟ, ᱵᱟᱠᱷᱟᱱ ᱩᱢᱩᱜ ᱨᱮᱱᱟᱜ ᱱᱚᱣᱟ ᱠᱳᱱᱳ ᱢᱟᱱᱮ ᱜᱮ ᱵᱟᱝ ᱦᱩᱭ ᱞᱮᱱᱟ᱾ ᱛᱟᱦᱞᱮ ᱟᱵᱚ ᱚᱱᱟ ᱩᱢᱩᱜ ᱟᱵᱚᱱ᱾ ᱟᱫᱚ ᱚᱱᱠᱟ ᱞᱮᱠᱟᱛᱮ ᱵᱟᱦᱟ ᱨᱮᱱᱟᱜ ᱠᱟᱛᱷᱟ ᱛᱚ ᱟᱹᱰᱤ ᱡᱮᱞᱮᱧᱟ, ᱛᱚ ᱟᱹᱰᱤ ᱩᱛᱟᱹᱨ ᱠᱟᱛᱷᱟ ᱢᱮᱱᱟᱜᱼᱟ᱾ ᱛᱟᱦᱞᱮ ᱱᱚᱜᱼᱚᱱᱟ ᱡᱟᱦᱟᱸ ᱠᱟᱛᱷᱟ ᱞᱟᱹᱭ ᱠᱮᱫ ᱛᱟᱞᱟᱝᱟᱢ, ᱡᱮ ᱱᱚᱣᱟ ᱨᱮ ᱪᱮᱫ ᱪᱮᱫ ᱥᱟᱯᱟᱵ ᱞᱟᱜᱟᱜ, ᱪᱮᱫ ᱪᱮᱫ ᱵᱚᱸᱜᱟ ᱵᱩᱨᱩ ᱦᱩᱭᱩᱜᱼᱟ, ᱚᱱᱟ ᱠᱟᱛᱷᱟᱢ ᱞᱟᱹᱭ ᱠᱮᱫᱟ᱾ ᱢᱟ ᱟᱨᱚ ᱞᱟᱝ ᱜᱟᱞᱢᱟᱨᱟᱣ ᱤᱫᱤᱭᱟ᱾ ᱦᱮᱸ, ᱜᱩᱨᱩ ᱵᱟᱵᱟ, ᱱᱚᱰᱮ ᱦᱟᱸᱜ ᱵᱟᱦᱟ ᱞᱤᱭᱮ ᱞᱟᱝ ᱜᱟᱞᱢᱟᱨᱟᱜ ᱠᱟᱱᱟ ᱟᱨ ᱵᱟᱦᱟ ᱵᱚᱸᱜᱟ ᱞᱤᱭᱮ ᱞᱟᱝ ᱜᱟᱞᱢᱟᱨᱟᱜ ᱠᱟᱱᱟ ᱵᱤᱥᱮᱥ ᱠᱟᱭᱛᱮ᱾ ᱟᱨ ᱢᱤᱫᱴᱮᱱ ᱠᱟᱛᱷᱟ ᱦᱟᱸᱜ ᱦᱟᱯᱲᱟᱢ ᱠᱚᱴᱷᱮᱱ ᱠᱷᱚᱱ ᱟᱸᱡᱚᱢ ᱠᱟᱱᱟ ᱡᱮ ᱵᱟᱦᱟ ᱥᱮᱨᱮᱧ ᱫᱚ ᱡᱟᱦᱟᱸ ᱢᱟᱱ ᱛᱟᱦᱟᱸ ᱵᱟᱠᱚ ᱥᱮᱨᱮᱧᱟ, ᱱᱤᱭᱟᱹ ᱫᱚ ᱵᱟᱦᱟ ᱥᱚᱢᱚᱭ ᱜᱮᱠᱚ ᱥᱮᱨᱮᱧᱟ᱾ ᱟᱨ ᱚᱠᱟᱨᱮ ᱜᱟᱱᱚᱜ ᱞᱮᱠᱟᱱ ᱡᱟᱭᱜᱟ ᱨᱮᱠᱚ ᱥᱮᱨᱮᱧᱟ, ᱵᱮ ᱜᱟᱱᱚᱜ ᱡᱟᱭᱜᱟ ᱨᱮᱫᱚ ᱵᱟᱝ ᱠᱚ ᱥᱮᱨᱮᱧᱟ᱾ ᱱᱮᱛᱟᱨ ᱫᱚ ᱦᱟᱸᱜ ᱧᱮᱞᱚᱜ ᱠᱟᱱᱟ ᱥᱴᱮᱡᱽ ᱯᱨᱳᱜᱨᱟᱢ ᱠᱚᱨᱮ ᱦᱚᱸ ᱵᱟᱦᱟ ᱥᱮᱨᱮᱧ ᱠᱚᱠᱚ ᱥᱮᱨᱮᱧ ᱫᱟ, ᱚᱱᱟ ᱦᱚᱸ ᱟᱵᱟᱨ ᱪᱚᱢᱠᱚᱨᱚᱡ ᱠᱟᱛᱮ ᱠᱚ ᱥᱮᱨᱮᱧ ᱫᱟ, ᱛᱷᱚᱲᱟ ᱤᱭᱟᱹ ᱠᱟᱛᱮ᱾ ᱟᱫᱚ ᱟᱢ ᱴᱷᱮᱡ ᱫᱚ ᱠᱩᱠᱞᱤ ᱫᱚ ᱱᱤᱭᱟᱹ ᱜᱮ ᱡᱮ ᱟᱵᱚᱣᱟᱜ ᱵᱟᱦᱟ ᱥᱮᱨᱮᱧ ᱛᱤᱱᱟᱹᱜ ᱨᱚᱠᱚᱢᱟ, ᱟᱨ ᱚᱠᱟ ᱠᱚᱨᱮ ᱥᱮᱨᱮᱧ ᱜᱟᱱᱚᱜᱼᱟ ᱟᱨ ᱚᱠᱟ ᱠᱚᱨᱮ ᱫᱚ ᱥᱮᱨᱮᱧ ᱵᱟᱝ ᱜᱟᱱᱚᱜᱼᱟ? ᱚᱠᱟ ᱠᱚ ᱥᱮᱨᱮᱧ ᱫᱚ ᱚᱠᱟ ᱠᱚᱨᱮ ᱥᱮᱨᱮᱧ ᱜᱟᱱᱚᱜᱼᱟ, ᱚᱠᱟ ᱠᱚ ᱥᱮᱨᱮᱧ ᱫᱚ ᱦᱟᱸᱜ ᱵᱟᱝ ᱜᱟᱱᱚᱜᱼᱟ? ᱟᱨ ᱵᱟᱦᱟ ᱥᱮᱨᱮᱧ ᱡᱩᱫᱤ ᱵᱟᱨ ᱯᱮ ᱨᱚᱠᱚᱢ ᱦᱮᱱᱟᱜ ᱠᱷᱟᱡ, ᱚᱱᱟ ᱠᱚᱫᱚ ᱪᱮᱫ ᱪᱮᱫ? ᱦᱳᱭ, ᱠᱷᱩᱵ ᱡᱚᱛᱷᱟᱛ ᱠᱩᱠᱞᱤ ᱜᱮ᱾ ᱟᱨ ᱦᱟᱯᱲᱟᱢ ᱠᱚ ᱡᱟᱦᱟᱸ ᱠᱚ ᱞᱟᱹᱭ ᱵᱟᱲᱟᱭᱮᱫ ᱛᱟᱦᱮᱱ ᱛᱚ ᱟᱵᱚᱨᱮᱱ ᱯᱩᱨᱩᱫᱷᱩᱞ ᱠᱚ, ᱱᱚᱣᱟ ᱠᱟᱛᱷᱟ ᱴᱷᱤᱠ ᱜᱮᱭᱟ᱾ ᱵᱟᱦᱟ ᱥᱮᱨᱮᱧ ᱫᱚ ᱡᱚᱠᱷᱚᱱ ᱛᱚᱠᱷᱚᱱ ᱫᱚ ᱵᱟᱠᱚ ᱥᱮᱨᱮᱧᱟ᱾ ᱵᱟᱦᱟ ᱨᱮᱫᱚ ᱟᱵᱚ ᱩᱢ ᱱᱟᱲᱠᱟᱜ ᱟᱵᱚᱱ, ᱛᱚᱵᱮ ᱵᱟᱦᱟ ᱵᱚᱱ ᱥᱮᱨᱮᱧᱟ᱾ ᱟᱵᱚ ᱦᱚᱲ ᱮᱛᱚ ᱯᱚᱵᱤᱛᱨᱚ ᱛᱟᱵᱚᱱᱟ ᱡᱟᱦᱮᱨ ᱛᱷᱟᱱ, ᱡᱟᱦᱮᱨ ᱮᱨᱟ ᱮᱛᱚᱭ ᱯᱚᱵᱤᱛᱨᱚᱣᱟ ᱡᱮ ᱵᱤᱱ ᱛᱩᱯᱩ ᱠᱟᱛᱮ, ᱵᱤᱱ ᱩᱢ ᱠᱟᱛᱮ ᱡᱟᱦᱮᱨ ᱛᱷᱟᱱ ᱨᱮ ᱡᱟᱦᱟᱸᱭ ᱢᱟᱱᱛᱮ ᱦᱚᱲ ᱵᱟᱠᱚ ᱵᱚᱞᱚᱱᱟ᱾ ᱥᱮᱨᱢᱟ ᱴᱤ ᱨᱮ ᱢᱚᱴᱮ ᱢᱤᱫ ᱫᱷᱟᱣ ᱜᱮ ᱡᱟᱦᱮᱨ ᱛᱷᱟᱱ ᱨᱮᱠᱚ ᱵᱚᱞᱚᱱᱟ᱾ ᱚᱱᱟ ᱩᱢ ᱠᱟᱛᱮ, ᱩᱢᱩᱜ ᱟᱠᱚ, ᱵᱚᱸᱜᱟ ᱦᱚᱸᱠᱚ ᱩᱢ ᱠᱚᱣᱟ, ᱚᱸᱰᱮ ᱠᱚ ᱵᱚᱞᱚᱱᱟ᱾ ᱱᱚᱣᱟ ᱫᱚ ᱦᱟᱹᱱᱤ ᱱᱟᱹᱭ ᱥᱮᱱ ᱠᱟᱛᱮ ᱡᱟᱦᱮᱨ ᱨᱮ ᱥᱮᱱ ᱮᱱᱟ, ᱵᱟᱠᱚ ᱫᱷᱩᱯ ᱫᱷᱩᱬᱟᱹᱭᱟ᱾ ᱡᱟᱦᱮᱨ ᱛᱷᱟᱱ ᱨᱮᱫᱚ ᱢᱚᱴᱮ ᱢᱤᱫ ᱫᱷᱟᱣ ᱜᱮ ᱫᱷᱩᱯ ᱫᱷᱩᱬᱟᱹ, ᱚᱱᱮ ᱩᱢ ᱠᱟᱛᱮ ᱱᱟᱭᱠᱮ ᱫᱷᱩᱯ ᱫᱷᱩᱬᱟᱹᱭᱟ᱾ ᱟᱨ ᱵᱟᱹᱠᱤ ᱫᱚ ᱫᱷᱩᱯ ᱫᱷᱩᱬᱟᱹ ᱡᱟᱦᱟᱸ ᱦᱩᱭᱩᱜᱼᱟ, ᱩᱱᱠᱩ ᱵᱚᱸᱜᱟ ᱫᱚ ᱱᱟᱭᱠᱮ ᱨᱟᱪᱟᱨᱮ, ᱱᱟᱭᱠᱮ ᱛᱷᱟᱱ ᱨᱮ ᱛᱚᱞ ᱠᱚ ᱛᱟᱦᱮᱱᱟ᱾ ᱚᱱᱟ ᱫᱚ ᱥᱮᱨᱢᱟ ᱯᱩᱨᱤ ᱠᱟᱱᱟ, ᱚᱸᱰᱮ ᱠᱚ ᱵᱚᱸᱜᱟ ᱵᱩᱨᱩᱭᱟ᱾ ᱛᱟᱦᱞᱮ ᱱᱚᱜᱼᱚ ᱱᱚᱣᱟ ᱡᱟᱦᱮᱨ ᱛᱷᱟᱱ ᱫᱚ ᱡᱚᱠᱷᱚᱱ ᱟᱵᱚ ᱵᱟᱦᱟ ᱵᱚᱱ ᱫᱤᱱ ᱵᱚᱱ ᱥᱟᱵ ᱠᱮᱫᱟ, ᱱᱮᱰᱟ ᱠᱮᱫᱟ ᱵᱚᱱ, ᱱᱚᱣᱟ ᱵᱟᱦᱟ ᱱᱮᱰᱟ ᱨᱮᱱᱟᱜ ᱫᱤᱱ ᱫᱚ ᱱᱟᱭᱠᱮ ᱨᱟᱪᱟᱨᱮ ᱫᱩᱲᱩᱵ ᱠᱟᱛᱮ ᱠᱚ ᱱᱮᱰᱟᱭᱟ᱾ ᱱᱚᱣᱟ ᱫᱚ ᱱᱟᱭᱠᱮ ᱨᱟᱪᱟᱨᱮ ᱵᱚᱸᱜᱟ ᱡᱟᱦᱟᱸ ᱛᱷᱟᱱ ᱢᱮᱱᱟᱜᱼᱟ, ᱫᱤᱥᱚᱢ ᱵᱚᱸᱜᱟ ᱛᱷᱟᱱ ᱢᱮᱱᱟᱜᱼᱟ, ᱚᱸᱰᱮ ᱠᱚ ᱫᱩᱲᱩᱵ ᱠᱟᱛᱮ ᱵᱚᱸᱜᱟᱭᱟ᱾ ᱚᱱᱟ ᱱᱟᱭᱠᱮ ᱨᱟᱪᱟᱨᱮ ᱵᱚᱸᱜᱟ ᱥᱟᱵ ᱠᱟᱛᱮ ᱚᱱᱟ 5 ᱢᱟᱦᱟ ᱱᱚᱣᱟ ᱠᱚ ᱱᱟᱭᱠᱮ ᱨᱟᱪᱟ ᱠᱚ ᱡᱟᱜᱟᱣᱟ᱾ ᱡᱟᱜᱟᱣ ᱟᱠᱚ ᱢᱟᱱᱮ ᱵᱚᱸᱜᱟ ᱠᱚ ᱚᱱᱟ ᱥᱮᱨᱮᱧ ᱠᱚᱠᱚ ᱚᱸᱰᱮ ᱠᱚ ᱟᱠᱚ ᱥᱮᱨᱮᱧ ᱟᱠᱚ, ᱚᱸᱰᱮ ᱜᱮ ᱨᱤᱦᱟᱨᱥᱮᱞ ᱫᱚ ᱦᱩᱭᱩᱜᱼᱟ᱾ ᱟᱨ ᱚᱱᱟ 5 ᱢᱟᱦᱟ ᱯᱚᱨ ᱨᱮᱫᱚ, ᱯᱚᱨ ᱠᱷᱟᱱ ᱜᱮ 6 ᱢᱟᱦᱟ ᱫᱚ ᱩᱢ ᱟᱠᱚ, 7 ᱢᱟᱦᱟ ᱨᱮᱠᱚ ᱵᱟᱦᱟᱜ ᱟᱠᱚ, ᱱᱚᱝᱠᱟᱱᱟᱜ ᱢᱤᱫᱴᱟᱝ ᱟᱵᱚᱣᱟᱜ ᱥᱤᱥᱴᱮᱢ ᱢᱮᱱᱟᱜᱼᱟ᱾ ᱟᱫᱚ ᱱᱚᱜᱼᱚ ᱱᱟ ᱡᱟᱦᱟᱸ ᱵᱟᱦᱟ ᱨᱮᱱᱟᱜ ᱥᱮᱨᱮᱧ ᱨᱮᱱᱟᱜ ᱵᱷᱟᱵᱽ ᱫᱚ ᱯᱮ ᱦᱤᱸᱥ ᱛᱮ ᱢᱮᱱᱟᱜᱼᱟ᱾ ᱢᱤᱫᱴᱟᱝ ᱦᱩᱭᱩᱜ ᱠᱟᱱᱟ ᱵᱟᱦᱟ, ᱢᱩᱞ ᱵᱟᱦᱟ ᱨᱮᱱᱟᱜ ᱥᱮᱨᱮᱧ, ᱫᱚᱥᱟᱨ ᱦᱩᱭᱩᱜ ᱠᱟᱱᱟ ᱵᱚᱸᱜᱟ ᱰᱟᱦᱟᱨ, ᱡᱟᱦᱟᱸ ᱫᱚ ᱵᱚᱸᱜᱟ ᱠᱚ ᱦᱚᱨ ᱛᱮᱠᱚ ᱡᱟᱦᱟᱸ ᱠᱚ ᱤᱫᱤ ᱠᱚᱫᱚ, ᱵᱚᱸᱜᱟ ᱠᱚ ᱥᱮᱱᱚᱜ ᱫᱚ, ᱱᱩᱠᱩ ᱵᱚᱱ ᱟᱵᱚ ᱟᱫᱮᱨ ᱤᱫᱤ ᱠᱚᱫᱚ, ᱴᱟᱢᱟᱠ ᱛᱩᱢᱫᱟᱜ ᱨᱩ ᱠᱟᱛᱮ, ᱮᱱᱮᱡ ᱠᱟᱛᱮ ᱤᱫᱤ ᱠᱚᱫᱚ ᱵᱚᱱ᱾ ᱟᱨ ᱢᱩᱪᱟᱹᱫ ᱟᱨ ᱢᱤᱫᱴᱟᱝ ᱦᱩᱭᱩᱜ ᱠᱟᱱᱟ ᱵᱚᱸᱜᱟ ᱦᱩᱢᱴᱤ, ᱱᱚᱣᱟ ᱫᱚ ᱵᱚᱸᱜᱟ ᱠᱚ ᱮᱱᱮᱡᱼᱟ, ᱮᱱᱮᱡ ᱴᱷᱟᱶ ᱨᱮᱵᱚᱱ ᱠᱚᱨᱟᱣᱟ᱾ ᱱᱚᱣᱟ ᱨᱮ ᱢᱤᱫᱴᱟᱝ ᱠᱟᱛᱷᱟᱧ ᱞᱟᱹᱭ ᱛᱚᱨᱟ ᱠᱟᱜ ᱜᱮ, ᱟᱵᱚᱣᱟᱜ ᱡᱚᱛᱚ ᱥᱟᱱᱟᱢ ᱵᱚᱸᱜᱟ ᱵᱩᱨᱩ ᱢᱩᱫᱽᱨᱮ ᱮᱠᱢᱟᱛᱨᱚ ᱡᱟᱦᱮᱨ ᱵᱚᱸᱜᱟ ᱨᱮᱜᱮ ᱟᱵᱚ ᱜᱚᱜᱚ ᱠᱚ ᱪᱟᱞᱟᱜᱼᱟ, ᱟᱭᱳ ᱦᱚᱲ ᱠᱚ ᱪᱟᱞᱟᱜᱼᱟ᱾ ᱪᱮᱫᱟᱜ? ᱱᱚᱰᱮ ᱫᱚ ᱡᱟᱦᱮᱨ ᱮᱨᱟᱭ ᱢᱟᱨᱟᱝᱚᱜᱼᱟ᱾ ᱡᱟᱦᱮᱨ ᱮᱨᱟ ᱨᱮ, ᱱᱚᱣᱟ ᱡᱟᱦᱮᱨ ᱛᱷᱟᱱ ᱨᱮ ᱜᱚᱜᱚ ᱠᱚ ᱵᱟᱠᱚ ᱮᱱᱮᱡ ᱞᱮᱠᱷᱟᱱ ᱟᱨ ᱠᱚᱲᱟ ᱠᱚ ᱵᱟᱠᱚ ᱨᱩ ᱞᱮᱠᱷᱟᱱ, ᱠᱚᱲᱟ ᱠᱚ ᱵᱟᱠᱚ ᱫᱚᱱ ᱞᱮᱠᱷᱟᱱ, ᱛᱟᱦᱞᱮ ᱡᱟᱦᱮᱨ ᱨᱮᱱᱟᱜ ᱠᱳᱱᱳ ᱢᱟᱱᱮ ᱜᱮ ᱵᱟᱝ ᱦᱩᱭ ᱞᱮᱱᱟ᱾ ᱠᱟᱨᱚᱱ ᱚᱱᱟ ᱥᱮᱨᱮᱧ ᱠᱚᱜᱮ ᱵᱚᱸᱜᱟ ᱟᱨᱟᱫᱷᱚᱱ ᱠᱟᱱᱟ, ᱚᱱᱟ ᱥᱮᱨᱮᱧ ᱨᱮᱜᱮ ᱵᱚᱸᱜᱟ ᱠᱚ ᱵᱷᱚᱨᱚᱜ ᱟᱠᱚ, ᱨᱩᱢᱩᱜ ᱟᱠᱚ᱾ ᱟᱹᱰᱤ ᱦᱚᱲ ᱠᱚ ᱞᱟᱹᱭᱟ, "ᱨᱩᱢᱩᱜ ᱵᱩᱞᱩᱜ ᱦᱮᱱᱛᱮ ᱚᱱᱠᱟ ᱦᱟᱴᱟᱜ ᱨᱮ ᱜᱷᱟᱥᱟᱣ ᱫᱚᱨᱠᱟᱨ ᱵᱟᱹᱱᱩᱜᱼᱟ, ᱟᱵᱚ ᱥᱮᱨᱮᱧ ᱛᱮᱜᱮ ᱵᱚᱸᱜᱟ ᱠᱚ ᱟᱬᱜᱚᱱᱟ᱾" ᱛᱟᱦᱞᱮ ᱱᱚᱜᱼᱚ ᱱᱚᱣᱟ ᱟᱵᱚ ᱡᱟᱦᱮᱨ ᱛᱷᱟᱱ ᱨᱮᱫᱚ ᱮᱠᱢᱟᱛᱨᱚ ᱠᱩᱲᱤ ᱦᱚᱯᱚᱱ ᱠᱚ ᱪᱟᱞᱟᱜᱼᱟ, ᱠᱩᱲᱤ ᱦᱚᱯᱚᱱ ᱠᱚ ᱥᱮᱨᱮᱧᱟ, ᱱᱟᱭᱠᱮ ᱮᱨᱟ ᱫᱟᱹᱲᱩᱣᱟᱹᱭ ᱫᱤᱯᱤᱞᱟ ᱥᱮ ᱥᱟᱹᱜᱩᱱ ᱴᱷᱤᱞᱤ ᱫᱤᱯᱤᱞᱟ, ᱟᱹᱰᱤ ᱡᱟᱭᱜᱟ ᱨᱮᱫᱚ ᱱᱟᱭᱠᱮ ᱮᱨᱟ ᱫᱤᱯᱤᱞᱟ, ᱟᱨ ᱡᱚᱲ ᱥᱟᱹᱜᱩᱱ ᱴᱷᱤᱞᱤ ᱫᱚ ᱩᱱᱤ ᱠᱚᱲᱟ ᱜᱤᱫᱽᱨᱟᱹ ᱠᱤᱱ ᱫᱤᱯᱤᱞᱟ᱾ ᱛᱟᱦᱞᱮ ᱚᱱᱟ ᱟᱵᱚ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱵᱟᱯᱞᱟ ᱨᱮ ᱥᱮ ᱡᱮᱞᱮᱧ ᱰᱟᱦᱟᱨ ᱨᱮ, ᱵᱷᱟᱸᱰᱟᱱ ᱨᱮ, ᱚᱠᱟ ᱨᱮᱦᱚᱸ ᱠᱩᱲᱤ ᱦᱚᱯᱚᱱ ᱵᱟᱠᱚ ᱪᱟᱞᱟᱜᱼᱟ᱾ ᱮᱠᱮᱱ ᱫᱚ ᱚᱸᱰᱮ ᱫᱚ, ᱚᱱᱟ ᱡᱟᱭᱜᱟ ᱨᱮᱫᱚ ᱢᱟᱨᱟᱝ ᱵᱩᱨᱩᱭ ᱢᱟᱨᱟᱝᱚᱜᱼᱟ᱾ ᱢᱟᱨᱟᱝ ᱵᱩᱨᱩ ᱡᱟᱦᱟᱸ ᱡᱟᱭᱜᱟ ᱨᱮ ᱠᱷᱚᱱ ᱨᱮ ᱢᱟᱨᱟᱝᱚᱜᱼᱟ, ᱚᱸᱰᱮ ᱫᱚ ᱥᱤᱨᱡᱚᱱ ᱫᱟᱲᱮ ᱢᱮᱱᱟᱜ ᱛᱮ ᱜᱚᱜᱚ ᱦᱚᱲ ᱠᱚᱫᱚ ᱵᱟᱠᱚ ᱪᱟᱞᱟᱜᱼᱟ᱾ ᱥᱤᱨᱡᱚᱱ ᱫᱟᱲᱮ ᱢᱟ ᱵᱟᱵᱟ ᱴᱷᱮᱱ ᱢᱮᱱᱟᱜᱼᱟ᱾ ᱮᱠᱢᱟᱛᱨᱚ ᱡᱟᱦᱮᱨ ᱛᱷᱟᱱ ᱨᱮ ᱡᱟᱦᱮᱨ ᱮᱨᱟᱭ ᱢᱟᱨᱟᱝᱚᱜ ᱠᱷᱟᱹᱛᱤᱨ ᱛᱮ, ᱡᱟᱦᱮᱨ ᱮᱨᱟ ᱧᱩᱛᱩᱢ ᱛᱮ ᱱᱚᱣᱟ ᱛᱷᱟᱱ ᱢᱮᱱᱟᱜ ᱠᱷᱟᱹᱛᱤᱨ ᱛᱮ, ᱟᱵᱚᱣᱟᱜ ᱱᱚᱣᱟ ᱛᱷᱟᱱ ᱜᱮ ᱥᱤᱥᱤᱨᱡᱚᱱ ᱨᱮᱱᱟᱜ ᱫᱷᱚᱨᱚᱢ ᱠᱷᱩᱱᱴᱤ ᱠᱟᱱ ᱠᱷᱟᱹᱛᱤᱨ ᱛᱮ, ᱮᱵᱚᱝ ᱡᱟᱦᱮᱨ ᱮᱨᱟ ᱨᱮᱱᱟᱜ ᱡᱮ ᱱᱩᱭ ᱡᱟᱦᱮᱨ ᱛᱷᱟᱱ ᱧᱩᱛᱩᱢ ᱛᱮ ᱱᱚᱣᱟ ᱢᱮᱱᱟᱜ ᱛᱮ, ᱡᱟᱦᱮᱨ ᱮᱨᱟᱭ ᱢᱟᱨᱟᱝᱚᱜ ᱠᱷᱟᱹᱛᱤᱨ ᱛᱮ ᱟᱭᱳ ᱦᱚᱲ ᱠᱚ ᱥᱟᱱᱟᱢ ᱡᱟᱦᱮᱨ ᱛᱷᱟᱱ ᱨᱮᱠᱚ ᱪᱟᱞᱟᱜᱼᱟ᱾ ᱦᱮᱸ ᱠᱟᱪᱮ? ᱟᱫᱚ ᱱᱚᱜᱼᱚ ᱱᱟ ᱞᱮᱠᱟᱛᱮ ᱟᱵᱚ ᱱᱚᱜᱼᱚ ᱱᱟ ᱵᱚᱸᱜᱟ ᱦᱩᱢᱴᱤ ᱛᱮᱠᱚ ᱮᱱᱮᱡ ᱟᱠᱚ, ᱵᱟᱦᱟ ᱥᱮᱨᱮᱧ ᱛᱮ ᱵᱚᱸᱜᱟ ᱵᱩᱨᱩ ᱠᱚ ᱦᱚᱦᱚ ᱚᱬᱮ ᱟᱠᱚᱣᱟ ᱠᱚ, ᱟᱨ ᱵᱚᱸᱜᱟ ᱰᱟᱦᱟᱨ ᱨᱮ ᱦᱚᱲ ᱠᱚ ᱵᱚᱸᱜᱟ ᱠᱚ ᱰᱟᱨᱦᱟᱣ ᱠᱚᱣᱟ᱾ ᱢᱟᱱᱮ ᱯᱮ ᱨᱚᱠᱚᱢᱟᱜ ᱯᱮ ᱨᱟᱦᱟ ᱵᱮᱱᱟᱜᱼᱟ ᱟᱞᱟᱫᱟ᱾ ᱛᱚ ᱱᱚᱜᱼᱚ ᱱᱟ ᱞᱮᱠᱟᱱᱟᱜ ᱱᱮᱜᱼᱮ ᱱᱤᱭᱟᱹ ᱠᱟᱱᱟ ᱠᱟᱛᱷᱟ ᱫᱚ᱾ ᱟᱪᱪᱷᱟ, ᱜᱩᱨᱩ ᱵᱟᱵᱟ ᱦᱟᱸᱜ ᱱᱚᱰᱮ ᱦᱟᱸᱜ ᱮᱢ ᱢᱮᱱ ᱛᱤᱭᱳᱜ ᱠᱮᱫᱟ ᱥᱟᱹᱜᱩᱱ ᱴᱷᱤᱞᱤ᱾ ᱟᱵᱚ ᱦᱚᱸᱵᱚᱱ ᱧᱮᱞ ᱠᱟᱫᱟ ᱡᱮ ᱵᱟᱯᱞᱟ ᱠᱚᱨᱮ ᱦᱚᱸ ᱥᱟᱹᱜᱩᱱ ᱴᱷᱤᱞᱤ ᱵᱚᱱ ᱵᱮᱵᱚᱦᱟᱨᱟ᱾ ᱵᱟᱯᱞᱟ ᱨᱮᱱᱟᱜ ᱥᱟᱹᱜᱩᱱ ᱴᱷᱤᱞᱤ ᱟᱨ ᱦᱚᱸᱜᱼᱚᱭ ᱡᱮ ᱵᱟᱦᱟ ᱯᱚᱨᱚᱵᱽ ᱨᱮᱱᱟᱜ ᱥᱟᱹᱜᱩᱱ ᱴᱷᱤᱞᱤ, ᱱᱤᱭᱟᱹ ᱠᱤᱱ ᱨᱮᱱᱟᱜ ᱯᱟᱨᱛᱷᱚᱠᱠᱚ ᱫᱚ ᱪᱮᱫ? ᱪᱮᱫ ᱱᱤᱭᱟᱹ ᱠᱤᱱ ᱠᱤ ᱚᱱᱟ ᱥᱮᱢ ᱥᱟᱹᱜᱩᱱ ᱴᱷᱤᱞᱤ ᱠᱟᱱᱟ ᱥᱮ ᱡᱩᱫᱟᱹ ᱡᱩᱫᱟᱹ ᱜᱮᱭᱟ? ᱦᱮᱸ, ᱦᱮᱸ, ᱚᱱᱟ ᱠᱟᱱ ᱜᱮᱭᱟ᱾ ᱚᱱᱟ ᱠᱟᱱ ᱜᱮᱭᱟ᱾ ᱟᱵᱚ ᱡᱟᱦᱟᱸ ᱵᱟᱯᱞᱟ ᱦᱩᱭᱩᱜ ᱠᱟᱱᱟ, ᱱᱚᱣᱟ ᱵᱟᱯᱞᱟ ᱨᱮ ᱡᱟᱦᱟᱸ ᱢᱟᱸᱰᱣᱟ ᱦᱩᱭᱩᱜ ᱠᱟᱱ ᱫᱚ, ᱟᱹᱰᱤ ᱦᱚᱲ ᱫᱚ ᱢᱟᱸᱰᱣᱟ ᱠᱚ ᱟᱫ ᱟᱠᱟᱫᱟ, ᱥᱟᱹᱜᱩᱱ ᱴᱷᱤᱞᱤ ᱵᱟᱠᱚ ᱫᱚᱲᱚᱢ ᱜᱮᱭᱟ, ᱚᱱᱠᱟ ᱢᱟᱸᱰᱣᱟ ᱵᱟᱠᱚ ᱵᱮᱱᱟᱣᱟ᱾ ᱛᱟᱦᱞᱮ ᱟᱹᱰᱤ ᱢᱮᱠᱥᱤᱢᱟᱢ ᱟᱵᱚ ᱦᱚᱲᱟᱜ ᱢᱩᱞ ᱫᱚ ᱢᱟᱸᱰᱣᱟ ᱢᱮᱱᱟᱜᱼᱟ᱾ ᱚᱱᱟ ᱢᱟᱸᱰᱣᱟ ᱡᱟᱦᱟᱸ ᱠᱟᱱ ᱫᱚ, ᱱᱚᱣᱟ ᱫᱚ ᱢᱤᱫᱴᱟᱝ ᱯᱮᱨᱟᱞᱟᱞ ᱡᱟᱦᱮᱨ ᱨᱮᱱᱟᱜ ᱠᱚᱱᱥᱮᱯᱴ ᱠᱟᱱᱟ᱾ ᱱᱚᱰᱮ ᱥᱟᱨᱡᱚᱢ ᱢᱟᱛᱠᱚᱢ ᱫᱟᱨᱮ ᱢᱮᱱᱟᱜᱼᱟ, ᱩᱞ ᱫᱟᱨᱮ ᱢᱮᱱᱟᱜᱼᱟ, ᱚᱱᱟᱛᱮ ᱢᱟᱸᱰᱣᱟ ᱠᱚ ᱵᱮᱲᱦᱟᱭ ᱠᱟᱛᱮ ᱠᱚ ᱢᱤᱫᱴᱟᱝ ᱵᱮᱫᱤ ᱠᱚ ᱵᱮᱱᱟᱣ ᱠᱟᱫᱟ᱾ ᱚᱱᱟᱨᱮ ᱡᱚᱲ ᱥᱟᱹᱜᱩᱱ ᱴᱷᱤᱞᱤ, ᱚᱱᱟ ᱛᱚᱲᱮ ᱜᱩᱲᱯᱩ ᱠᱷᱚᱱ ᱫᱟᱜ ᱵᱟᱯᱞᱟ ᱠᱟᱛᱮ ᱫᱟᱜ ᱠᱚ ᱫᱚᱲᱚᱢᱟ᱾ ᱚᱸᱰᱮ ᱰᱟᱺᱜᱩᱣᱟᱹ ᱠᱩᱲᱤ ᱜᱤᱫᱽᱨᱟᱹ ᱛᱮᱛᱨᱤ ᱠᱩᱲᱤ ᱠᱤᱱ ᱜᱚᱜ ᱟᱹᱜᱩᱭᱟ, ᱫᱤᱯᱤᱞ ᱟᱹᱜᱩᱭᱟ᱾ ᱚᱸᱰᱮ ᱟᱜᱼᱥᱟᱨ ᱢᱮᱱᱟᱜᱼᱟ, ᱠᱟᱹᱯᱤ ᱢᱮᱱᱟᱜᱼᱟ, ᱫᱟᱹᱲᱩᱣᱟᱹ ᱢᱮᱱᱟᱜᱼᱟ, ᱡᱚᱛᱚ ᱵᱚᱸᱜᱟ ᱥᱟᱯᱟᱵ ᱢᱮᱱᱟᱜᱼᱟ᱾ ᱛᱚ ᱚᱱᱟ ᱞᱮᱠᱟᱛᱮ ᱱᱚᱣᱟ ᱫᱚ ᱡᱟᱦᱮᱨ ᱛᱷᱟᱱ ᱨᱮᱱᱟᱜ ᱡᱟᱦᱟᱸ ᱫᱚ ᱟᱵᱚ ᱟᱨᱟᱫᱷᱚᱱ ᱠᱟᱛᱮ ᱱᱟᱭᱠᱮ ᱨᱟᱪᱟ ᱠᱷᱚᱱ ᱵᱚᱱ ᱵᱷᱩᱨᱟᱹᱜ ᱤᱫᱤᱭᱟ, ᱟᱵᱟᱨ ᱱᱟᱭᱠᱮ ᱨᱟᱪᱟ ᱨᱮᱵᱚᱱ ᱟᱹᱜᱩ ᱨᱩᱣᱟᱹᱲᱟ᱾ ᱟᱵᱚ ᱩᱢ ᱦᱤᱞᱳᱜ ᱫᱚ ᱵᱚᱸᱜᱟ ᱚᱱᱟ ᱥᱮᱨᱢᱟᱯᱩᱨᱤ, ᱢᱟᱱᱮ ᱱᱟᱭᱠᱮ ᱨᱟᱪᱟ ᱥᱮᱨᱢᱟᱯᱩᱨᱤ ᱵᱮᱨᱟ ᱠᱟᱱᱟ, ᱚᱸᱰᱮ ᱠᱚ ᱟᱬᱜᱚᱱᱟ᱾ ᱟᱵᱟᱨ ᱚᱸᱰᱮ ᱠᱷᱚᱱᱟᱜ ᱢᱚᱧᱪᱚᱯᱩᱨᱤ ᱵᱚᱱ ᱤᱫᱤ ᱠᱚᱣᱟ, ᱢᱟᱱᱮ ᱡᱟᱦᱮᱨ ᱛᱷᱟᱱ ᱵᱚᱱ ᱤᱫᱤ ᱠᱚᱣᱟ᱾ ᱟᱵᱟᱨ ᱡᱟᱦᱮᱨ ᱛᱷᱟᱱ ᱟᱹᱜᱩ ᱠᱟᱛᱮ ᱟᱵᱟᱨ ᱥᱮᱨᱢᱟᱯᱩᱨᱤ ᱥᱮ ᱱᱟᱭᱠᱮ ᱨᱟᱪᱟ ᱨᱮᱵᱚᱱ ᱤᱭᱟᱹ ᱠᱚᱣᱟ, ᱥᱩᱢᱟᱹᱱ ᱠᱚᱣᱟ, ᱟᱸᱜᱟᱥ ᱠᱚᱣᱟ ᱵᱚᱱ, ᱢᱟᱱᱮ ᱩᱱᱠᱩ ᱠᱚ ᱥᱮᱱ ᱨᱩᱣᱟᱹᱲᱟᱠᱚ᱾ ᱛᱟᱦᱞᱮ ᱚᱱᱟ ᱱᱟᱭᱠᱮ ᱨᱟᱪᱟ ᱨᱮ ᱚᱱᱟ ᱥᱟᱹᱜᱩᱱ ᱴᱷᱤᱞᱤ ᱫᱟᱜ ᱫᱚ ᱫᱚᱲᱚᱢ ᱛᱟᱦᱮᱱᱟ᱾ ᱱᱚᱣᱟ ᱡᱮ ᱥᱟᱹᱜᱩᱱ ᱴᱷᱤᱞᱤ ᱨᱮᱱᱟᱜ ᱫᱟᱜ ᱡᱟᱦᱟᱸ ᱟᱨᱟᱫᱷᱚᱱ ᱠᱟᱛᱮ ᱵᱮᱱᱟᱜ ᱠᱟᱱ ᱫᱚ, ᱱᱚᱣᱟ ᱨᱮᱱᱟᱜ ᱚᱥᱟᱢᱵᱷᱮᱲ ᱯᱟᱣᱟᱨ ᱢᱮᱱᱟᱜᱼᱟ᱾ ᱱᱚᱣᱟ ᱫᱟᱜ ᱵᱟᱵᱚᱱ ᱱᱟᱥᱟᱣᱟ᱾ ᱱᱟᱭᱠᱮ ᱨᱟᱪᱟ ᱨᱮ, ᱱᱟᱭᱠᱮ ᱛᱷᱟᱱ ᱨᱮ ᱱᱚᱣᱟ ᱫᱚᱲᱚᱢ ᱛᱟᱦᱮᱱᱟ᱾ ᱟᱵᱚᱣᱟᱜ ᱡᱟᱦᱟᱸ ᱛᱤᱱᱟᱹᱜ ᱦᱚᱭᱟᱜ ᱚᱱᱟ ᱦᱚᱭ ᱦᱤᱸᱥᱤᱫ ᱢᱮᱱᱟᱜ, ᱦᱚᱲ ᱫᱚ ᱰᱟᱹᱱ ᱚᱡᱷᱟ ᱦᱮᱱ ᱛᱮᱱ ᱦᱚᱲᱟᱜ ᱠᱩᱥᱚᱝᱥᱠᱟᱨ ᱢᱮᱱᱟᱜ, ᱱᱚᱜᱼᱚ ᱱᱟ ᱫᱟᱜ ᱛᱮᱜᱮ ᱡᱚᱛᱚ ᱠᱟᱹᱢᱤ ᱦᱩᱭᱩᱜᱼᱟ᱾ ᱱᱩᱭ ᱫᱚ ᱟᱵᱚ ᱱᱟᱭᱠᱮ ᱫᱤᱱᱟᱹᱢ ᱛᱩᱯᱩ ᱠᱟᱛᱮ, ᱟᱨ ᱥᱮ ᱠᱟᱹᱢᱤ ᱦᱚᱲ ᱫᱚ ᱨᱳᱡᱽ ᱫᱚ ᱵᱟᱭ ᱫᱩᱞ ᱫᱟᱲᱮᱭᱟᱜ ᱨᱮᱦᱚᱸ, ᱱᱟᱭᱠᱮ ᱮᱨᱟ ᱦᱟᱨᱟ ᱱᱩᱠᱩ ᱫᱚ ᱫᱤᱱᱟᱹᱢ ᱩᱢ ᱱᱟᱲᱠᱟ ᱠᱟᱛᱮ ᱚᱸᱰᱮ ᱫᱟᱜ ᱠᱚ ᱫᱩᱞᱩᱜᱼᱟ᱾ ᱚᱱᱟ ᱴᱷᱤᱞᱤ ᱨᱮ ᱫᱟᱜ ᱠᱚ ᱫᱩᱞ ᱫᱚᱦᱚ ᱠᱟᱜᱼᱟ᱾ ᱚᱱᱟ ᱴᱷᱤᱞᱤ ᱦᱚᱸ ᱡᱟᱛᱮ ᱫᱟᱜ ᱵᱟᱝ ᱱᱚᱥᱴᱚᱜ, ᱚᱱᱟ ᱟᱨᱟᱫᱷᱚᱱ ᱫᱟᱜ ᱡᱟᱛᱮ ᱵᱟᱝ ᱱᱚᱥᱴᱚᱜ, ᱚᱱᱟ ᱦᱚᱛᱮᱡ ᱛᱮ ᱠᱟᱹᱴᱤᱡ ᱰᱷᱟᱠᱚᱱ ᱠᱚ ᱮᱢᱟᱜᱼᱟ, ᱡᱚᱲ ᱥᱟᱹᱜᱩᱱ ᱴᱷᱤᱞᱤ᱾ ᱢᱤᱫᱴᱟᱝ ᱫᱚ ᱡᱟᱦᱮᱨ ᱮᱨᱟ ᱦᱚᱸ ᱡᱮ, ᱟᱨ ᱢᱟᱹᱱᱢᱤ ᱦᱚᱸ ᱡᱮ ᱪᱷᱤᱛᱟᱹᱣᱟᱜ ᱠᱟᱱᱟ᱾ ᱛᱟᱦᱞᱮ ᱟᱵᱚ ᱡᱟᱦᱟᱸ, ᱢᱟᱱᱮ ᱚᱱᱠᱟ ᱞᱮᱠᱟ ᱚᱱᱟ ᱥᱟᱹᱜᱩᱱ ᱴᱷᱤᱞᱤ ᱱᱚᱣᱟ ᱫᱚᱲᱚᱢ ᱛᱟᱦᱮᱱᱟ᱾ ᱟᱵᱟᱨ ᱦᱤᱡᱩᱜ ᱠᱟᱱ ᱥᱮᱨᱢᱟ ᱡᱚᱠᱷᱚᱱ ᱵᱚᱱ ᱵᱟᱦᱟᱜᱼᱟ, ᱚᱱᱟ ᱥᱟᱹᱜᱩᱱ ᱴᱷᱤᱞᱤ ᱫᱟᱜ ᱵᱚᱦᱮᱞᱚᱜᱼᱟ, ᱟᱵᱟᱨ ᱱᱟᱣᱟ ᱥᱟᱹᱜᱩᱱ ᱴᱷᱤᱞᱤ ᱫᱟᱜ ᱵᱚᱱ ᱫᱚᱲᱚᱢᱟ᱾ ᱢᱮᱱᱠᱷᱟᱱ ᱵᱟᱯᱞᱟ ᱨᱮ ᱡᱟᱦᱟᱸ ᱦᱩᱭᱩᱜ ᱠᱟᱱ ᱫᱚ, ᱱᱚᱣᱟ ᱥᱟᱹᱜᱩᱱ ᱴᱷᱤᱞᱤ ᱫᱟᱜ ᱫᱚ ᱩᱱᱤ ᱡᱟᱦᱟᱸᱭ ᱡᱟᱦᱮᱨ ᱮᱨᱟ ᱨᱩᱯ ᱨᱮ ᱵᱟᱯᱞᱟ ᱨᱮ ᱚᱱᱟ ᱥᱮᱢ ᱠᱚᱱᱥᱮᱯᱴ ᱢᱮᱱᱟᱜᱼᱟ᱾ ᱱᱩᱠᱩ ᱯᱩᱱᱭᱟᱹ ᱜᱮ ᱠᱷᱚᱸᱰ ᱢᱮᱱᱟᱜᱼᱟ, ᱯᱩᱱ ᱦᱚᱲ ᱜᱮ ᱢᱮᱱᱟᱜ ᱠᱚᱣᱟ᱾ ᱪᱮᱫ ᱞᱮᱠᱟ ᱢᱮᱱᱟᱜ ᱠᱚᱣᱟ? ᱢᱟᱨᱟᱝ ᱵᱩᱨᱩ ᱵᱷᱟᱵᱽ ᱨᱮᱫᱚ ᱡᱟᱶᱟᱭ ᱠᱚᱲᱟ ᱢᱮᱱᱟᱭᱟ, ᱡᱟᱦᱮᱨ ᱮᱨᱟ ᱵᱷᱟᱵᱽ ᱨᱮᱫᱚ ᱵᱟᱹᱦᱩ ᱠᱩᱲᱤ ᱢᱮᱱᱟᱭᱟ, ᱫᱷᱚᱨᱚᱢ ᱵᱷᱟᱵᱽ ᱨᱮ ᱞᱩᱝᱛᱤᱡ ᱢᱮᱱᱟᱭᱟ, ᱟᱨ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱫᱚ ᱢᱚᱬᱮ ᱠᱚ ᱛᱩᱨᱩᱭ ᱠᱚ ᱵᱷᱟᱵᱽ ᱨᱮ ᱢᱮᱱᱟᱜ ᱠᱚᱣᱟ᱾ ᱛᱟᱦᱞᱮ ᱚᱱᱮ ᱩᱱᱠᱩ, ᱱᱩᱠᱩᱣᱟᱜ ᱚᱱᱟ ᱥᱩᱱᱩᱢ ᱥᱟᱥᱟᱝ ᱩᱱᱟᱹᱜ ᱡᱟᱭᱜᱟ ᱵᱚᱸᱜᱟᱜᱼᱟ, ᱱᱚᱝᱠᱟ ᱠᱟᱛᱮ ᱚᱱᱟ ᱥᱟᱹᱜᱩᱱ ᱴᱷᱤᱞᱤ ᱥᱟᱹᱠᱷᱤ ᱠᱟᱛᱮ ᱜᱮ ᱫᱚᱦᱚᱜᱼᱟ᱾ ᱛᱟᱦᱞᱮ ᱚᱱᱟ ᱥᱟᱹᱜᱩᱱ ᱴᱷᱤᱞᱤ ᱫᱚ ᱵᱟᱯᱞᱟ ᱢᱩᱪᱟᱹᱫ ᱮᱱ ᱠᱷᱟᱱ ᱜᱮ ᱱᱚᱣᱟ ᱫᱚ ᱫᱟᱜ ᱨᱮ ᱵᱚᱦᱮᱞ ᱠᱟᱛᱮ ᱠᱚ, ᱚᱱᱟ ᱴᱷᱤᱞᱤ ᱫᱚᱠᱚ ᱟᱹᱜᱩ ᱨᱩᱣᱟᱹᱲᱟ, ᱵᱚᱦᱮᱞ ᱟᱠᱚ᱾ ᱛᱟᱦᱞᱮ ᱚᱱᱟ ᱦᱚᱸ ᱠᱟᱱ ᱜᱮᱭᱟ, ᱱᱚᱣᱟ ᱨᱮᱱᱟᱜ ᱡᱟᱦᱮᱨ ᱨᱮᱱᱟᱜ ᱠᱚᱱᱥᱮᱯᱴ ᱠᱟᱱᱟ, ᱟᱨ ᱱᱚᱣᱟ ᱦᱚᱸ ᱡᱟᱦᱮᱨ ᱛᱷᱟᱱ ᱠᱟᱱ ᱜᱮᱭᱟ᱾ ᱟᱪᱪᱷᱟ, ᱜᱩᱨᱩ ᱵᱟᱵᱟ ᱦᱟᱸᱜ ᱱᱚᱰᱮ ᱢᱤᱫᱴᱮᱱ ᱠᱩᱞᱤᱭᱮᱫ ᱢᱮᱭᱟ, ᱚᱱᱟ ᱫᱚ ᱦᱩᱭᱩᱜ ᱠᱟᱱᱟ, ᱵᱤᱵᱷᱤᱱᱱᱚ ᱡᱟᱭᱜᱟ ᱨᱮ ᱧᱮᱞ ᱠᱟᱱᱟ, ᱵᱤᱥᱮᱥ ᱠᱟᱭᱛᱮ ᱱᱚᱛᱮ ᱩᱛᱛᱚᱨ ᱵᱚᱝᱜᱚ ᱥᱮᱫ, ᱟᱭᱢᱟ ᱡᱟᱭᱜᱟ ᱨᱮᱜᱮ ᱦᱟᱸᱜ ᱚᱱᱟ ᱥᱟᱨᱡᱚᱢ ᱵᱟᱦᱟ ᱠᱚᱫᱚ ᱵᱟᱝ ᱧᱟᱢᱚᱜᱚᱜᱼᱟ ᱱᱚᱛᱮ ᱦᱟᱸᱜ, ᱟᱠᱟᱞ ᱧᱚᱜ ᱜᱮᱭᱟ ᱛᱷᱚᱲᱟ᱾ ᱱᱚᱛᱮ ᱵᱤᱨᱵᱷᱩᱢ ᱱᱟᱠᱷᱟ ᱫᱚ ᱧᱟᱢᱚᱜ ᱜᱮᱭᱟ, ᱦᱟᱱᱛᱮ ᱡᱷᱟᱲᱠᱷᱚᱸᱰ ᱱᱟᱠᱷᱟ, ᱵᱤᱦᱟᱨ ᱱᱟᱠᱷᱟ ᱦᱚᱸ ᱛᱷᱚᱲᱟ ᱧᱟᱢᱚᱜ ᱜᱮᱭᱟ, ᱢᱮᱱᱠᱷᱟᱱ ᱟᱞᱮ ᱱᱚᱛᱮ ᱡᱮᱭ ᱦᱟᱸᱜ ᱢᱩᱨᱥᱤᱫᱟᱵᱟᱫᱽ ᱱᱚᱫᱤᱭᱟ ᱟᱨ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱦᱟᱱᱛᱮ ᱪᱮᱛᱟᱱ ᱥᱮᱫ ᱮᱢ ᱪᱟᱞᱟᱣ ᱞᱮᱱᱠᱷᱟᱱ ᱚᱱᱛᱮ ᱦᱟᱸᱜ ᱵᱟᱝ ᱧᱟᱢᱚᱜᱚᱜᱼᱟ᱾ ᱟᱫᱚ ᱱᱮᱛᱮᱱ ᱠᱚ ᱦᱚᱲ ᱦᱟᱸᱜ ᱠᱤᱪᱷᱩ ᱵᱤᱠᱚᱞᱯᱚ ᱤᱭᱟᱹ ᱯᱚᱱᱛᱷᱟ ᱠᱚ ᱚᱵᱚᱞᱚᱢᱵᱚᱱᱟ, ᱡᱟᱦᱟᱸ ᱫᱚ ᱦᱩᱭᱩᱜ ᱠᱟᱱᱟ ᱱᱤᱢ ᱵᱟᱦᱟ ᱛᱮᱠᱚ ᱵᱟᱦᱟᱜᱼᱟ᱾ ᱟᱫᱚ ᱦᱚᱸᱜᱼᱚ ᱱᱤᱭᱟᱹ ᱱᱤᱢ ᱵᱟᱦᱟ ᱥᱮ ᱮᱴᱟᱜ ᱵᱟᱦᱟ ᱠᱤ ᱜᱟᱱᱚᱜ ᱛᱟᱵᱚᱱᱟ ᱟᱵᱚᱣᱟᱜ ᱥᱟᱨᱡᱚᱢ ᱵᱟᱦᱟ ᱵᱟᱫ, ᱥᱮ ᱵᱟᱝ ᱜᱟᱱᱚᱜ, ᱜᱟᱱᱚᱜ ᱠᱷᱟᱡ ᱪᱮᱫ ᱞᱮᱠᱟ ᱨᱮ ᱜᱟᱱᱚᱜᱼᱟ? ᱦᱮᱸ, ᱠᱟᱛᱷᱟ ᱦᱩᱭᱩᱜ ᱠᱟᱱᱟ, ᱟᱵᱚ ᱡᱚᱛᱚ ᱫᱤᱥᱚᱢ ᱨᱮᱫᱚ ᱡᱚᱛᱚ ᱡᱤᱱᱤᱥ ᱵᱟᱝ ᱧᱟᱢᱚᱜᱼᱟ ᱛᱚ, ᱟᱨ ᱱᱩᱠᱩ ᱫᱮᱦᱟᱛᱤ ᱦᱚᱲ ᱡᱚᱛᱚ ᱦᱚᱲ ᱫᱚ ᱩᱱ ᱥᱟᱺᱜᱤᱧ ᱠᱷᱚᱱᱟᱜ ᱵᱟᱹᱱᱤᱡ ᱠᱟᱛᱮ ᱟᱹᱜᱩ ᱨᱮᱱᱟᱜ ᱦᱚᱭᱛᱳ ᱥᱟᱢᱚᱨᱛᱷᱚ ᱵᱟᱝ ᱦᱩᱭᱩᱜᱼᱟ᱾ ᱮᱱᱦᱚᱸ ᱫᱚ ᱱᱚᱰᱮᱱᱟᱜ ᱡᱟᱦᱟᱸ ᱥᱤᱡᱤᱱᱟᱞ ᱵᱟᱦᱟ, ᱱᱤᱢ ᱵᱟᱦᱟ ᱫᱚ ᱥᱤᱡᱤᱱᱟᱞ ᱵᱟᱦᱟ ᱠᱟᱱᱟ, ᱢᱤᱫ ᱫᱷᱟᱣ ᱜᱮ ᱵᱟᱦᱟᱜᱼᱟ᱾ ᱱᱚᱣᱟ ᱵᱟᱦᱟ ᱠᱚ ᱱᱚᱰᱮ ᱠᱚ ᱩᱭᱩᱜᱟᱠᱚ, ᱥᱤᱸᱫᱩᱨ ᱠᱚ ᱡᱮᱢᱚᱱ ᱩᱭᱩᱜᱟᱠᱚ, ᱱᱚᱣᱟ ᱟᱨᱦᱚᱸ ᱱᱚᱣᱟ ᱵᱟᱦᱟ ᱠᱚ ᱥᱤᱸᱫᱩᱨ ᱡᱮᱢᱚᱱ ᱠᱚ ᱩᱭᱩᱜᱟ, ᱚᱱᱟ ᱛᱟᱭᱚᱢ ᱠᱚᱛᱮ ᱥᱟᱨᱡᱚᱢ ᱢᱟᱛᱠᱚᱢ ᱵᱟᱦᱟ ᱠᱚ ᱩᱭᱩᱜᱟ, ᱡᱮ ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱵᱟᱦᱟ ᱧᱩᱛᱩᱢ ᱛᱮ ᱥᱟᱨᱡᱚᱢ ᱵᱟᱦᱟ ᱢᱟᱛᱠᱚᱢ ᱜᱮᱞᱮ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ, ᱱᱚᱣᱟᱛᱮ ᱵᱟᱦᱟ ᱠᱚᱣᱟᱜ ᱫᱟᱞᱮ ᱠᱟᱜ ᱟᱢ ᱜᱚᱸᱥᱟᱭ, ᱟᱞᱮ ᱦᱚᱸ ᱟᱢᱟᱜ ᱤᱛᱟᱹᱫ ᱞᱮ ᱵᱟᱦᱟᱭᱟᱞᱮ, ᱫᱟᱞᱮᱭᱟᱞᱮ, ᱥᱟᱹᱨ ᱟᱢ ᱥᱟᱹᱜᱩᱱ ᱟᱢ ᱜᱚᱸᱥᱟᱭ, ᱢᱟᱱᱮ ᱵᱚᱸᱜᱟ ᱧᱩᱛᱩᱢ ᱛᱮᱵᱚᱱ ᱵᱟᱦᱟᱭᱟ᱾ ᱛᱟᱦᱞᱮ ᱡᱚᱠᱷᱚᱱ ᱜᱮ ᱟᱵᱚ ᱢᱚᱱᱮ ᱠᱟᱜ ᱢᱮ ᱥᱟᱨᱡᱚᱢ ᱵᱟᱦᱟ ᱢᱟᱛᱠᱚᱢ ᱜᱮᱞᱮ ᱵᱟᱵᱚᱱ ᱧᱟᱢ ᱞᱮᱫᱟ, ᱟᱹᱰᱤ ᱡᱟᱭᱜᱟ ᱨᱮᱫᱚ ᱢᱟᱛᱠᱚᱢ ᱫᱚ ᱱᱚᱣᱟ ᱠᱚᱨᱮ ᱫᱟᱨᱮ ᱧᱟᱢᱚᱜ ᱜᱮᱭᱟ, ᱱᱚᱣᱟ ᱫᱚ ᱵᱚᱸᱜᱟ ᱠᱷᱟᱹᱛᱤᱨ ᱛᱮ ᱡᱚᱜᱟᱲ ᱜᱮ ᱦᱩᱭᱩᱜᱼᱟ᱾ ᱡᱮᱢᱚᱱ ᱠᱟᱱᱟ ᱢᱮ, ᱡᱩᱫᱤ ᱟᱢ ᱱᱚᱰᱮ ᱥᱟᱨᱡᱚᱢ ᱥᱟᱠᱟᱢ ᱱᱚᱛᱮ ᱵᱟᱹᱱᱩᱜᱼᱟ, ᱛᱟᱭᱛᱚ? ᱛᱟᱦᱞᱮ ᱥᱟᱨᱡᱚᱢ ᱥᱟᱠᱟᱢ ᱵᱮᱜᱚᱨ ᱛᱚ ᱟᱫᱚ ᱮᱴᱟᱜ ᱥᱟᱠᱟᱢ ᱛᱮᱫᱚ ᱵᱟᱵᱚᱱ ᱵᱚᱸᱜᱟᱭᱟ᱾ ᱛᱟᱦᱞᱮ ᱪᱤᱠᱟᱹᱛᱮ ᱵᱚᱱ ᱡᱚᱜᱟᱲ ᱮᱫᱟ? ᱡᱚᱜᱟᱲ ᱮᱫᱟᱵᱚᱱ᱾ ᱚᱱᱠᱟ ᱞᱮᱠᱟᱛᱮ ᱢᱩᱞᱚᱛᱚ ᱥᱟᱨᱡᱚᱢ ᱵᱟᱦᱟ ᱢᱟᱛᱠᱚᱢ ᱜᱮᱞᱮ ᱦᱚᱸ ᱟᱵᱚ ᱡᱚᱜᱟᱲ ᱟᱵᱚᱱ᱾ ᱵᱟᱹᱱᱤᱡ ᱠᱟᱛᱮ ᱴᱷᱤᱠ ᱵᱚᱱ ᱟᱹᱜᱩᱭᱟ, ᱡᱚᱛᱚ ᱵᱚᱱ ᱫᱟᱲᱮᱭᱟᱜ ᱠᱟᱱᱟ, ᱵᱟᱵᱚᱱ ᱫᱟᱲᱮᱭᱟᱜᱼᱟ, ᱡᱚᱛᱚ ᱵᱚᱱ ᱫᱟᱲᱮᱭᱟᱜᱼᱟ᱾ ᱮᱢᱚᱱ ᱛᱚ ᱵᱟᱝ ᱠᱟᱱᱟ ᱫᱷᱟᱹᱨᱛᱤ ᱨᱮ ᱵᱟᱹᱱᱩᱜᱼᱟ᱾ ᱠᱩᱠᱞᱤ ᱦᱟᱸᱜ, ᱵᱩᱡᱽ ᱱᱟ, ᱢᱟᱱᱮ ᱟᱵᱚ ᱫᱚ ᱢᱮᱱ ᱦᱩᱭᱩᱜ ᱠᱟᱱᱟ ᱥᱟᱨᱡᱚᱢ ᱵᱟᱦᱟ ᱟᱨ ᱢᱟᱛᱠᱚᱢ ᱜᱮᱞᱮ ᱜᱮ, ᱚᱱᱟ ᱜᱮ ᱞᱟᱜᱟᱣ ᱵᱚᱱᱟ ᱱᱤᱭᱟᱹ ᱵᱟᱦᱟ ᱯᱚᱨᱚᱵᱚᱜ ᱞᱟᱹᱜᱤᱫ ᱛᱮᱫᱚ᱾ ᱮᱵᱟᱨ ᱡᱟᱦᱟᱸ ᱞᱮᱠᱟ ᱛᱮᱜᱮ ᱚᱱᱟ ᱫᱚ ᱟᱵᱚ ᱡᱚᱜᱟᱲ ᱦᱩᱭᱩᱜ ᱛᱟᱵᱚᱱᱟ ᱞᱟᱦᱟ ᱠᱷᱚᱡ᱾ ᱚᱱᱟ ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱟᱨ ᱡᱩᱫᱤ ᱵᱟᱵᱚᱱ, ᱡᱟᱦᱟᱸ ᱠᱟᱛᱷᱟᱢ ᱞᱟᱹᱭᱮᱫ ᱫᱚ, ᱦᱮᱸ, ᱚᱱᱟ ᱫᱚ ᱡᱩᱫᱤ ᱵᱟᱵᱚᱱ ᱡᱚᱜᱟᱲ ᱫᱟᱲᱮᱭᱟᱜᱼᱟ, ᱛᱟᱦᱚᱞᱮ ᱟᱵᱚ ᱱᱤᱢ ᱵᱟᱦᱟ ᱵᱚᱱ ᱮᱢ ᱨᱮᱦᱚᱸ, ᱟᱵᱚ ᱥᱮ ᱚᱱᱠᱟᱱᱟᱜ ᱵᱟᱦᱟ ᱮᱢ ᱨᱮ ᱞᱟᱹᱭᱟᱵᱚᱱ, ᱚᱱᱟ ᱥᱟᱨᱡᱚᱢ ᱵᱟᱦᱟ ᱢᱟᱛᱠᱚᱢ ᱜᱮᱞᱮ ᱜᱮᱵᱚᱱ ᱞᱟᱹᱭᱟ ᱵᱟᱸᱠᱷᱮᱲ ᱨᱮᱫᱚ᱾ ᱟᱪᱪᱷᱟ, ᱵᱟᱸᱠᱷᱮᱲ ᱨᱮ ᱡᱚᱠᱷᱚᱱ ᱵᱚᱱ ᱵᱟᱸᱠᱷᱮᱲ ᱮᱫᱟ, ᱛᱚᱠᱷᱚᱱ ᱫᱚ ᱱᱤᱢ ᱵᱟᱦᱟ ᱫᱚ ᱢᱮᱱ ᱵᱟᱝ ᱜᱟᱱᱚᱜᱼᱟ, ᱛᱟᱭ ᱛᱚ? ᱵᱟᱝ, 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 ᱱᱤᱢ ᱵᱟᱦᱟ ᱫᱚ ᱠᱚᱠᱷᱚᱱᱳᱭ ᱵᱟᱝ, ᱥᱟᱨᱡᱚᱢ ᱵᱟᱦᱟ ᱢᱟᱛᱠᱚᱢ ᱜᱮᱞᱮ ᱮᱢᱟᱢ ᱠᱟᱱ᱾ ᱟᱪᱪᱷᱟ, ᱚᱱᱮ ᱚᱱᱠᱟ᱾ ᱟᱨ ᱚᱱᱟ ᱫᱚ ᱵᱟᱝ ᱜᱟᱱᱚᱜ ᱠᱷᱟᱱ ᱫᱚ ᱵᱤᱠᱚᱞᱯᱚ ᱛᱮᱫᱚ ᱚᱱᱟ ᱧᱩᱛᱩᱢ ᱛᱮᱜᱮ ᱱᱚᱣᱟ ᱵᱟᱦᱟ ᱥᱚᱠᱨᱚ ᱦᱩᱭᱩᱜᱼᱟ᱾ ᱟᱨ ᱱᱟᱭᱠᱮ ᱵᱟᱦᱟ ᱢᱩᱪᱟᱹᱫ ᱨᱮ ᱛᱟᱨᱟᱥᱤᱧ ᱵᱮᱲᱟ ᱚᱱᱟ ᱵᱟᱦᱟ ᱜᱮ ᱩᱱᱠᱩ ᱪᱟᱞ ᱟᱠᱚᱣᱟ, ᱰᱚᱵᱚᱜ ᱟᱠᱚ, ᱡᱚᱦᱟᱨ ᱟᱠᱚ, ᱟᱛᱟᱝ ᱟᱠᱚ᱾ ᱡᱟᱦᱟᱸ ᱵᱟᱦᱟ ᱚᱲᱟᱜ ᱮᱱ ᱦᱤᱞᱳᱜ ᱞᱟᱦᱟ ᱦᱤᱞᱳᱜ ᱩᱢ ᱨᱮᱠᱚ ᱱᱟᱲᱠᱟ ᱦᱚᱪᱚ ᱜᱤᱰᱤ ᱠᱟᱫᱟ, ᱡᱚᱠᱷᱚᱱ ᱱᱟᱭᱠᱮ ᱠᱚ ᱫᱟᱨᱟᱢ ᱟᱹᱜᱩ ᱠᱮᱫᱮᱭᱟ, ᱜᱚᱜᱚ ᱦᱚᱲ ᱠᱚ ᱵᱟᱠᱚ ᱥᱤᱸᱫᱩᱨᱚᱜᱼᱟ, ᱵᱟᱠᱚ ᱥᱤᱸᱫᱩᱨᱚᱜᱼᱟ᱾ ᱩᱱᱠᱩ ᱫᱚ ᱵᱚᱸᱜᱟ ᱤᱥᱤᱱ ᱠᱚ ᱥᱤᱸᱫᱩᱨᱚᱜᱼᱟ᱾ ᱟᱵᱚ ᱢᱤᱫᱴᱮᱱ ᱤᱭᱟᱹ ᱟᱹᱰᱤ ᱟᱹᱰᱤ ᱤᱢᱯᱚᱨᱴᱮᱱᱴ ᱠᱩᱠᱞᱤ ᱠᱟᱱᱟ ᱱᱤᱭᱟᱹ ᱫᱚ᱾ ᱱᱤᱛᱚᱜ ᱦᱚᱸ ᱟᱵᱚ ᱥᱟᱹᱨ ᱛᱮᱜᱮ, ᱟᱵᱚ ᱥᱟᱶ ᱥᱟᱶ ᱛᱮᱜᱮ ᱪᱷᱟᱹᱛᱤᱠ ᱠᱚᱣᱟᱜ ᱦᱚᱸ, ᱩᱱᱠᱩᱣᱟᱜ ᱦᱚᱸ ᱢᱤᱫᱴᱮᱱ ᱯᱚᱨᱚᱵᱽ ᱠᱟᱱᱟ, ᱡᱟᱦᱟᱸ ᱫᱚ ᱢᱮᱱᱟ ᱦᱳᱞᱤ ᱯᱚᱨᱚᱵᱽ ᱠᱟᱱ ᱛᱟᱠᱚᱣᱟ᱾ ᱮᱵᱟᱨ ᱟᱵᱚ ᱛᱚ ᱡᱟᱜ ᱡᱚᱴᱮᱫ ᱨᱮᱱ ᱦᱚᱲ ᱠᱟᱱᱟ ᱵᱚᱱ, ᱟᱵᱚᱨᱮᱱ ᱱᱟᱭᱠᱮ ᱡᱟᱦᱟᱸ ᱢᱟᱱ ᱛᱟᱦᱟᱸ ᱥᱟᱛᱮ ᱵᱟᱭ ᱡᱟᱜ ᱡᱚᱴᱮᱫᱚᱜᱼᱟ᱾ ᱮᱵᱟᱨ ᱱᱚᱜᱼᱚᱭ ᱡᱮ ᱟᱵᱚ ᱵᱟᱦᱟ ᱯᱚᱨᱚᱵᱽ ᱞᱟᱦᱟᱨᱮ ᱵᱟᱭ ᱪᱟᱱᱥ ᱡᱩᱫᱤ ᱱᱩᱠᱩ ᱦᱤᱱᱫᱩ ᱠᱚᱣᱟᱜ ᱦᱳᱞᱤ ᱯᱟᱲᱟᱣᱱᱟ, ᱥᱮ ᱨᱚᱝ ᱛᱟᱹᱱᱤᱡ ᱠᱮᱫᱮᱭᱟ ᱠᱚ, ᱵᱟᱡᱟᱨ ᱨᱮ ᱦᱚᱭᱛᱳ ᱪᱟᱞᱟᱣ ᱠᱟᱱ ᱛᱟᱦᱮᱱᱟ ᱥᱮ ᱪᱮᱫ, ᱡᱟᱦᱟᱱᱟᱜ ᱠᱟᱨᱚᱱ ᱛᱮᱠᱚ ᱨᱚᱝ ᱠᱮᱫᱮᱭᱟ, ᱛᱟᱦᱞᱮ ᱩᱱᱤ ᱱᱟᱭᱠᱮ ᱵᱟᱵᱟ ᱠᱤ ᱵᱟᱦᱟ ᱯᱚᱨᱚᱵᱽ ᱜᱟᱱᱚᱜ ᱛᱟᱭᱟ ᱥᱮ ᱵᱟᱦᱟ ᱵᱚᱸᱜᱟᱭ ᱜᱟᱱᱚᱜᱼᱟ, ᱥᱮ ᱪᱮᱫ ᱞᱮᱠᱟ ᱨᱮ ᱩᱱᱤ ᱚᱱᱟ ᱪᱷᱩᱛ ᱠᱷᱚᱡ ᱮ ᱯᱷᱮᱰᱟᱜᱼᱟ, ᱚᱱᱟ ᱞᱟᱹᱭ ᱢᱮ᱾ ᱵᱟᱝ, ᱴᱷᱤᱠ ᱜᱮᱭᱟ, ᱠᱷᱩᱵ ᱵᱷᱟᱹᱜᱤ ᱠᱟᱛᱷᱟ ᱠᱟᱱᱟ, ᱨᱟᱠᱟᱵ ᱠᱟᱫ ᱛᱟᱞᱟᱝᱟᱢ᱾ ᱠᱟᱛᱷᱟ ᱦᱩᱭᱩᱜ ᱠᱟᱱᱟ, ᱩᱱᱠᱩ ᱫᱤᱠᱩᱣᱟᱜ ᱵᱟᱦᱟ ᱛᱮᱫᱚ ᱟᱵᱚ ᱫᱚ ᱵᱟᱵᱚᱱ ᱟᱹᱭᱴᱷᱟᱹᱜᱼᱟ᱾ ᱟᱪᱪᱷᱟ, ᱟᱪᱪᱷᱟ᱾ ᱫᱤᱠᱩ ᱚᱠᱚᱭ ᱦᱳᱞᱤ ᱮᱢ ᱠᱮᱫᱮᱭᱟ ᱥᱮ ᱪᱤᱠᱟᱹ ᱠᱮᱫᱮᱭᱟ, ᱚᱱᱟ ᱛᱮᱫᱚ ᱱᱟᱭᱠᱮ ᱫᱚ ᱵᱟᱭ ᱟᱹᱭᱴᱷᱟᱹᱜᱼᱟ᱾ ᱟᱵᱚ ᱦᱩᱭᱩᱜ ᱠᱟᱱᱟ ᱦᱳᱞᱤ ᱵᱟᱵᱚᱱ ᱮᱱᱮᱡᱼᱟ᱾ ᱠᱟᱨᱚᱱ ᱦᱩᱭᱩᱜ ᱠᱟᱱᱟ, ᱱᱚᱜᱼᱚᱭ ᱡᱮ ᱩᱱᱠᱩᱣᱟᱜ ᱫᱳᱞ ᱧᱮᱞ ᱠᱟᱛᱮ ᱟᱵᱚ ᱫᱚ ᱵᱟᱵᱚᱱ ᱵᱟᱦᱟ ᱟᱠᱟᱱᱟ᱾ ᱟᱵᱚᱣᱟᱜ ᱵᱟᱦᱟ ᱨᱮ ᱩᱱᱠᱩ ᱠᱚ, ᱟᱵᱚᱣᱟᱜ ᱫᱚ ᱚᱱᱟ ᱯᱷᱟᱹᱜᱩᱱ ᱠᱩᱱᱟᱹᱢᱤ ᱜᱮᱛᱚ ᱟᱵᱚ ᱫᱚ ᱢᱩᱞ ᱪᱟᱸᱫᱚ ᱠᱟᱱᱟ᱾ ᱱᱩᱭ ᱫᱚ, ᱱᱩᱭ ᱜᱮ ᱵᱟᱦᱟ ᱠᱟᱱᱟᱭ᱾ ᱱᱩᱭᱮ ᱥᱟᱲ ᱠᱩᱲᱟᱹᱣ ᱞᱮᱱᱠᱷᱟᱱ ᱜᱮ ᱵᱟᱦᱟᱜ ᱟᱵᱚᱱ, ᱢᱟᱱᱮ ᱥᱟᱲ ᱵᱟᱦᱟ ᱜᱮᱵᱚᱱ ᱵᱟᱦᱟᱜᱼᱟ᱾ ᱚᱱᱟ ᱪᱟᱸᱫᱚ ᱵᱟᱭ ᱢᱩᱞᱟᱹᱜ ᱞᱮᱱᱠᱷᱟᱱ ᱵᱟᱵᱚᱱ ᱵᱟᱦᱟᱜᱼᱟ ᱛᱚ᱾ ᱢᱩᱞᱩᱜ ᱮᱱᱠᱷᱟᱱ ᱵᱷᱩᱴᱩᱜ ᱮᱱᱟ, ᱟᱨ ᱱᱩᱭ ᱡᱮ ᱡᱩᱫᱤ ᱠᱩᱱᱟᱹᱢᱤ ᱮᱱᱠᱷᱟᱱ ᱥᱟᱲ ᱠᱩᱲᱟᱹᱣ ᱮᱱᱟ, ᱱᱩᱭ ᱟᱨ ᱵᱟᱹᱭ ᱵᱟᱹᱭ ᱛᱮ ᱰᱩᱵᱩᱡ ᱮᱱᱠᱷᱟᱱ ᱚᱱᱟ ᱵᱟᱦᱟ ᱧᱩᱨᱩ ᱮᱱᱟ, ᱦᱟᱹᱥᱩᱲ ᱮᱱᱟ᱾ ᱛᱟᱦᱞᱮ ᱟᱵᱚ ᱫᱚ ᱧᱩᱨ ᱵᱟᱦᱟ ᱵᱟᱵᱚᱱ ᱵᱟᱦᱟᱭᱟ, ᱢᱟᱱᱮ ᱩᱱᱤ ᱪᱟᱸᱫᱚ ᱪᱮᱛᱟᱱ ᱩᱱ ᱵᱟᱦᱟᱜ ᱟᱵᱚᱱ᱾ ᱛᱚ ᱚᱱᱟ ᱞᱮᱠᱟᱛᱮ ᱟᱵᱚᱣᱟᱜ ᱱᱚᱣᱟ ᱫᱳᱞ, ᱟᱵᱚᱣᱟᱜ ᱵᱟᱦᱟ ᱯᱚᱨᱚᱵᱽ ᱧᱮᱞ ᱠᱟᱛᱮ, ᱯᱷᱟᱹᱜᱩᱱ ᱠᱩᱱᱟᱹᱢᱤ ᱨᱮᱵᱚᱱ ᱵᱟᱦᱟᱜᱼᱟ, ᱱᱚᱣᱟ ᱧᱮᱞ ᱠᱟᱛᱮ ᱩᱱᱠᱩ ᱠᱚ ᱫᱳᱞ ᱫᱟᱲᱮᱭᱟᱜᱼᱟ᱾ ᱠᱤᱱᱛᱩ ᱩᱱᱠᱩᱣᱟᱜ ᱫᱳᱞ ᱨᱮᱫᱚ ᱥᱮ ᱦᱳᱞᱤ ᱨᱮᱫᱚ ᱟᱵᱚ ᱫᱚ ᱵᱟᱵᱚᱱ ᱵᱟᱦᱟ ᱟᱠᱟᱱᱟ᱾ ᱛᱟᱨ ᱠᱟᱨᱚᱱ ᱦᱩᱭᱩᱜ ᱠᱟᱱᱟ, ᱱᱩᱠᱩᱣᱟᱜ ᱥᱤᱨᱡᱚᱱ ᱛᱚ ᱱᱚᱜᱼᱚᱭ ᱪᱳᱭᱛᱚᱱᱭᱚ ᱫᱮᱵᱟᱜ ᱟᱢᱚᱞ ᱠᱷᱚᱱ ᱮᱦᱚᱵ ᱟᱠᱟᱱᱟ ᱦᱳᱞᱤ ᱫᱚ᱾ ᱵᱳᱭᱥᱱᱚᱵ ᱫᱷᱚᱨᱢᱚ ᱦᱮᱡ ᱟᱠᱟᱱᱟ, ᱵᱤᱥᱱᱩ ᱨᱮᱱ ᱩᱯᱟᱥᱚᱠ ᱠᱟᱱᱟ ᱠᱚ, ᱟᱠᱚ ᱥᱨᱤ ᱠᱨᱤᱥᱱᱚᱣᱟᱜ ᱠᱚ ᱫᱳᱞ ᱟᱠᱚ, ᱦᱳᱞᱤᱭᱟᱠᱚ᱾ ᱟᱨ ᱟᱵᱚᱣᱟᱜ ᱫᱚ ᱱᱚᱣᱟ ᱫᱚ ᱩᱱᱠᱩ ᱠᱷᱚᱱᱟᱜ ᱟᱨᱚ ᱟᱹᱰᱤ ᱞᱟᱦᱟ ᱠᱷᱚᱱᱟᱜ᱾ ᱱᱩᱠᱩ ᱫᱚ 1400 ᱵᱚᱪᱷᱚᱨ ᱦᱚᱸ ᱱᱤᱱᱟᱹᱜ ᱜᱟᱱ ᱪᱳᱭᱛᱚᱱᱱᱚ ᱟᱵᱫᱮ ᱡᱟᱦᱟᱸᱭ ᱩᱱ ᱠᱷᱚᱱ ᱮᱦᱚᱵ ᱠᱟᱱᱟ᱾ ᱟᱵᱚᱣᱟᱜ ᱛᱚ 60,000, 60,000 ᱱᱚᱣᱟ ᱥᱳᱯᱷᱟᱨ ᱨᱮᱠᱚᱨᱰ ᱢᱮᱱᱟᱜᱼᱟ ᱮᱱᱛᱷᱨᱳᱯᱳᱞᱚᱡᱤᱠᱟᱞᱤ᱾ ᱛᱟᱦᱞᱮ ᱚᱱᱟ ᱞᱮᱠᱟᱛᱮ ᱩᱱᱠᱩ ᱥᱚᱸᱜᱮ ᱫᱚ ᱟᱵᱚ ᱥᱚᱝᱡᱩᱠᱛᱚ ᱫᱚ ᱵᱟᱝ ᱠᱟᱱᱟ᱾ ᱛᱚᱵᱮ ᱟᱵᱚ ᱟᱹᱛᱩ ᱨᱮ ᱡᱩᱫᱤ ᱱᱚᱣᱟ ᱨᱮᱱᱟᱜ ᱵᱚᱸᱜᱟ ᱵᱩᱨᱩ ᱨᱮᱱᱟᱜ ᱪᱚᱞ ᱛᱟᱦᱮᱱᱟ, ᱟᱹᱛᱩ ᱨᱮ ᱡᱩᱫᱤ ᱪᱤᱨᱜᱟᱹᱞ ᱠᱚ ᱛᱟᱦᱮᱱᱟ, ᱟᱹᱛᱩ ᱨᱮᱱ ᱜᱤᱫᱽᱨᱟᱹ ᱠᱚ ᱦᱳᱞᱤ ᱵᱟᱠᱚ ᱮᱱᱮᱡᱼᱟ, ᱥᱮ ᱟᱵᱚᱨᱮᱱ ᱫᱚ ᱦᱳᱞᱤ ᱮᱱᱮᱡ ᱨᱮ ᱟᱵᱚ ᱠᱩᱲᱤ ᱜᱤᱫᱽᱨᱟᱹ ᱡᱩᱫᱤ ᱥᱤᱸᱫᱩᱨ ᱮ ᱜᱷᱟᱥᱟᱣ ᱠᱮᱫᱟ, ᱤᱛᱩᱫᱚᱜᱼᱟᱭ, ᱟᱵᱚ ᱚᱱᱟ ᱵᱟᱵᱚᱱ ᱪᱚᱞᱟ᱾ ᱟᱹᱛᱩ ᱨᱮᱱᱟᱜ ᱯᱚᱨᱤᱠᱟᱴᱷᱟᱢᱳ ᱛᱟᱦᱮᱱᱟ, ᱛᱟᱦᱞᱮ ᱫᱤᱠᱩ ᱠᱚᱦᱚᱸ ᱵᱩᱡᱟ ᱱᱟ ᱮᱫᱮᱨ ᱪᱚᱞᱵᱮ ᱱᱟ᱾ ᱪᱮ ᱟᱢᱤ ᱱᱩᱠᱩ ᱫᱚ ᱱᱟᱭᱠᱮ ᱠᱟᱱᱟᱭ, ᱮᱠᱫᱚᱢ ᱠᱚ ᱨᱳᱦᱮᱫ ᱜᱚᱫᱟ, ᱵᱟᱝ ᱟᱞᱚᱢ ᱤᱭᱟᱹ, ᱟᱞᱮ ᱫᱚ ᱱᱚᱣᱟ ᱤᱭᱟᱹ ᱠᱟᱱᱟᱞᱮ, ᱥᱮ ᱟᱞᱮ ᱜᱤᱫᱽᱨᱟᱹ ᱠᱚ ᱟᱞᱚᱯᱮ ᱠᱷᱮᱞᱟ᱾ ᱟᱫᱚ ᱟᱯᱱᱟᱨ ᱜᱮ ᱩᱱᱠᱩ ᱥᱚᱸᱜᱮᱢ ᱜᱟᱛᱮᱜ ᱠᱟᱱᱟᱢ, ᱠᱷᱮᱞ ᱮᱫᱟᱢ, ᱫᱤᱠᱩ ᱚᱨᱥᱚᱝ ᱞᱮᱠᱟ ᱦᱤᱱᱫᱩ ᱞᱮᱠᱟᱜ ᱠᱟᱱᱟ ᱵᱚᱱ, ᱛᱟᱦᱞᱮ ᱠᱷᱟᱱ ᱫᱚ ᱟᱵᱚᱣᱟᱜ ᱛᱚ ᱥᱚᱢᱟᱡᱽ ᱛᱚ ᱰᱩᱵᱩᱡᱚᱜᱼᱟ ᱛᱚ ᱵᱚᱴᱷᱮ᱾ ᱛᱚ ᱚᱱᱟᱨᱮ ᱩᱱᱠᱩ ᱥᱚᱸᱜᱮ ᱫᱚ ᱟᱵᱚ ᱥᱚᱝ ᱫᱚ ᱵᱟᱹᱱᱩᱜᱼᱟ, ᱟᱨ ᱱᱚᱜᱼᱚ ᱱᱚᱣᱟ ᱠᱟᱛᱷᱟ᱾ ᱟᱪᱪᱷᱟ, ᱜᱩᱨᱩ ᱵᱟᱵᱟ ᱦᱟᱸᱜ ᱱᱚᱰᱮ ᱧᱮᱞᱚᱜ ᱠᱟᱱᱟ ᱟᱭᱢᱟ ᱡᱟᱭᱜᱟ ᱨᱮᱜᱮ ᱟᱵᱚ ᱥᱟᱱᱛᱟᱲ ᱴᱚᱞᱟ ᱨᱮ ᱡᱮ ᱫᱟᱜ ᱵᱚᱱ ᱫᱩᱞ ᱡᱚᱝᱚᱜ ᱠᱟᱱᱟ, ᱢᱟᱱᱮ ᱦᱳᱞᱤ ᱞᱮᱠᱟ ᱜᱮᱵᱚᱱ ᱜᱟᱛᱮᱜ ᱠᱟᱱᱟ᱾ ᱱᱤᱭᱟᱹ ᱟᱵᱚᱣᱟᱜ ᱥᱚᱢᱟᱡᱽ ᱨᱮ ᱪᱮᱫ ᱞᱮᱠᱟ? ᱱᱤᱭᱟᱹ ᱥᱟᱹᱨᱤᱱᱟᱜ ᱜᱮ ᱟᱵᱚ ᱫᱟᱜ ᱛᱮᱜᱮ ᱟᱵᱚ ᱫᱚᱵᱚᱱ ᱫᱩᱞ ᱞᱚᱦᱚᱫᱚᱜᱼᱟ, ᱥᱮ ᱱᱤᱭᱟᱹ ᱫᱚ ᱟᱵᱚ ᱛᱮᱵᱚᱱ ᱵᱮᱱᱟᱣ ᱠᱟᱫᱟ ᱦᱟᱸᱜ ᱛᱟᱭᱚᱢ ᱛᱮ? ᱫᱮᱠᱷᱚ, ᱟᱵᱚᱣᱟᱜ ᱡᱟᱦᱟᱸ ᱦᱩᱭᱩᱜ ᱠᱟᱱᱟ, ᱟᱵᱚ ᱵᱚᱸᱜᱟ ᱥᱚᱜᱚᱲ ᱜᱮ ᱛᱟᱵᱚᱱᱟ ᱠᱚ᱾ ᱱᱩᱠᱩ ᱫᱚ ᱫᱟᱜ ᱫᱚ ᱟᱨᱮᱡ ᱵᱟᱠᱚ ᱠᱩᱥᱤᱭᱟᱜᱼᱟ, ᱵᱟᱠᱚ ᱟᱨᱮᱡᱟ, ᱫᱟᱜ ᱵᱟᱵᱚᱱ ᱟᱨᱮᱡᱟ, ᱟᱵᱚ ᱫᱚ ᱫᱩᱞᱟᱵᱚᱱ᱾ ᱚᱠᱟ ᱨᱮᱵᱚᱱ ᱫᱩᱞᱟ? ᱡᱚᱠᱷᱚᱱ ᱡᱟᱦᱮᱨ ᱮᱨᱟᱭ ᱵᱷᱚᱨ ᱮᱱᱟ, ᱢᱤᱫᱴᱟᱝ, ᱱᱩᱠᱩ ᱥᱟᱫᱚᱢ, ᱮᱸᱜᱟ ᱥᱟᱫᱚᱢ ᱵᱟᱠᱚ ᱦᱟᱛᱟᱣ ᱠᱚᱣᱟ, ᱢᱟᱱᱮ ᱠᱩᱲᱤ ᱦᱚᱯᱚᱱ ᱨᱮ ᱵᱟᱠᱚ ᱵᱷᱚᱨᱚᱜᱼᱟ᱾ ᱡᱟᱦᱮᱨ ᱮᱨᱟ ᱱᱤᱡᱮ ᱜᱚᱜᱚ ᱠᱟᱱᱟᱭ, ᱢᱮᱱᱠᱷᱟᱱ ᱱᱩᱭ ᱫᱚ ᱜᱚᱜᱚ ᱦᱚᱲ ᱴᱷᱮᱱ ᱵᱟᱭ ᱵᱷᱚᱨᱚᱜᱼᱟ, ᱱᱩᱭ ᱫᱚ ᱵᱟᱵᱟ ᱦᱚᱲ ᱴᱷᱮᱱᱮ ᱵᱷᱚᱨᱚᱜᱼᱟ᱾ ᱛᱟᱦᱞᱮ ᱟᱹᱰᱤᱭᱟᱹ ᱥᱟᱫᱚᱢᱮ ᱦᱟᱛᱟᱣ ᱠᱚᱣᱟ᱾ ᱱᱩᱭ ᱥᱟᱫᱚᱢ ᱡᱚᱠᱷᱚᱱ ᱦᱟᱛᱟᱣ ᱠᱚᱣᱟ, ᱱᱩᱭ ᱡᱟᱦᱮᱨ ᱮᱨᱟ ᱡᱚᱠᱷᱚᱱ ᱡᱟᱸᱜᱟᱭ ᱟᱹᱨᱩᱵᱚᱜᱼᱟ, ᱢᱟᱨᱟᱝ ᱵᱩᱨᱩᱭ ᱟᱹᱨᱩᱵᱚᱜᱼᱟ, ᱡᱟᱦᱮᱨ ᱮᱨᱟᱭ ᱟᱹᱨᱩᱵᱚᱜᱼᱟ, ᱫᱷᱚᱨᱚᱢᱮ ᱟᱹᱨᱩᱵᱚᱜᱼᱟ, ᱢᱚᱬᱮ ᱠᱚ ᱛᱩᱨᱩᱭ ᱠᱚ ᱟᱹᱨᱩᱵᱚᱜᱼᱟ, ᱢᱟᱹᱡᱷᱤ ᱯᱳᱭᱞᱳᱭ ᱟᱹᱨᱩᱵᱚᱜᱼᱟ, ᱢᱟᱹᱡᱷᱤ ᱠᱚ ᱟᱹᱨᱩᱵ ᱦᱚᱪᱚᱭᱮᱭᱟ᱾ ᱩᱱᱠᱩ ᱠᱚ ᱢᱮᱱᱟ ᱢᱟᱹᱡᱷᱤ ᱦᱟᱲᱟᱢ ᱞᱟᱦᱟᱭ ᱟᱲᱟᱜ᱾ ᱱᱩᱠᱩ ᱫᱚ ᱵᱚᱸᱜᱟ ᱛᱤᱱᱟᱹᱜ ᱤᱭᱟᱹ ᱛᱟᱠᱚ, ᱢᱟᱨᱟᱝ ᱵᱩᱨᱩᱭ ᱯᱚᱨᱤᱪᱟᱞᱚᱱᱟ, ᱢᱮᱱᱟ ᱵᱟᱝ, ᱢᱟᱹᱡᱷᱤ ᱦᱟᱲᱟᱢ ᱦᱚᱦᱚᱭ ᱢᱮ, ᱩᱱᱤ ᱟᱹᱨᱩᱵ ᱞᱮᱱ ᱜᱮ, ᱟᱞᱮ ᱞᱮ ᱟᱹᱨᱩᱵᱚᱜᱼᱟ᱾ ᱛᱟᱦᱞᱮ ᱱᱩᱠᱩ ᱡᱚᱠᱷᱚᱱ ᱵᱚᱸᱜᱟ ᱠᱚ ᱟᱹᱨᱩᱵᱚᱜᱼᱟ, ᱱᱩᱠᱩ ᱩᱱᱤ ᱡᱟᱦᱮᱨ ᱮᱨᱟ ᱦᱚᱸ ᱡᱟ ᱵᱚᱦᱚᱜ ᱨᱮ ᱫᱟᱹᱲᱩᱣᱟᱹᱭ ᱫᱤᱯᱤᱞ ᱠᱟᱫᱟ, ᱚᱱᱟ ᱫᱟᱹᱲᱩᱣᱟᱹᱭ ᱛᱩᱞ ᱠᱟᱛᱮ ᱵᱚᱦᱚᱜ ᱮ ᱞᱟᱦᱟᱭᱟ, ᱢᱟᱱᱮ ᱢᱚᱞᱚᱝ ᱨᱮ ᱫᱟᱜ ᱮᱢᱟ ᱠᱚ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱟᱨ ᱩᱱᱤ ᱡᱟᱦᱟᱸᱭ ᱫᱟᱜ ᱮ ᱫᱩᱞ ᱠᱮᱫ ᱫᱚ, ᱡᱟᱸᱜᱟ ᱠᱚ ᱟᱹᱨᱩᱵᱮ ᱠᱟᱱᱟ ᱛᱚ, ᱵᱚᱸᱜᱟ ᱠᱚ ᱟᱹᱨᱩᱵ ᱠᱚᱣᱟ ᱡᱟᱸᱜᱟ᱾ ᱦᱚᱨ ᱨᱮ ᱡᱚᱠᱷᱚᱱ ᱱᱟᱭᱠᱮ ᱠᱚ ᱫᱟᱨᱟᱢ ᱤᱫᱤᱭᱮᱫ ᱠᱚᱣᱟ, ᱵᱚᱸᱜᱟ ᱠᱚ ᱵᱷᱚᱨᱚᱜᱼᱟ, ᱱᱚᱣᱟ ᱥᱤᱥᱴᱮᱢ ᱨᱮ ᱟᱹᱜᱩ ᱞᱮᱱᱠᱷᱟᱱ ᱜᱮ ᱵᱚᱸᱜᱟ ᱴᱷᱮᱱ ᱱᱩᱠᱩ ᱫᱟᱲᱮ ᱟᱬᱜᱚᱱᱟᱠᱚ᱾ ᱱᱩᱠᱩ ᱡᱟᱦᱟᱸᱭ ᱠᱚ ᱟᱬᱜᱚᱱ ᱨᱮ ᱵᱚᱸᱜᱟ ᱴᱷᱮᱱ, ᱱᱩᱭ ᱫᱚ ᱚᱯᱚᱨᱤᱪᱤᱛᱚ, ᱢᱟᱱᱮ ᱠᱚᱢ ᱵᱚᱭᱥᱤ ᱜᱤᱫᱽᱨᱟᱹ ᱨᱮᱦᱚᱸ ᱡᱟᱦᱟᱸᱭ ᱨᱩᱢᱩᱜ ᱨᱮᱱᱟᱜ ᱪᱮᱫ ᱦᱚᱸ ᱵᱟᱭ ᱵᱟᱲᱟᱭᱟ, ᱚᱡᱷᱟ ᱫᱩᱲᱩᱵ ᱵᱟᱝ ᱠᱟᱱᱟᱭ, ᱩᱱᱤ ᱚᱸᱰᱮ ᱵᱷᱚᱨ ᱮᱱᱟ ᱠᱚ, ᱠᱤᱱᱛᱩ ᱱᱩᱠᱩᱣᱟᱜ ᱢᱮᱫ ᱡᱟᱹᱯᱤᱫ ᱜᱮ ᱛᱟᱦᱮᱱᱟ᱾ ᱱᱚᱣᱟ ᱵᱳᱭᱥᱤᱥᱴᱚ ᱠᱟᱱᱟ᱾ ᱮᱵᱚᱝ ᱴᱷᱤᱠ ᱠᱚ ᱧᱮᱞ, ᱱᱩᱠᱩ ᱟᱹᱪᱩᱨᱚᱜᱼᱟ ᱠᱚ, ᱡᱟᱦᱟᱸ ᱞᱮᱠᱟᱛᱮ ᱱᱟᱦᱮᱞ ᱟᱹᱪᱩᱨᱚᱜᱼᱟ, ᱚᱱᱠᱟ ᱛᱮᱜᱮ ᱮᱱᱮᱡ ᱟᱹᱪᱩᱨᱚᱜᱼᱟ, ᱥᱤᱨᱜᱟᱹᱫ ᱛᱮ ᱵᱟᱠᱚ ᱟᱹᱪᱩᱨᱚᱜᱼᱟ᱾ ᱡᱩᱫᱤ ᱥᱤᱨᱜᱟᱹᱫ ᱛᱮ ᱟᱹᱪᱩᱨ ᱮᱱ ᱠᱷᱟᱱ ᱩᱱᱤ ᱫᱚ ᱮᱴᱟᱜ ᱵᱚᱸᱜᱟ ᱠᱟᱱᱟ, ᱱᱩᱭ ᱫᱚ ᱥᱤᱢᱟᱹ ᱥᱟᱹᱲᱮ ᱵᱚᱸᱜᱟ ᱠᱟᱱᱟ, ᱵᱷᱟᱹᱜᱤ ᱵᱚᱸᱜᱟ ᱫᱚᱭ ᱵᱟᱝ ᱠᱟᱱᱟ᱾ ᱛᱟᱦᱚᱞᱮ ᱱᱚᱜᱼᱚᱭ ᱡᱮ ᱚᱱᱟ ᱩᱱᱠᱩ, ᱩᱱᱤ ᱡᱚᱠᱷᱚᱱ ᱫᱟᱜ ᱫᱩᱞ ᱨᱩᱣᱟᱹᱲᱟᱭ, ᱡᱟᱦᱟᱸᱭ ᱦᱚᱲᱮ ᱫᱟᱜ ᱮ ᱫᱩᱞ ᱟᱫᱮᱭᱟ, ᱡᱟᱦᱟᱸᱭ ᱡᱟᱸᱜᱟ ᱠᱤᱱ ᱟᱹᱨᱩᱵ ᱮᱫᱟ, ᱡᱟᱦᱟᱸᱭ ᱠᱩᱲᱤ ᱜᱤᱫᱽᱨᱟᱹ ᱠᱤᱱ ᱟᱹᱨᱩᱵ ᱮᱫᱟ, ᱩᱱᱠᱤᱱ ᱚᱱᱛᱮ ᱡᱟᱦᱮᱨ ᱮᱨᱟ ᱫᱟᱜ ᱠᱤᱱ ᱫᱩᱞ ᱟᱫᱮᱭᱟ᱾ ᱢᱟᱨᱟᱝ ᱵᱩᱨᱩ ᱵᱚᱦᱚᱜ ᱨᱮ ᱫᱟᱜ ᱦᱚᱴᱚᱜ, ᱚᱱᱟ ᱢᱚᱞᱚᱝ ᱮ ᱞᱟᱹᱭᱟ, ᱢᱚᱞᱚᱝ ᱨᱮ ᱫᱟᱜ ᱮ ᱫᱩᱞ ᱟᱫᱮᱭᱟ᱾ ᱢᱚᱞᱚᱝ ᱨᱮ ᱪᱮᱫᱟᱜ ᱫᱟᱜ ᱠᱚ ᱫᱩᱞᱟ? ᱢᱚᱞᱚᱝ ᱨᱮ ᱡᱟᱝ ᱵᱟᱦᱟ ᱢᱮᱱᱟᱜᱼᱟ, ᱱᱚᱰᱮ ᱜᱮ ᱥᱤᱨᱡᱚᱱ ᱨᱟᱹᱲ ᱢᱮᱱᱟᱜᱼᱟ᱾ ᱛᱟᱦᱚᱞᱮ ᱩᱱᱤ ᱦᱚᱸ ᱟᱨᱚ ᱩᱱᱤ ᱡᱟᱦᱟᱸᱭ ᱫᱩᱞᱮᱫ ᱫᱚᱠᱤᱱ, ᱩᱱᱠᱤᱱ ᱟᱨᱚ ᱚᱱᱟ ᱞᱚᱴᱟᱭ ᱮᱢ ᱠᱚᱭ ᱠᱤᱱᱟ, ᱟᱨ ᱮ ᱫᱩᱞ ᱨᱩᱣᱟᱹᱲ ᱠᱤᱱᱟ᱾ ᱛᱟᱦᱚᱞᱮ ᱚᱱᱟᱨᱮ ᱟᱵᱚ ᱫᱚ ᱡᱟᱸᱜᱟ ᱨᱮ ᱫᱟᱜ ᱵᱚᱱ ᱫᱩᱞᱟ ᱟᱨ ᱵᱚᱦᱚᱜ ᱢᱚᱞᱚᱝ ᱨᱮ ᱫᱟᱜ ᱵᱚᱱ ᱫᱩᱞᱟ᱾ ᱵᱟᱵᱚᱱ ᱫᱩᱞ ᱞᱚᱦᱚᱫ ᱠᱚᱣᱟ ᱛᱚ᱾ ᱢᱤᱫᱴᱟᱝ ᱠᱟᱛᱷᱟ ᱢᱮᱱᱟᱜᱼᱟ ᱡᱮ ᱞᱟᱹᱭ ᱪᱟᱞ ᱠᱟᱛᱷᱟ ᱟᱨᱮᱡ ᱪᱟᱞ ᱫᱟᱜ ᱫᱚ ᱦᱟᱹᱥᱩ ᱜᱮᱭᱟ᱾ ᱞᱟᱹᱭᱟᱵᱚᱱ ᱥᱮ? ᱛᱟᱦᱚᱞᱮ ᱟᱵᱚ ᱟᱨᱟᱜ ᱫᱟᱜ ᱵᱚᱱ ᱟᱨᱮᱡ ᱞᱮᱠᱷᱟᱱ ᱫᱚ ᱟᱵᱚᱣᱟᱜ ᱛᱚ ᱢᱤᱫᱴᱟᱝ ᱱᱚᱣᱟ ᱥᱮᱨᱣᱟ ᱛᱚ ᱞᱚᱝᱜᱷᱚᱱᱚᱜ ᱠᱟᱱᱟ᱾ ᱚᱱᱠᱟ ᱟᱨᱮᱡ ᱢᱟ᱾ ᱱᱚᱣᱟ ᱫᱚ ᱡᱮ ᱦᱤᱞᱳᱜ ᱟᱵᱚ ᱡᱟᱸᱜᱟ ᱵᱚᱱ ᱟᱹᱵᱩᱜᱼᱟ, ᱛᱤᱥ ᱵᱚᱸᱜᱟ ᱦᱮᱡ ᱠᱟᱛᱮ ᱠᱚ ᱫᱟᱨᱟᱢ ᱥᱚᱢᱚᱭ ᱠᱚ ᱟᱹᱨᱩᱵ ᱮᱱᱟ, ᱫᱚᱥᱟᱨ ᱦᱤᱞᱳᱜ ᱵᱟᱥᱠᱮ ᱦᱤᱞᱳᱜ ᱱᱟᱭᱠᱮ ᱨᱟᱪᱟᱨᱮ ᱥᱮᱱ ᱠᱟᱛᱮ ᱛᱤᱱᱟᱹᱜ ᱦᱚᱲ ᱢᱮᱱᱟᱜ ᱠᱚᱫᱚ, ᱱᱟᱭᱠᱮ, ᱱᱟᱭᱠᱮ ᱮᱨᱟ, ᱢᱟᱹᱡᱷᱤ, ᱢᱟᱹᱡᱷᱤ ᱮᱨᱟ, ᱡᱚᱜᱽ ᱢᱟᱹᱡᱷᱤ, ᱡᱚᱜᱽ ᱢᱟᱹᱡᱷᱤ ᱮᱨᱟ, ᱜᱚᱰᱮᱛ, ᱜᱚᱰᱮᱛ ᱮᱨᱟ, ᱟᱨ ᱱᱩᱠᱩ ᱥᱟᱱᱟᱢ ᱦᱚᱲ ᱠᱚ ᱚᱱᱟ ᱡᱟᱸᱜᱟ ᱠᱚ ᱟᱹᱨᱩᱵ ᱠᱚᱣᱟ ᱠᱚ, ᱠᱩᱲᱤ ᱜᱤᱫᱽᱨᱟᱹ ᱠᱚ ᱟᱹᱨᱩᱵ ᱠᱚᱣᱟ ᱠᱚ᱾ ᱟᱨ ᱱᱩᱠᱩ ᱡᱟᱦᱟᱸᱭ ᱦᱚᱲ ᱠᱚ ᱩᱱᱤ ᱡᱚᱯᱚᱴᱮᱫ ᱟᱠᱟᱱ ᱠᱷᱟᱱ ᱠᱚ ᱫᱟᱜ ᱠᱚ ᱫᱩᱞ ᱦᱟᱞᱟᱭᱟ᱾ ᱟᱵᱚ ᱢᱤᱫᱴᱟᱝ ᱚᱲᱟᱜ ᱨᱮ ᱦᱚᱭᱛᱳ ᱵᱟᱝ ᱧᱮᱞ ᱨᱮᱭᱟᱜ ᱵᱟᱭ ᱪᱟᱱᱥ ᱠᱤᱱ ᱵᱟᱡᱟᱣ ᱮᱱᱟ, ᱢᱤᱫ ᱚᱲᱟᱜ ᱨᱮ ᱢᱮᱱᱟᱜ ᱠᱚᱣᱟ, ᱛᱟᱹᱠᱤᱡ ᱱᱟᱠᱤᱱ, ᱛᱟᱦᱚᱞᱮ ᱪᱮᱫ ᱠᱚ ᱞᱟᱹᱭᱟ? ᱫᱟᱜ ᱫᱩᱞ ᱢᱮ, ᱵᱚᱠᱚᱢ ᱵᱚᱦᱚᱜ ᱡᱚᱴᱮᱫ ᱠᱮᱫᱮᱭᱟ, ᱥᱮ ᱵᱟᱝ ᱧᱮᱞ ᱡᱚᱴᱮᱫ ᱠᱮᱫᱮᱭᱟ, ᱫᱟᱜ ᱫᱩᱞ ᱡᱚᱝ ᱵᱮᱱ, ᱮᱠᱫᱚᱢ ᱠᱚ ᱫᱩᱞ ᱦᱚᱪᱚ ᱠᱤᱱᱟ᱾ ᱪᱮᱫᱟᱜ ᱠᱚ ᱫᱩᱞ ᱦᱚᱪᱚ ᱠᱤᱱᱟ? ᱚᱱᱟ ᱟᱵᱚ ᱚᱸᱰᱮ ᱥᱟᱹᱜᱟᱹᱭ ᱵᱚᱱ ᱛᱚᱯᱟᱜᱟ᱾ ᱚᱸᱰᱮ ᱜᱮ ᱟᱹᱵᱤᱱ ᱟᱹᱞᱤᱧ ᱵᱚᱱ ᱨᱚᱲᱟ, ᱮᱴᱟᱜ ᱡᱟᱭᱜᱟ ᱟᱹᱵᱤᱱ ᱟᱹᱞᱤᱧ ᱵᱟᱵᱚᱱ ᱨᱚᱲᱟ ᱛᱚ᱾ ᱛᱟᱦᱚᱞᱮ ᱚᱱᱟ ᱟᱹᱵᱤᱱ ᱟᱹᱞᱤᱧ ᱨᱚᱲ ᱥᱟᱹᱜᱟᱹᱭ ᱨᱮ ᱵᱟᱦᱧᱟᱨ ᱨᱮ ᱡᱚᱠᱷᱚᱱ ᱡᱚᱴᱮᱫ ᱟᱠᱟᱱᱟ ᱠᱚ ᱱᱟᱭᱠᱮ ᱦᱚᱸ ᱮᱱᱮᱡ ᱮᱱᱮᱡ ᱛᱮ, ᱛᱟᱦᱚᱞᱮ ᱚᱱᱟ ᱨᱮ ᱩᱱᱠᱩ ᱦᱚᱸ ᱫᱟᱜ ᱠᱚ ᱚᱸᱰᱮ ᱠᱚ ᱱᱟᱭᱠᱮ ᱨᱟᱪᱟ ᱨᱮ ᱥᱮᱱ ᱠᱟᱛᱮ ᱫᱟᱜ ᱠᱚ ᱚᱱᱠᱟ ᱠᱚ ᱫᱩᱞ ᱡᱚᱝᱟ ᱵᱚᱦᱚᱜ ᱨᱮ ᱟᱨ ᱡᱟᱸᱜᱟ ᱨᱮ ᱪᱩᱨᱩᱡ ᱟᱛᱟᱭᱟ, ᱠᱤᱱᱛᱩ ᱵᱟᱭ ᱡᱚᱴᱮᱫᱮᱭᱟ ᱛᱚ᱾ ᱛᱟᱦᱚᱞᱮ ᱡᱮ ᱦᱤᱞᱳᱜ ᱟᱵᱚ ᱵᱚᱸᱜᱟ ᱵᱷᱟᱵᱽ ᱨᱮ ᱠᱚ ᱮᱱᱮᱡ ᱥᱮᱨᱮᱧ ᱠᱮᱫᱟ, ᱵᱚᱸᱜᱟ ᱠᱚ ᱫᱟᱨᱟᱢ ᱠᱮᱫ ᱠᱚᱣᱟ, ᱚᱱᱟ ᱵᱟᱥᱠᱮ ᱛᱟᱞᱟᱨᱮ ᱟᱵᱚ ᱚᱱᱠᱟ ᱡᱟᱸᱜᱟ ᱫᱟᱜ ᱨᱮ, ᱵᱚᱦᱚᱜ ᱨᱮ ᱫᱟᱜ ᱫᱩᱞ ᱠᱟᱛᱮ ᱟᱵᱚ ᱫᱚ ᱱᱚᱣᱟ ᱵᱚᱸᱜᱟ ᱥᱟᱹᱜᱟᱹᱭ ᱠᱷᱚᱱ ᱢᱟᱹᱱᱢᱤ ᱥᱟᱹᱜᱟᱹᱭ ᱨᱮᱵᱚᱱ ᱟᱬᱜᱚᱱᱟ᱾ ᱢᱚᱱᱮ ᱠᱟᱜ ᱢᱮ ᱵᱟᱭ ᱪᱟᱱᱥ ᱵᱟᱦᱧᱟᱨ ᱠᱤᱱ ᱡᱚᱴᱮᱫ ᱮᱱᱟ, ᱥᱮ ᱟᱵᱚ ᱱᱚᱣᱟ ᱱᱟᱣᱟ ᱵᱟᱹᱦᱩ ᱦᱮᱡ ᱠᱟᱱᱟ, ᱵᱟᱦᱧᱟᱨ ᱠᱚ ᱡᱟᱸᱜᱟ ᱟᱹᱨᱩᱵ ᱠᱚᱣᱟ᱾ ᱡᱟᱸᱜᱟ ᱟᱵᱩᱜ ᱟᱵᱚ ᱢᱤᱫᱴᱟᱝ ᱛᱚ ᱥᱮᱨᱣᱟ ᱛᱟᱵᱚᱱ᱾ ᱟᱫᱚ ᱱᱩᱭ ᱠᱤ ᱵᱚᱦᱚᱜ ᱨᱮ ᱫᱟᱜ ᱫᱩᱞᱟᱭᱟ, ᱫᱩᱞ ᱞᱚᱦᱚᱫᱮᱭᱟ? ᱵᱟᱭ ᱫᱩᱞᱟᱭᱟ᱾ ᱩᱱᱤ ᱦᱚᱸ ᱚᱱᱠᱟ ᱵᱟᱹᱭ ᱵᱟᱹᱭᱛᱮ ᱚᱱᱟ ᱵᱚᱦᱚᱜ ᱨᱮᱜᱮ ᱫᱩᱞᱟᱭᱟ᱾ ᱛᱟ ᱚᱱᱠᱟ ᱞᱮᱠᱟᱛᱮ ᱟᱵᱚ ᱫᱚ ᱚᱱᱟ ᱩᱱᱠᱩ ᱞᱮᱠᱟ ᱚᱱᱠᱟ ᱫᱟᱜ ᱟᱨᱮᱡ ᱫᱚ ᱵᱟᱝ, ᱱᱟᱭᱠᱮ ᱨᱟᱪᱟ ᱨᱮ ᱫᱟᱜ ᱵᱚᱱ ᱟᱨᱮᱡᱟ, ᱞᱟᱛᱟᱨ ᱨᱮ ᱫᱟᱜ ᱵᱚᱱ ᱫᱩᱞᱟ, ᱟᱨ ᱞᱚᱥᱚᱫ ᱟᱹᱜᱩ ᱠᱟᱛᱮ, ᱨᱚᱝ ᱟᱹᱜᱩ ᱠᱟᱛᱮ, ᱦᱟᱱᱟ ᱱᱚᱣᱟ ᱦᱳᱞᱤ ᱞᱮᱠᱟ ᱫᱤᱠᱩ ᱚᱨᱥᱚᱝ ᱨᱮ ᱟᱵᱚ ᱮᱱᱮᱡ ᱟᱵᱚᱱ, ᱱᱚᱣᱟ ᱱᱩᱱᱟᱹᱜ ᱵᱤᱥᱨᱤᱝᱠᱷᱚᱞ ᱵᱮᱵᱚᱥᱛᱷᱟ ᱫᱚ ᱟᱵᱚᱣᱟᱜ ᱵᱟᱝ ᱠᱟᱱᱟ᱾ ᱛᱟᱦᱞᱮ ᱟᱵᱚ ᱚᱱᱠᱟ ᱫᱩᱞ ᱟᱵᱚᱱᱟ ᱚᱱᱟ ᱠᱟᱛᱷᱟ᱾ ᱟᱪᱪᱷᱟ, ᱟᱵᱚ ᱡᱟᱦᱟᱸᱭ ᱠᱚᱯᱮ ᱧᱮᱞ ᱠᱟᱱ ᱛᱟᱵᱚᱱᱟ ᱦᱟᱸᱜ, ᱩᱱᱠᱩ ᱠᱚ ᱞᱟᱹᱜᱤᱫ ᱦᱚᱸ ᱤᱧ ᱥᱟᱛᱮ ᱦᱮᱱᱟᱭ ᱠᱟᱫᱮᱭᱟ ᱢᱟᱱᱚᱛᱟᱱ ᱥᱚᱢᱟᱭ ᱠᱤᱥᱠᱩ ᱜᱚᱢᱠᱮ, ᱡᱟᱦᱟᱸᱭ ᱫᱚ ᱥᱟᱹᱨᱤ ᱫᱷᱚᱨᱚᱢ ᱨᱮᱱ ᱜᱚᱵᱮᱥᱚᱠ ᱦᱚᱸ ᱠᱟᱱᱟᱭ, ᱥᱟᱹᱨᱤ ᱫᱷᱚᱨᱚᱢ ᱱᱤᱭᱮ ᱪᱚᱨᱪᱟᱭᱮᱫᱟ, ᱥᱟᱹᱨᱤ ᱫᱷᱚᱨᱚᱢᱮ ᱯᱟᱥᱱᱟᱣ ᱮᱫᱟ᱾ ᱟᱫᱚ ᱱᱤᱭᱟᱹ ᱞᱤᱭᱮ ᱦᱟᱸᱜ ᱟᱨᱦᱚᱸ ᱞᱤᱧ ᱦᱤᱡᱩᱜᱼᱟ ᱴᱚᱯᱤᱠ ᱨᱮ, ᱟᱨᱦᱚᱸ ᱞᱤᱧ ᱜᱟᱞᱢᱟᱨᱟᱣᱟ᱾ ᱟᱫᱚ ᱚᱱᱟ ᱞᱟᱦᱟ ᱨᱤᱧ ᱞᱟᱹᱭ ᱯᱮ ᱜᱮ ᱡᱮ ᱢᱩᱪᱟᱹᱫ ᱨᱮ ᱢᱤᱫᱴᱮᱱ ᱴᱚᱯᱤᱠ ᱦᱮᱱᱟᱜ ᱠᱟᱫᱟ ᱦᱟᱸᱜ, ᱚᱱᱟ ᱫᱚ ᱦᱩᱭᱩᱜ ᱠᱟᱱᱟ ᱡᱟᱦᱟᱸ ᱫᱚ ᱥᱳᱥᱟᱞ ᱢᱤᱰᱤᱭᱟ ᱨᱮ ᱠᱚᱱᱴᱨᱳᱵᱷᱟᱨᱥᱤ ᱪᱟᱞᱟᱜ ᱠᱟᱱᱟ, ᱡᱟᱦᱟᱸ ᱫᱚ ᱫᱤᱞᱞᱤ ᱨᱮ ᱥᱟᱹᱨᱤ ᱫᱷᱚᱨᱚᱢ ᱡᱟᱦᱟᱸ ᱫᱷᱚᱨᱱᱟ ᱪᱟᱞᱟᱣ ᱠᱟᱛᱮ ᱢᱤᱫᱴᱮᱱ ᱦᱟᱸᱜ ᱵᱮᱵᱟᱹᱲᱤᱡ ᱡᱟᱦᱟᱸ ᱯᱨᱚᱪᱟᱨ ᱟᱠᱟᱱ ᱥᱮ ᱱᱮᱜᱮᱴᱤᱵᱷᱞᱤ ᱡᱟᱦᱟᱸ ᱯᱨᱚᱪᱟᱨ ᱟᱠᱟᱱ, ᱚᱱᱟ ᱞᱤᱭᱮ ᱞᱤᱧ ᱜᱟᱞᱢᱟᱨᱟᱣᱟ᱾ ᱟᱫᱚ ᱚᱵᱚᱥᱥᱳᱭ ᱢᱩᱪᱟᱹᱫ ᱫᱷᱟᱹᱵᱤᱡ ᱧᱮᱞ ᱛᱮᱜᱮ ᱛᱟᱦᱮᱱ ᱛᱟᱵᱚᱱ ᱟᱨ ᱟᱞᱚᱯᱮ ᱥᱠᱤᱯ ᱛᱟᱵᱚᱱᱟ᱾ ᱜᱩᱨᱩ ᱵᱟᱵᱟ, ᱢᱩᱪᱟᱹᱫ ᱨᱮ ᱟᱢ ᱴᱷᱮᱱ ᱠᱩᱠᱞᱤ ᱨᱮᱧ ᱪᱟᱞᱟᱜ ᱠᱟᱱᱟ ᱡᱮ ᱦᱚᱸᱜᱼᱚᱭ ᱡᱮ ᱵᱟᱦᱟ ᱯᱚᱨᱚᱵᱽ ᱛᱟᱵᱚᱱ ᱟᱹᱰᱤ ᱱᱟᱯᱟᱭ ᱜᱮ ᱛᱟᱵᱚᱱᱟ, ᱵᱟᱦᱟ ᱯᱚᱨᱚᱵᱽ ᱟᱹᱰᱤ ᱯᱚᱵᱤᱛᱨᱚ ᱜᱮ ᱛᱟᱵᱚᱱᱟ, ᱡᱚᱛᱚ ᱠᱷᱚᱡ ᱯᱚᱨᱚᱵᱽ ᱞᱮᱠᱟᱛᱮᱢ ᱧᱮᱞ ᱞᱮᱠᱷᱟᱡ ᱟᱹᱰᱤ ᱱᱟᱯᱟᱭ ᱢᱤᱫᱴᱮᱱ ᱵᱚᱸᱜᱟ ᱵᱩᱨᱩ ᱨᱮᱱᱟᱜ ᱢᱤᱫᱴᱮᱱ ᱯᱚᱨᱚᱵᱽ ᱠᱟᱱ ᱛᱟᱵᱚᱱᱟ᱾ ᱟᱨ ᱱᱤᱭᱟᱹ ᱯᱚᱨᱚᱵᱽ ᱦᱟᱸᱜ ᱱᱤᱛᱚᱜ ᱧᱮᱞᱚᱜ ᱩᱱᱟᱹᱜ ᱫᱷᱩᱢᱫᱷᱟᱢ ᱠᱚᱨᱮ ᱵᱟᱵᱚᱱ ᱯᱟᱞᱚᱱ ᱮᱫᱟ, ᱢᱮᱱᱠᱷᱟᱱ ᱟᱢᱟᱜ ᱢᱮᱫ ᱛᱮ ᱪᱮᱫ ᱮᱢ ᱢᱮᱱᱟ ᱡᱮ ᱱᱤᱭᱟᱹ ᱯᱚᱨᱚᱵᱽ ᱟᱨᱚ ᱪᱮᱫ ᱞᱮᱠᱟ ᱠᱟᱛᱮ ᱯᱟᱞᱟᱣ ᱞᱮᱠᱷᱟᱡ ᱯᱟᱥᱮᱡ ᱟᱨᱦᱚᱸ ᱱᱟᱯᱟᱭᱚᱜ ᱛᱟᱵᱚᱱᱟ? ᱟᱨ ᱚᱱᱟ ᱥᱟᱶᱛᱮ ᱱᱤᱭᱟᱹ ᱟᱨ ᱢᱤᱫᱴᱮᱱ ᱠᱩᱠᱞᱤᱧ ᱫᱚᱦᱚ ᱩᱛᱟᱹᱨ ᱠᱟᱜ ᱜᱮ, ᱡᱟᱦᱟᱸ ᱠᱚᱫᱚ ᱦᱚᱭᱛᱳ ᱵᱟᱦᱟ ᱯᱚᱨᱚᱵᱽ ᱱᱤᱭᱮ ᱦᱚᱭᱛᱳ ᱠᱟᱛᱷᱟ ᱠᱚ ᱠᱟᱱᱟ, ᱤᱢᱯᱚᱨᱴᱮᱱᱴ ᱜᱮᱭᱟ, ᱚᱱᱟ ᱠᱚ ᱠᱟᱛᱷᱟ ᱦᱚᱸ ᱞᱟᱹᱭ ᱢᱮ, ᱠᱟᱨᱚᱱ ᱫᱚ ᱠᱷᱟᱹᱞᱤ ᱢᱤᱫ ᱵᱟᱨ ᱦᱚᱲ ᱫᱚ ᱵᱟᱠᱚ ᱧᱮᱞᱟ ᱱᱤᱭᱟᱹ ᱦᱚᱸ, ᱱᱤᱭᱟᱹ ᱵᱷᱟᱜᱤ ᱵᱷᱟᱜᱤ ᱦᱚᱲ ᱜᱮ ᱦᱟᱸᱜ ᱠᱚ ᱧᱮᱞᱟ, ᱡᱟᱦᱟᱸᱭ ᱫᱚᱠᱚ ᱚᱞᱚᱜ ᱯᱟᱲᱦᱟᱜ ᱠᱟᱱ ᱛᱟᱵᱚᱱᱟ ᱟᱵᱚᱣᱟᱜ ᱤᱭᱟᱹ ᱱᱤᱭᱮ, ᱯᱟᱹᱞ ᱯᱚᱨᱚᱵᱽ ᱱᱤᱭᱮ ᱥᱮ ᱟᱵᱚᱣᱟᱜ ᱥᱚᱢᱟᱡᱽ ᱥᱚᱝᱥᱠᱨᱤᱛᱤ ᱱᱤᱭᱮ ᱟᱭᱢᱟ ᱦᱚᱲ ᱠᱚ ᱨᱤᱥᱟᱨᱪ ᱮᱫ ᱛᱟᱵᱚᱱᱟ, ᱩᱱᱠᱩ ᱠᱚᱦᱚᱸ ᱱᱤᱭᱟᱹ ᱵᱷᱤᱰᱤᱭᱳ ᱦᱟᱸᱜ ᱠᱚ ᱧᱮᱞᱟ᱾ ᱟᱫᱚ ᱩᱱᱠᱩ ᱠᱚ ᱞᱟᱹᱜᱤᱫ ᱡᱟᱦᱟᱸ ᱠᱚ ᱠᱟᱛᱷᱟ ᱫᱚ ᱦᱚᱭᱛᱳ ᱵᱟᱦᱟ ᱯᱚᱨᱚᱵᱽ ᱱᱤᱭᱮ ᱦᱚᱭᱛᱳ ᱵᱟᱹᱧ ᱠᱩᱞᱤ ᱛᱤᱭᱳᱜ ᱞᱮᱫ ᱢᱮᱭᱟ ᱥᱮ ᱤᱧᱟᱹᱜ ᱩᱱᱟᱹᱜ ᱱᱚᱞᱮᱡᱽ ᱨᱮ ᱵᱟᱹᱱᱩᱜ ᱠᱟᱫᱟ, ᱚᱱᱟ ᱠᱚᱦᱚᱸ ᱢᱩᱪᱟᱹᱫ ᱞᱟᱹᱭ ᱞᱮᱠᱟᱛᱮ ᱞᱟᱹᱭ ᱛᱟᱞᱟᱝ ᱢᱮ, ᱫᱚᱥᱟᱨ ᱴᱚᱯᱤᱠ ᱨᱮ ᱦᱟᱸᱜ ᱤᱧ ᱦᱤᱡᱩᱜ ᱠᱟᱱ ᱛᱟᱞᱟᱝᱟ᱾ ᱦᱮᱸ, ᱟᱵᱚ ᱡᱟᱦᱟᱸ ᱱᱚᱜᱼᱚᱭ ᱵᱟᱦᱟᱜ ᱫᱚᱵᱚᱱ, ᱵᱟᱦᱟ ᱫᱚ ᱡᱚᱛᱚ ᱠᱷᱚᱱ ᱵᱟᱵᱚᱱ ᱫᱷᱩᱢᱫᱷᱟᱢ ᱞᱮᱠᱷᱟᱱ ᱫᱚ ᱟᱵᱚ ᱥᱚᱢᱟᱡᱽ ᱵᱟᱝ ᱛᱟᱦᱮᱱᱟ᱾ ᱟᱵᱚ ᱛᱤᱱᱟᱹᱜ ᱦᱚᱲ ᱢᱮᱱᱟᱜ ᱵᱚᱱ ᱫᱚ, ᱥᱟᱱᱟᱢ ᱦᱚᱲ ᱜᱮ ᱟᱵᱚ ᱫᱚ ᱵᱚᱸᱜᱟ ᱵᱩᱨᱩ ᱴᱷᱮᱱ ᱥᱩᱯᱨᱩᱫ ᱜᱮᱭᱟᱵᱚᱱ᱾ ᱢᱟᱱᱮ ᱠᱷᱟᱱ ᱫᱤᱠᱩᱣᱟᱜ ᱠᱟᱛᱷᱟ ᱞᱮᱠᱟ ᱫᱚ ᱟᱵᱚ ᱫᱚ ᱫᱤᱠᱠᱷᱤᱛᱚ ᱜᱮᱭᱟᱵᱚᱱ᱾ ᱟᱨ ᱥᱮ ᱤᱥᱟᱹᱭᱟᱜ ᱠᱟᱛᱷᱟ ᱞᱮᱠᱟ ᱫᱚ ᱵᱟᱯᱛᱤᱥᱢᱚ ᱜᱮᱭᱟᱵᱚᱱ᱾ ᱥᱮ ᱛᱩᱲᱩᱠᱟᱜ ᱠᱟᱛᱷᱟ ᱞᱮᱠᱟ ᱫᱚ ᱟᱵᱚ ᱫᱚ ᱪᱷᱩᱱᱱᱚᱛ ᱜᱮᱭᱟᱵᱚᱱ᱾ ᱢᱟᱱᱮ ᱱᱚᱝᱠᱟ ᱵᱮᱵᱚᱥᱛᱷᱟ ᱜᱮ ᱛᱟᱞᱟ ᱨᱮᱜᱮ ᱢᱮᱱᱟᱜ ᱵᱚᱱᱟ ᱟᱵᱚ ᱫᱚ᱾ ᱪᱮᱫ ᱞᱮᱠᱟ ᱟᱵᱚᱨᱮᱱ ᱢᱤᱫᱴᱟᱝ ᱦᱚᱲ ᱵᱤᱱᱟᱹ ᱪᱷᱟᱹᱴᱭᱟᱹᱨ ᱛᱮ ᱵᱟᱹᱱᱩᱭᱟ᱾ ᱯᱨᱚᱛᱛᱮᱠᱴᱤ ᱦᱚᱲ ᱪᱟᱪᱚ ᱪᱷᱟᱹᱴᱭᱟᱹᱨ ᱨᱮ ᱟᱵᱚ ᱫᱚ ᱢᱟᱨᱟᱝ ᱵᱩᱨᱩ ᱴᱷᱮᱱ, ᱫᱷᱚᱨᱚᱢ ᱴᱷᱮᱱ, ᱵᱚᱸᱜᱟ ᱵᱩᱨᱩ ᱴᱷᱮᱱ ᱥᱩᱯᱨᱩᱫ ᱜᱮᱭᱟᱵᱚᱱ᱾ ᱥᱟᱹᱨᱤ ᱫᱷᱚᱨᱚᱢ ᱨᱮ ᱫᱤᱠᱠᱷᱤᱛᱚ ᱜᱮᱭᱟᱵᱚᱱ᱾ ᱚᱠᱚᱭ ᱫᱤᱠᱠᱷᱟᱭ ᱮᱢᱟ ᱵᱚᱱᱟ? ᱟᱵᱚ ᱢᱟᱹᱡᱷᱤ ᱦᱟᱲᱟᱢ ᱫᱩᱲᱩᱵ ᱠᱟᱛᱮ ᱱᱟᱭᱠᱮ ᱵᱚᱸᱜᱟᱭᱟ, ᱟᱵᱚ ᱥᱟᱹᱨᱤ ᱫᱷᱚᱨᱚᱢ ᱨᱮ ᱟᱵᱚ ᱫᱤᱠᱠᱷᱤᱛᱚ ᱟᱵᱚᱱ᱾ ᱱᱚᱜᱼᱚ ᱱᱚᱣᱟ ᱪᱷᱟᱹᱴᱭᱟᱹᱨ ᱟᱵᱚ ᱵᱟᱝ ᱦᱩᱭ ᱞᱮᱱᱠᱷᱟᱱ ᱟᱵᱚ ᱢᱤᱫᱴᱟᱝ ᱦᱚᱲᱟᱜ ᱵᱟᱯᱞᱟ ᱵᱟᱝ ᱦᱩᱭᱩᱜᱼᱟ᱾ ᱵᱟᱯᱞᱟ ᱞᱟᱦᱟ ᱦᱤᱞᱳᱜ ᱠᱚ ᱪᱷᱟᱹᱴᱭᱟᱹᱨᱮᱭᱟ, ᱛᱚᱵᱮᱱᱟ ᱵᱟᱯᱞᱟᱭ ᱥᱮᱱ ᱫᱟᱲᱮᱭᱟᱜᱼᱟ᱾ ᱥᱟᱫᱚᱢ ᱨᱮ ᱵᱟᱭ ᱛᱟᱦᱮᱸ, ᱵᱟᱝ ᱪᱷᱟᱹᱴᱭᱟᱹᱨ ᱞᱮᱱᱠᱷᱟᱱ ᱵᱚᱸᱜᱟ ᱥᱳᱲᱮ ᱵᱟᱭ ᱡᱚᱢ ᱫᱟᱲᱮᱭᱟᱜᱼᱟ᱾ ᱟᱫᱚ ᱱᱚᱜᱼᱚᱭ ᱡᱮ ᱱᱚᱣᱟ ᱪᱷᱟᱹᱴᱭᱟᱹᱨ ᱵᱟᱝ ᱦᱩᱭ ᱞᱮᱱᱠᱷᱟᱱ ᱫᱚ ᱢᱤᱫᱴᱟᱝ ᱦᱚᱲ ᱜᱚᱡ ᱞᱮᱱᱠᱷᱟᱱ ᱫᱚ ᱱᱚᱣᱟ ᱡᱮᱞᱮᱧ ᱰᱟᱦᱟᱨ ᱠᱟᱹᱢᱤ, ᱛᱮᱞᱱᱟᱦᱟᱱ ᱵᱷᱟᱸᱰᱟᱱ ᱠᱟᱹᱢᱤ ᱵᱟᱝ ᱦᱩᱭᱩᱜᱼᱟ᱾ ᱱᱩᱭ ᱫᱚ ᱡᱟᱦᱟᱸ ᱛᱤᱱ ᱡᱚᱵᱽᱨᱟ ᱞᱮᱠᱟ ᱜᱤᱰᱤ ᱦᱚᱴᱚ ᱠᱟᱛᱮ ᱠᱚ ᱦᱤᱡᱩᱜᱼᱟ᱾ ᱱᱚᱜᱼᱚᱭ ᱡᱮ ᱟᱵᱚ ᱯᱨᱚᱛᱛᱮᱠᱴᱤ ᱦᱚᱲ ᱨᱮ ᱟᱵᱚ ᱥᱩᱯᱨᱩᱫ ᱜᱮᱭᱟᱵᱚᱱ, ᱟᱵᱚ ᱫᱚ ᱱᱚᱜᱼᱚ ᱱᱟ ᱵᱟᱦᱟ ᱵᱚᱸᱜᱟ ᱨᱮ ᱱᱚᱣᱟ ᱨᱮᱱᱟᱜ ᱯᱚᱨᱤᱯᱩᱨᱱᱚᱛᱟ ᱦᱤᱡᱩᱜ ᱛᱟᱵᱚᱱᱟ᱾ ᱱᱩᱠᱩ ᱵᱚᱸᱜᱟ ᱥᱳᱲᱮ ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ, ᱢᱤᱫ ᱢᱟᱹᱡᱷᱤ ᱜᱷᱟᱨᱚᱸᱡᱽ ᱨᱮ ᱢᱮᱱᱟᱜ ᱵᱚᱱᱟ, ᱢᱤᱫ ᱜᱷᱟᱨᱚᱸᱡᱽ ᱨᱮ ᱢᱮᱱᱟᱜ ᱵᱚᱱᱟ᱾ ᱵᱟᱦᱟ ᱯᱚᱨᱚᱵᱽ ᱛᱟᱞᱟ ᱛᱮᱜᱮ ᱟᱵᱚ ᱴᱷᱮᱱ ᱯᱨᱚᱢᱟᱱᱚᱜᱼᱟ, ᱡᱷᱚᱛᱚ ᱦᱚᱲ ᱢᱤᱫ ᱥᱚᱸᱜᱮ ᱛᱮ ᱵᱚᱸᱜᱟ ᱵᱚᱦᱚᱜ ᱥᱳᱲᱮ ᱵᱚᱱ ᱡᱚᱢᱟ, ᱡᱚᱢ ᱦᱟᱹᱴᱤᱧᱟᱵᱚᱱ᱾ ᱛᱟᱦᱞᱮ ᱵᱚᱦᱚᱜ ᱥᱳᱲᱮ ᱚᱠᱚᱭ ᱠᱚ ᱡᱚᱢᱟ? ᱢᱤᱫ ᱥᱚᱸᱜᱮ ᱛᱮ ᱵᱚᱸᱜᱟ ᱦᱚᱯᱚᱱ ᱠᱚ ᱡᱚᱢᱟ, ᱢᱤᱫ ᱵᱚᱝᱥᱚ ᱨᱮ ᱵᱚᱝᱥᱚ ᱦᱚᱲ ᱠᱚ ᱡᱚᱢᱟ ᱠᱚ, ᱠᱷᱚᱸᱰ ᱨᱮᱱ ᱢᱤᱫ ᱯᱟᱹᱨᱤᱥ ᱨᱮ ᱢᱤᱫ ᱠᱚᱴᱷᱚ ᱦᱚᱲ ᱡᱚᱢᱟ ᱠᱚ᱾ ᱚᱱᱟ ᱦᱤᱥᱟᱹᱵ ᱛᱮ ᱟᱵᱚ ᱱᱚᱣᱟ ᱡᱟᱦᱮᱨ ᱵᱚᱸᱜᱟ ᱨᱮᱜᱮ ᱵᱩᱡᱷᱟᱹᱜ ᱟᱵᱚᱱ ᱡᱮ ᱥᱟᱱᱟᱢ ᱦᱚᱲ ᱜᱮ, 12 ᱯᱟᱹᱨᱤᱥ ᱨᱮᱱ ᱦᱚᱲ ᱜᱮ ᱟᱵᱚ ᱫᱚ ᱡᱚᱛᱚ ᱯᱤᱞᱪᱩ ᱦᱟᱲᱟᱢ ᱨᱮᱱ ᱦᱚᱯᱚᱱ ᱠᱟᱱᱟ ᱵᱚᱱ᱾ ᱪᱮᱫᱟᱜ? ᱢᱟᱨᱟᱝ ᱵᱩᱨᱩ, ᱡᱟᱦᱮᱨ ᱮᱨᱟ ᱥᱮ ᱫᱷᱚᱨᱚᱢ, ᱢᱚᱬᱮ ᱠᱚ ᱛᱩᱨᱩᱭ ᱠᱚ, ᱱᱚᱣᱟ ᱛᱤᱱᱟᱹᱜ ᱵᱚᱦᱚᱜ ᱥᱳᱲᱮ ᱚᱸᱰᱮ ᱫᱟᱲᱮ ᱠᱚ ᱩᱭᱩᱜᱚᱜ ᱠᱟᱱ ᱫᱚ, ᱱᱚᱣᱟ ᱥᱳᱲᱮ ᱱᱟᱣᱟ ᱴᱩᱠᱩᱡ ᱨᱮ ᱥᱳᱲᱮ ᱠᱟᱛᱮ ᱡᱟᱦᱮᱨ ᱮᱨᱟ ᱢᱤᱫᱴᱟᱝ ᱟᱞᱟᱫᱟ, ᱟᱨ ᱱᱩᱠᱩ ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱱᱩᱠᱩᱣᱟᱜ ᱵᱚᱦᱚᱜ, ᱫᱟᱲᱮ ᱠᱚᱣᱟᱜ ᱵᱚᱦᱚᱜ ᱢᱤᱫ ᱫᱷᱟᱨᱮ ᱠᱟᱛᱮ ᱟᱞᱟᱫᱟ᱾ ᱱᱚᱣᱟ ᱥᱳᱲᱮ ᱠᱟᱛᱮ ᱚᱱᱟ ᱵᱚᱸᱜᱟ ᱛᱷᱟᱱ ᱨᱮ ᱩᱭᱩᱜ ᱠᱟᱛᱮ ᱟᱵᱚ ᱵᱚᱸᱜᱟ ᱥᱳᱲᱮ ᱡᱚᱛᱚ ᱦᱚᱲ ᱵᱚᱱ ᱡᱚᱢ ᱦᱟᱹᱴᱤᱧᱟ᱾ ᱛᱚ ᱱᱚᱜᱼᱚ ᱱᱟ ᱡᱮ ᱢᱤᱫᱴᱟᱝ ᱵᱮᱵᱚᱥᱛᱷᱟ ᱟᱵᱚ ᱛᱟᱞᱟᱨᱮ ᱢᱮᱱᱟᱜ ᱫᱚ, ᱱᱚᱣᱟ ᱨᱮᱜᱮ ᱟᱵᱚᱣᱟᱜ ᱡᱟᱹᱛᱤ ᱨᱮᱱᱟᱜ ᱡᱩᱜᱩᱫ ᱢᱮᱱᱟᱜᱼᱟ᱾ ᱱᱚᱣᱟ ᱨᱮᱜᱮ ᱟᱵᱚ ᱢᱤᱫ ᱜᱷᱟᱨᱚᱸᱡᱽ ᱨᱮᱱ ᱦᱚᱲ ᱠᱟᱱᱟ ᱵᱚᱱ᱾ ᱢᱤᱫᱴᱟᱝ ᱦᱚᱯᱚᱱ ᱦᱚᱸ ᱢᱟᱹᱡᱷᱤ ᱪᱷᱟᱲᱟ ᱵᱟᱹᱱᱩᱜ ᱠᱚᱣᱟ, ᱥᱟᱱᱟᱢ ᱦᱚᱲ ᱜᱮ ᱢᱟᱹᱡᱷᱤ ᱦᱚᱯᱚᱱ ᱠᱟᱱᱟ ᱵᱚᱱ᱾ ᱢᱟᱱᱮ ᱢᱟᱹᱡᱷᱤ ᱫᱚ ᱚᱱᱟ ᱴᱷᱟᱹᱠᱩᱨᱟᱜ ᱯᱟᱦᱴᱟ ᱠᱷᱚᱱ ᱩᱱᱟᱹᱜ ᱡᱤᱱᱤᱥ ᱠᱟᱱᱟ᱾ ᱛᱟᱦᱞᱮ ᱚᱱᱟ ᱞᱮᱠᱟᱛᱮ ᱟᱵᱚ ᱵᱟᱦᱟ ᱯᱚᱨᱚᱵᱽ ᱯᱨᱚᱛᱮᱠ ᱥᱮᱨᱢᱟ ᱨᱮ ᱱᱩᱭ ᱪᱟᱸᱫᱚᱭ ᱢᱩᱞᱩᱜ ᱞᱮᱱᱠᱷᱟᱱ ᱜᱮ ᱟᱵᱚ ᱢᱤᱫᱴᱟᱝ ᱫᱤᱱ ᱥᱟᱵ ᱠᱟᱛᱮ, ᱜᱚᱴᱟ ᱠᱟᱛᱮ ᱟᱵᱚ ᱵᱟᱦᱟ ᱵᱚᱱ ᱯᱚᱨᱚᱵᱚᱜᱼᱟ ᱵᱚᱱ᱾ ᱱᱚᱜᱼᱚ ᱱᱟ ᱵᱟᱦᱟ ᱯᱚᱨᱚᱵᱽ ᱨᱮ ᱟᱵᱚ ᱦᱮᱡ ᱞᱮᱱᱠᱷᱟᱱ ᱜᱮ ᱟᱵᱚ ᱡᱤᱣᱤ ᱨᱮᱱᱟᱜ ᱡᱟᱦᱟᱸ ᱟᱨᱟᱫᱷᱚᱱ ᱞᱟᱹᱲ ᱟᱵᱚ ᱛᱟᱞᱟᱨᱮ ᱟᱨᱚ ᱮᱢᱯᱟᱣᱟᱨᱚᱜᱼᱟ᱾ ᱟᱵᱚ ᱢᱟᱜᱽ ᱥᱤᱢ ᱵᱚᱸᱜᱟ ᱜᱮ ᱦᱩᱭᱩᱜ ᱛᱟᱵᱚᱱᱟ᱾ ᱢᱟᱜᱽ ᱥᱤᱢ ᱵᱟᱝᱵᱚᱱ ᱵᱚᱸᱜᱟ ᱞᱮᱠᱷᱟᱱ ᱫᱚ ᱟᱵᱚ ᱡᱟᱦᱮᱨ ᱵᱟᱝ ᱦᱩᱭᱩᱜᱼᱟ, ᱡᱟᱦᱮᱨ ᱵᱚᱸᱜᱟ ᱵᱟᱝ ᱦᱩᱭᱩᱜᱼᱟ᱾ ᱪᱮᱫᱟᱜ? ᱢᱟᱜᱽ ᱥᱤᱢ ᱵᱚᱸᱜᱟ ᱛᱮᱜᱮ ᱟᱵᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱱᱩᱠᱩ ᱵᱚᱱ ᱵᱮᱨᱮᱫ ᱫᱚᱦᱲᱟ ᱠᱚᱣᱟ᱾ ᱛᱟᱦᱞᱮ ᱟᱵᱚ ᱟᱹᱛᱩ ᱛᱟᱦᱮᱸᱭᱮᱱᱟ, ᱢᱟᱹᱡᱷᱤ ᱢᱮᱱᱟᱭᱟ, ᱢᱟᱜᱽ ᱥᱤᱢ ᱵᱚᱸᱜᱟ ᱵᱟᱝ ᱦᱩᱭ ᱞᱮᱱᱟ, ᱛᱟᱦᱞᱮ ᱟᱵᱚ ᱡᱮ ᱥᱚᱢᱟᱡᱽ ᱵᱟᱝ ᱛᱟᱦᱮᱸ ᱞᱮᱱᱟ᱾ ᱟᱵᱚᱣᱟᱜ ᱵᱟᱵᱚᱱ ᱵᱟᱦᱟ ᱞᱮᱱᱟ, ᱢᱟᱜᱽ ᱥᱤᱢ ᱵᱟᱵᱚᱱ ᱵᱚᱸᱜᱟ ᱞᱮᱠᱷᱟᱱ ᱵᱟᱵᱚᱱ ᱵᱟᱦᱟ ᱫᱟᱲᱮᱭᱟᱜᱼᱟ᱾ ᱛᱟᱦᱞᱮ ᱚᱱᱟ ᱫᱚ ᱩᱱ ᱢᱟᱨᱟᱝᱟᱜ ᱥᱤᱨᱡᱚᱱ ᱠᱟᱱᱟ᱾ ᱡᱤᱣᱤ ᱨᱮᱱᱟᱜ ᱱᱚᱣᱟ ᱟᱨᱟᱫᱷᱚᱱ ᱨᱮ ᱡᱟᱦᱮᱨ ᱵᱚᱸᱜᱟ ᱨᱮᱱᱟᱜ ᱱᱩᱱ ᱢᱟᱨᱟᱝ ᱢᱟᱦᱟᱛᱛᱚ ᱠᱟᱱᱟ᱾ ᱱᱚᱣᱟ ᱡᱟᱦᱮᱨ ᱥᱮᱨᱮᱧ ᱚᱬᱦᱮ ᱞᱮᱠᱷᱟᱱ ᱫᱚ ᱟᱵᱚ ᱢᱟᱹᱱᱢᱤᱭᱟᱜ ᱦᱚᱲ ᱥᱟᱫᱚᱢ ᱨᱮ ᱦᱚᱲ ᱠᱚ ᱵᱷᱚᱨᱚᱜᱼᱟ᱾ ᱡᱟᱦᱟᱸᱭ ᱦᱚᱲᱮ ᱵᱷᱚᱨᱚᱜᱼᱟ, ᱱᱩᱭ ᱵᱟᱭ ᱵᱩᱡᱽ ᱫᱟᱲᱮᱭᱟᱜ ᱠᱟᱱ ᱪᱮᱫ ᱦᱮᱡ ᱮᱱᱟ᱾ ᱟᱫᱚ ᱱᱚᱜᱼᱚᱭ ᱡᱮ ᱱᱩᱱ ᱢᱟᱨᱟᱝᱟᱜ ᱢᱤᱫᱴᱟᱝ ᱟᱨᱟᱫᱷᱚᱱ ᱡᱟᱦᱟᱸ ᱚᱱᱟ ᱵᱚᱸᱜᱟ ᱥᱮᱨᱮᱧ ᱨᱮᱜᱮ ᱢᱮᱱᱟᱜᱼᱟ, ᱮᱢᱱᱤ ᱨᱮᱫᱚ ᱪᱮᱫ ᱦᱚᱸ ᱵᱟᱹᱱᱩᱜᱼᱟ᱾ ᱫᱷᱟᱹᱨᱛᱤ ᱨᱮ ᱱᱩᱱ ᱢᱟᱨᱟᱝᱟᱜ ᱢᱤᱫᱴᱟᱝ ᱟᱸᱰᱮᱞ ᱦᱚᱲ, ᱥᱤᱠᱠᱷᱤᱛᱚ ᱥᱮ ᱚᱱᱚᱞᱤᱭᱟᱹ ᱥᱮ ᱚᱱᱚᱬᱦᱤᱭᱟᱹ ᱟᱹᱣᱨᱤ ᱠᱚ ᱚᱢᱚᱱᱚᱜᱼᱟ ᱡᱮ ᱢᱤᱫᱴᱟᱝ ᱵᱟᱦᱟ ᱥᱮᱨᱮᱧ ᱮ ᱚᱞ ᱫᱟᱲᱮᱭᱟᱜᱼᱟ, ᱡᱮ ᱡᱟᱦᱟᱸ ᱵᱟᱦᱟ ᱥᱮᱨᱮᱧ ᱛᱮ ᱵᱟᱦᱟ ᱥᱮᱨᱮᱧ ᱞᱮᱠᱷᱟᱱ ᱵᱚᱸᱜᱟ ᱠᱚ ᱟᱬᱜᱚᱱᱟ᱾ ᱱᱚᱣᱟ ᱵᱟᱦᱟ ᱥᱮᱨᱮᱧ ᱫᱚ ᱞᱤᱴᱟᱹ ᱢᱩᱠ ᱱᱤᱥᱥᱨᱤᱛᱚ ᱵᱟণᱤ ᱠᱟᱱᱟ᱾ ᱯᱚᱨᱚᱢᱯᱚᱨᱟ ᱜᱩᱨᱩ ᱠᱚᱣᱟᱜ ᱛᱟᱞᱟᱛᱮ ᱱᱚᱣᱟ ᱟᱵᱚ ᱛᱟᱞᱟᱨᱮ ᱦᱮᱡ ᱟᱠᱟᱱᱟ᱾ ᱟᱵᱚ ᱟᱹᱛᱩ ᱨᱮ ᱯᱨᱚᱛᱛᱮᱠᱴᱤ ᱦᱚᱲ ᱜᱮ ᱢᱤᱫᱴᱟᱝ ᱠᱟᱛᱮ ᱱᱚᱝᱠᱟᱱᱟᱜ ᱱᱚᱣᱟ ᱠᱟᱹᱢᱤ ᱪᱟᱪᱳ ᱨᱮᱱ ᱦᱚᱲ ᱢᱮᱱᱟᱜ ᱠᱚᱣᱟ, ᱱᱚᱣᱟ ᱵᱟᱵᱚᱱ ᱛᱚᱯᱟᱜ ᱦᱚᱪᱚᱭᱟ᱾ ᱛᱟᱦᱞᱮ ᱵᱟᱦᱟ ᱵᱚᱸᱜᱟ ᱡᱩᱫᱤ ᱵᱚᱱ ᱛᱚᱯᱟᱜ ᱠᱮᱫᱟ, ᱵᱟᱦᱟ ᱢᱟ ᱡᱟᱦᱟᱸ ᱢᱟᱱ ᱛᱟᱦᱟᱸ ᱵᱟᱠᱚ ᱥᱮᱨᱮᱧ, ᱦᱚᱭᱛᱳ ᱢᱤᱫᱴᱟᱝ ᱟᱥᱚᱨ ᱨᱮᱠᱚ ᱥᱮᱨᱮᱧ ᱮᱫᱟ, ᱱᱚᱣᱟ ᱫᱚ ᱦᱚᱲ ᱮᱣᱟᱨᱱᱮᱥ ᱯᱨᱳᱜᱨᱟᱢ ᱞᱟᱹᱜᱤᱫ ᱱᱚᱣᱟ ᱠᱟᱛᱷᱟ ᱨᱮᱠᱚ, ᱚᱱᱟ ᱠᱟᱛᱷᱟ ᱵᱷᱮᱫ ᱨᱮᱠᱚ ᱥᱮᱨᱮᱧ ᱛᱚᱨᱟᱣᱟᱜ ᱠᱟᱱᱟ, ᱦᱩᱭ ᱫᱟᱲᱮᱭᱟᱜᱼᱟ᱾ ᱠᱤᱱᱛᱩ ᱵᱟᱦᱟ ᱫᱚ ᱚᱱᱟ ᱦᱟᱴ ᱯᱟᱛᱟ ᱞᱮᱠᱟ ᱡᱟᱦᱟᱸ ᱢᱟᱱ ᱛᱮᱠᱚ ᱥᱮᱨᱮᱧ ᱠᱮᱫᱟ, ᱵᱟᱠᱚ ᱥᱮᱨᱮᱧᱟ᱾ ᱛᱤᱱᱨᱮ ᱵᱚᱸᱜᱟ ᱠᱚ ᱱᱚᱣᱟ ᱠᱚ ᱩᱢᱩᱜ ᱟᱠᱚ, ᱛᱚᱵᱮ ᱠᱚ ᱥᱮᱨᱮᱧᱟ᱾ ᱛᱟᱦᱞᱮ ᱱᱚᱜᱼᱚ ᱱᱟ ᱥᱮᱨᱮᱧ ᱨᱮᱱᱟᱜ ᱠᱟᱨᱡᱚᱠᱨᱚᱢ ᱥᱤᱨᱡᱚᱱ ᱨᱮᱱᱟᱜ ᱛᱚᱛᱛᱷᱚ ᱫᱚ ᱟᱵᱚ ᱢᱚᱱᱮ ᱠᱟᱜ ᱢᱮ, ᱱᱚᱣᱟ ᱡᱮ ᱦᱮᱸᱥᱟᱜ ᱢᱟ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮ ᱠᱟᱱ, ᱵᱟᱲᱮ ᱢᱟ ᱞᱟᱲᱮ ᱨᱮ ᱡᱟ ᱜᱚᱸᱥᱟᱭ ᱜᱚᱫᱽᱨᱚᱡ ᱫᱚᱭ ᱥᱟᱦᱮᱫᱟ᱾ ᱫᱮᱥ ᱪᱚᱝ ᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱜᱮ ᱠᱟᱱ, ᱫᱤᱥᱚᱢ ᱪᱚᱝ ᱵᱤᱦᱩᱨᱮᱱ ᱡᱟ ᱜᱚᱸᱥᱟᱭ ᱜᱚᱫᱽᱨᱚᱡ ᱫᱚᱭ ᱥᱟᱦᱮᱫᱟ᱾ ᱜᱚᱫᱽᱨᱚᱡ ᱟᱨ ᱛᱩᱫ ᱱᱚᱣᱟ ᱡᱤᱣᱤ ᱛᱟᱞᱟ ᱨᱮ ᱟᱬᱜᱚ ᱨᱟᱠᱟᱵ ᱠᱟᱱ ᱫᱚ, ᱱᱚᱣᱟ ᱨᱮᱱᱟᱜ ᱵᱷᱮᱫ ᱫᱚ ᱚᱱᱟ ᱵᱟᱦᱟ ᱥᱮᱨᱮᱧ ᱨᱮᱜᱮ ᱢᱮᱱᱟᱜᱼᱟ᱾ ᱛᱟᱦᱞᱮ ᱱᱚᱣᱟ ᱨᱮᱱᱟᱜ ᱠᱟᱞᱪᱟᱨ ᱫᱚ ᱮᱴᱟᱜ ᱫᱚ ᱵᱟᱵᱚᱱ ᱠᱚᱨᱟᱣ ᱫᱟᱲᱮᱭᱟᱜᱼᱟ᱾ ᱟᱵᱚ ᱵᱟᱦᱟ ᱛᱟᱞᱟ ᱛᱟᱞᱟ ᱛᱮᱜᱮ ᱫᱷᱚᱨᱚᱢ ᱠᱷᱩᱱᱴᱤ ᱠᱮᱴᱮᱡᱚᱜᱼᱟ, ᱱᱚᱣᱟ ᱛᱟᱞᱟ ᱛᱮᱜᱮ ᱟᱵᱚ ᱡᱟᱹᱛᱤ ᱵᱚᱱ ᱵᱟᱧᱪᱟᱜᱼᱟ᱾ ᱱᱚᱣᱟᱛᱮ ᱵᱟᱦᱟ ᱨᱮᱱᱟᱜ ᱯᱨᱟᱥᱚᱝᱜᱤᱠᱚᱛᱟ ᱫᱚ ᱟᱵᱚ ᱥᱚᱢᱟᱡᱽ ᱨᱮ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ᱾ ᱵᱟᱦᱟ ᱥᱮᱴᱮᱨᱮᱱ ᱠᱷᱟᱱ ᱜᱮ ᱟᱵᱚ ᱡᱚᱛᱚ ᱦᱚᱲᱟᱜ ᱯᱚᱨᱚᱵᱽ ᱦᱮᱡ ᱮᱱᱟ᱾ ᱟᱨ ᱵᱟᱦᱟ ᱡᱤᱱᱤᱥ ᱧᱩ ᱵᱚᱸᱜᱟ ᱵᱩᱨᱩ ᱨᱮ ᱟᱵᱚ ᱚᱠᱚᱭ ᱦᱚᱸ ᱦᱟᱺᱰᱤ ᱯᱟᱹᱣᱨᱟᱹ ᱧᱩ ᱠᱟᱛᱮ ᱵᱟᱵᱚᱱ ᱪᱟᱞᱟᱜᱼᱟ᱾ ᱟᱵᱚ ᱡᱟᱦᱮᱨ ᱛᱷᱟᱱ ᱨᱮ ᱦᱟᱺᱰᱤ ᱵᱟᱝ ᱪᱟᱞᱟᱜᱼᱟ, ᱦᱚᱲ ᱡᱳᱨ ᱠᱟᱛᱮ ᱠᱚ ᱤᱫᱤᱭᱮᱫᱟ, ᱱᱤᱛᱚᱜ ᱫᱚ ᱚᱱᱟ ᱠᱚ ᱥᱮᱨᱣᱟ ᱠᱚ ᱪᱚᱞ ᱠᱮᱫᱟ᱾ ᱠᱟᱛᱷᱟ ᱦᱩᱭᱩᱜ ᱠᱟᱱᱟ, ᱟᱵᱚᱨᱮᱱ ᱩᱯᱮᱞ ᱵᱚᱸᱜᱟ ᱡᱟᱦᱟᱸ ᱟᱫᱣᱟ ᱪᱟᱣᱞᱮ ᱨᱮᱱ ᱡᱟᱦᱟᱸᱭ ᱵᱚᱸᱜᱟ ᱢᱮᱱᱟᱜ ᱠᱚᱫᱚ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱛᱤᱠᱤ ᱪᱟᱣᱞᱮ ᱨᱮ ᱢᱮᱱᱟᱜ ᱫᱚ, ᱚᱸᱰᱮ ᱩᱱᱠᱩ ᱦᱟᱯᱲᱟᱢ ᱵᱚᱸᱜᱟ ᱠᱚ ᱞᱤᱴᱟᱹ ᱮᱱ ᱦᱤᱞᱳᱜ ᱧᱩᱭ ᱯᱟᱹᱨᱠᱟᱹᱣ ᱦᱚᱪᱚ ᱞᱮᱫ ᱠᱚᱛᱮ, ᱵᱷᱟᱸᱰᱟᱱ ᱨᱮ, ᱯᱟᱹᱲᱦᱟᱹ ᱛᱟᱨᱮ, ᱚᱱᱠᱟᱱ ᱜᱚᱡ ᱜᱩᱨ ᱨᱮᱱᱟᱜ ᱠᱟᱹᱢᱤ ᱨᱮ ᱟᱵᱚ ᱯᱟᱛᱲᱟ ᱪᱮᱛᱟᱱ ᱨᱮ ᱦᱟᱺᱰᱤ ᱪᱚᱰᱚᱨᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱠᱷᱚᱸᱰ ᱢᱮᱱᱟᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱯᱟᱛᱲᱟ ᱪᱮᱛᱟᱱ ᱨᱮ ᱵᱷᱟᱸᱰᱟᱱ ᱨᱮ ᱥᱮ ᱡᱟᱶᱟᱭ ᱯᱟᱹᱲᱦᱟᱹ ᱛᱟᱨᱮ ᱛᱤᱠᱤ ᱪᱟᱣᱞᱮ ᱪᱚᱴ ᱨᱮ ᱪᱩᱨᱩᱡᱚᱜᱼᱟ, ᱛᱤᱠᱤ ᱪᱟᱣᱞᱮ, ᱜᱚᱡ ᱪᱟᱣᱞᱮ, ᱜᱚᱡ ᱦᱚᱲ ᱠᱚ ᱵᱚᱸᱜᱟ ᱟᱠᱟᱱᱟ, ᱩᱱᱠᱩᱣᱟᱜ ᱵᱚᱸᱜᱟ ᱵᱩᱨᱩ ᱨᱮ ᱚᱸᱰᱮ ᱦᱟᱺᱰᱤ ᱪᱚᱰᱚᱨᱚᱜᱼᱟ᱾ ᱡᱟᱦᱟᱸ ᱨᱮ ᱥᱩᱱᱩᱢ ᱥᱤᱸᱫᱩᱨ ᱴᱤᱰᱟᱹᱜᱚᱜᱼᱟ, ᱚᱸᱰᱮ ᱜᱮ ᱟᱫᱣᱟ ᱪᱟᱣᱞᱮ ᱪᱩᱨᱩᱡᱚᱜᱼᱟ᱾ ᱡᱟᱦᱟᱸ ᱨᱮ ᱛᱤᱠᱤ ᱪᱟᱣᱞᱮ ᱪᱩᱨᱩᱡᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱡᱟᱦᱟᱸ ᱨᱮ ᱥᱩᱱᱩᱢ ᱥᱤᱸᱫᱩᱨ ᱴᱤᱰᱟᱹᱜᱚᱜᱼᱟ, ᱚᱸᱰᱮ ᱦᱟᱺᱰᱤ ᱵᱟᱝ ᱪᱚᱞᱚᱜᱼᱟ᱾ ᱡᱟᱦᱟᱸ ᱨᱮ ᱛᱤᱠᱤ ᱪᱟᱣᱞᱮ ᱪᱩᱨᱩᱡᱟ, ᱦᱟᱺᱰᱤ ᱚᱸᱰᱮ ᱜᱮ ᱪᱚᱞᱚᱜᱼᱟ᱾ ᱱᱚᱣᱟ ᱡᱮ ᱱᱩᱱ ᱢᱟᱨᱟᱝ ᱟᱵᱚ ᱥᱳᱥᱟᱞ ᱯᱷᱤᱞᱳᱡᱚᱯᱷᱤ ᱛᱟᱵᱚᱱ, ᱥᱤᱥᱤᱨᱡᱚᱱ ᱨᱟᱹᱲ ᱨᱮᱱᱟᱜ ᱱᱩᱱ ᱢᱟᱨᱟᱝ ᱠᱟᱛᱷᱟ ᱛᱟᱵᱚᱱ, ᱱᱚᱣᱟ ᱠᱟᱛᱷᱟ ᱛᱮᱦᱮᱧ ᱟᱵᱚ ᱵᱟᱵᱚᱱ ᱡᱟᱦᱮᱨ ᱞᱮᱱᱠᱷᱟᱱ, ᱵᱟᱵᱚᱱ ᱵᱚᱸᱜᱟ ᱵᱩᱨᱩ ᱞᱮᱱᱠᱷᱟᱱ, ᱱᱚᱣᱟ ᱨᱮᱱᱟᱜ ᱵᱷᱮᱫ ᱠᱟᱛᱷᱟ ᱟᱵᱚ ᱟᱹᱛᱩ ᱨᱮ ᱵᱟᱵᱚᱱ ᱜᱟᱞᱚᱪ ᱞᱮᱠᱷᱟᱱ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱚᱠᱚᱭ ᱠᱟᱱᱟ ᱠᱚ, ᱡᱟᱦᱮᱨ ᱵᱚᱸᱜᱟ ᱨᱮᱜᱮ ᱠᱚ ᱵᱩᱡᱩᱜᱼᱟ᱾ ᱱᱚᱣᱟ ᱥᱤᱨᱡᱚᱱ ᱨᱮᱱᱟᱜ ᱨᱟᱹᱲ ᱠᱟᱱᱟ᱾ ᱜᱚᱰᱮᱛ ᱫᱚ ᱚᱠᱚᱭ ᱠᱟᱱᱟᱭ? ᱞᱤᱴᱟᱹ ᱠᱟᱱᱟ᱾ ᱥᱮᱨᱢᱟ ᱯᱩᱨᱤ ᱪᱟᱹᱣᱲᱤᱭᱟ ᱢᱮᱞᱟ ᱨᱮ ᱛᱟᱦᱮᱸ ᱠᱟᱱᱟ᱾ ᱢᱟᱹᱡᱷᱤ ᱛᱷᱟᱱ ᱪᱮᱫ ᱠᱟᱱᱟ? ᱥᱮᱨᱢᱟ ᱯᱩᱨᱤ ᱨᱮᱱᱟᱜ ᱪᱟᱹᱣᱲᱤᱭᱟ ᱢᱮᱞᱟ ᱨᱮᱱᱟᱜ ᱠᱚᱱᱥᱮᱯᱴ ᱢᱟᱹᱱᱢᱤ ᱛᱟᱞᱟᱨᱮ ᱯᱨᱚᱛᱛᱮᱠᱴᱤ ᱟᱹᱛᱩ ᱨᱮ ᱢᱟᱹᱡᱷᱤ ᱯᱤᱪᱷᱩ ᱢᱟᱹᱡᱷᱤ ᱛᱷᱟᱱ ᱫᱚᱲᱚᱢ ᱠᱟᱱᱟ᱾ ᱠᱟᱨᱚᱱ ᱱᱚᱣᱟ ᱫᱚ ᱟᱵᱚ ᱵᱟᱦᱟ ᱵᱚᱸᱜᱟ ᱫᱚ ᱱᱩᱠᱩ ᱱᱤᱛᱚᱜ ᱥᱟᱱᱟᱢ ᱦᱚᱲ ᱠᱮᱴᱮᱡ ᱦᱩᱭᱩᱜ ᱛᱟᱵᱚᱱᱟ, ᱟᱨ ᱱᱚᱣᱟ ᱛᱮᱜᱮ ᱵᱟᱧᱪᱟᱜ ᱟᱵᱚᱱ, ᱵᱟᱠᱷᱟᱱ ᱵᱟᱵᱚᱱ ᱵᱟᱧᱪᱟᱜᱼᱟ᱾ ᱡᱟᱹᱛᱤ ᱥᱟᱶᱛᱟ ᱵᱟᱧᱪᱟᱜ ᱛᱟᱵᱚᱱᱟ᱾ ᱦᱮᱸ, ᱟᱹᱰᱤ ᱱᱟᱯᱟᱭ ᱦᱟᱸᱜ, ᱟᱹᱰᱤ ᱱᱤᱭᱟᱹ ᱠᱟᱛᱷᱟ ᱠᱚᱢ ᱞᱟᱹᱭ ᱠᱮᱫᱟ, ᱡᱟᱦᱟᱸ ᱠᱚ ᱠᱟᱛᱷᱟ ᱫᱚ ᱤᱧ ᱴᱷᱮᱡ ᱦᱚᱸ ᱱᱟᱣᱟ ᱱᱟᱣᱟ ᱜᱮ ᱛᱟᱦᱮᱸ ᱠᱟᱱᱟ, ᱤᱧ ᱦᱚᱸ ᱟᱭᱢᱟᱧ ᱪᱮᱫ ᱠᱮᱫᱟ᱾ Thanks for watching. Hope you like the video. If you like the video, please like it and subscribe to the channel. Comment even if it's small. If you want to help us, click on the join button. And please share the video with your friends. Take care. Okay, bye bye. See you again soon in a new video like this.